ᱡᱚᱦᱟᱨ᱾ ᱤᱧ ᱥᱨᱤᱯᱚᱛᱤ ᱴᱩᱰᱩ, Assistant Professor, Department of Santali, Sidhu Kanhu Birsa University, Purulia. ᱛᱮᱦᱮᱧ ᱱᱤᱛᱚᱜ ᱟᱨ ᱢᱤᱫᱴᱮᱱ ᱥᱟᱛᱟᱢ ᱟᱛᱮ ᱜᱟᱞᱢᱟᱨᱟᱣ ᱦᱩᱭᱩᱜᱼᱟ᱾ ᱚᱱᱟ ᱥᱟᱛᱟᱢ ᱫᱚ ᱦᱩᱭᱩᱜ ᱠᱟᱱᱟ ᱠᱚᱞᱮᱡᱽ ᱟᱨ ᱤᱭᱩᱱᱤᱵᱷᱟᱨᱥᱤᱴᱤ ᱨᱮ ᱚᱞᱚᱜ ᱯᱟᱲᱦᱟᱜ ᱵᱟᱵᱚᱫ ᱛᱮ᱾ ᱱᱚᱣᱟ ᱜᱟᱞᱢᱟᱨᱟᱣ ᱞᱮᱛᱟᱲ ᱤᱫᱤ ᱞᱟᱹᱜᱤᱫ ᱛᱮ ᱥᱮᱴᱮᱨ ᱢᱮᱱᱟᱭᱟ ᱢᱟᱱᱚᱛᱟᱱ ᱰᱚᱠᱴᱚᱨ ᱱᱤᱨᱢᱚᱞ ᱴᱩᱰᱩ ᱜᱚᱢᱠᱮ᱾ ᱩᱱᱤ ᱥᱟᱞᱟᱜ ᱠᱩᱠᱞᱤ ᱨᱚᱯᱚᱲ ᱛᱟᱞᱟᱛᱮ ᱥᱮ ᱩᱱᱤᱭᱟᱜ ᱢᱚᱪᱟ ᱠᱷᱚᱱᱟᱜ ᱱᱚᱣᱟ ᱠᱚᱞᱮᱡᱽ ᱤᱭᱩᱱᱤᱵᱷᱟᱨᱥᱤᱴᱤ ᱨᱮ ᱚᱞᱚᱜ ᱯᱟᱲᱦᱟᱣ ᱨᱮᱭᱟᱜ ᱥᱩᱡᱳᱜᱽ ᱚᱠᱟ ᱞᱮᱠᱟ ᱢᱮᱱᱟᱜ ᱟᱠᱟᱫᱟ, ᱚᱱᱟ ᱤᱫᱤ ᱠᱟᱛᱮ ᱠᱟᱛᱷᱟ ᱵᱚᱱ ᱟᱸᱡᱚᱢᱟ᱾ ᱯᱳᱭᱞᱳ ᱨᱮᱜᱮ ᱰᱚᱠᱴᱚᱨ ᱱᱤᱨᱢᱚᱞ ᱴᱩᱰᱩᱧ ᱱᱮᱦᱚᱨᱟᱭᱟ ᱟᱭᱟᱜ ᱩᱯᱨᱩᱢ ᱥᱚᱫᱚᱨ ᱞᱟᱹᱜᱤᱫ ᱛᱮ᱾ ᱡᱚᱦᱟᱨ, ᱤᱧ ᱜᱮ ᱰᱚᱠᱴᱚᱨ ᱱᱤᱨᱢᱚᱞ ᱠᱩᱢᱟᱨ ᱴᱩᱰᱩ, Assistant Professor, Department of Veterinary Anatomy and Histology. ᱟᱨ ᱤᱭᱩᱱᱤᱵᱷᱟᱨᱥᱤᱴᱤ ᱫᱚ ᱜᱚᱢᱠᱮ? ᱤᱭᱩᱱᱤᱵᱷᱟᱨᱥᱤᱴᱤ ᱫᱚ ᱦᱩᱭᱩᱜ ᱠᱟᱱᱟ West Bengal University of Animal and Fishery Sciences, Kolkata. ᱟᱪᱪᱷᱟ, ᱚᱱᱟ ᱨᱮᱱᱟᱜ ᱠᱮᱢᱯᱟᱥ ᱫᱚ ᱠᱳᱞᱠᱟᱛᱟ ᱥᱮ ᱚᱠᱟᱨᱮ? ᱦᱮᱸ, ᱚᱱᱟ ᱨᱮᱭᱟᱜ ᱠᱮᱢᱯᱟᱥ ᱫᱚ ᱮᱠᱪᱩᱭᱮᱞᱤ ᱫᱚ ᱯᱮᱭᱟ ᱠᱮᱢᱯᱟᱥ ᱢᱮᱱᱟᱜᱼᱟ᱾ ᱢᱟᱱᱮ, ᱟᱪᱪᱷᱟ᱾ ᱠᱳᱞᱠᱟᱛᱟ ᱨᱮ ᱵᱟᱨᱭᱟ ᱠᱮᱢᱯᱟᱥ ᱢᱮᱱᱟᱜᱼᱟ᱾ ᱦᱮᱰ ᱠᱳᱣᱟᱨᱴᱟᱨ ᱫᱚ ᱦᱩᱭᱩᱜ ᱠᱟᱱᱟ ᱵᱮᱞᱜᱟᱪᱷᱤᱭᱟ, ᱦᱮᱸ, ᱟᱨ ᱢᱤᱫᱴᱟᱝ ᱠᱮᱢᱯᱟᱥ ᱫᱚ ᱦᱩᱭᱩᱜ ᱠᱟᱱᱟ, ᱟᱪᱪᱷᱟ᱾ ᱪᱚᱠ ᱜᱚᱲᱤᱭᱟ, ᱜᱚᱲᱤᱭᱟ ᱚᱸᱰᱮ, ᱚᱱᱟ ᱫᱚ ᱦᱩᱭᱩᱜ ᱠᱟᱱᱟ ᱯᱷᱮᱠᱟᱞᱴᱤ ᱚᱯᱷ ᱯᱷᱤᱥᱟᱨᱤ ᱥᱟᱭᱮᱱᱥ᱾ ᱟᱨ ᱢᱤᱫᱴᱟᱝ ᱠᱮᱢᱯᱟᱥ ᱫᱚ ᱦᱩᱭᱩᱜ ᱠᱟᱱᱟ ᱱᱚᱰᱮ ᱢᱳᱦᱚᱱᱯᱩᱨ, ᱱᱚᱫᱤᱭᱟ ᱨᱮ᱾ ᱟᱪᱪᱷᱟ, ᱟᱭᱢᱟ ᱥᱟᱨᱦᱟᱣ ᱜᱚᱢᱠᱮ᱾ ᱛᱚ, ᱱᱚᱣᱟ ᱤᱭᱩᱱᱤᱵᱷᱟᱨᱥᱤᱴᱤ ᱟᱨ ᱠᱚᱞᱮᱡᱽ ᱨᱮ ᱚᱞᱚᱜ ᱯᱟᱲᱦᱟᱣ ᱨᱮᱭᱟᱜ ᱥᱩᱡᱳᱜᱽ ᱚᱠᱟ ᱞᱮᱠᱟ ᱢᱮᱱᱟᱜ ᱟᱠᱟᱫᱟ, ᱥᱮ ᱛᱤᱱᱟᱹᱜ ᱜᱟᱱ ᱞᱟᱭᱤᱱ ᱢᱮᱱᱟᱜᱼᱟ, ᱛᱤᱱᱟᱹᱜ ᱜᱟᱱ ᱵᱨᱟᱧᱪ ᱢᱮᱱᱟᱜᱼᱟ ᱮᱰᱩᱠᱮᱥᱚᱱ ᱨᱮᱱᱟᱜ, ᱚᱱᱟ ᱠᱚ ᱤᱫᱤ ᱠᱟᱛᱮ ᱜᱟᱞᱢᱟᱨᱟᱣ ᱦᱩᱭᱩᱜᱼᱟ᱾ ᱛᱚ, ᱚᱱᱟ ᱞᱟᱦᱟᱨᱮ ᱯᱚᱪᱷᱤᱢ ᱵᱟᱝᱞᱟ ᱨᱮ ᱛᱤᱱᱟᱹᱜ ᱜᱟᱱ ᱠᱚᱞᱮᱡᱽ ᱟᱨ ᱤᱭᱩᱱᱤᱵᱷᱟᱨᱥᱤᱴᱤ ᱢᱮᱱᱟᱜᱼᱟ, ᱚᱱᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱮᱫᱟ᱾ ᱱᱤᱛᱚᱜ ᱟᱵᱚ ᱵᱚᱱ ᱵᱟᱲᱟᱭᱟ ᱯᱚᱪᱷᱤᱢ ᱵᱟᱝᱞᱟ ᱨᱮ 43, 43ᱴᱤ ᱤᱭᱩᱱᱤᱵᱷᱟᱨᱥᱤᱴᱤ ᱢᱮᱱᱟᱜ ᱟᱠᱟᱫᱟ᱾ ᱢᱮᱱᱠᱷᱟᱱ ᱱᱤᱭᱟᱹ ᱜᱷᱟᱹᱲᱤᱡ ᱫᱚ ᱟᱨᱦᱚᱸ ᱠᱤᱪᱷᱩ ᱤᱭᱩᱱᱤᱵᱷᱟᱨᱥᱤᱴᱤ ᱵᱟᱹᱲᱛᱤ ᱟᱠᱟᱱᱟ, ᱱᱟᱣᱟ ᱱᱟᱣᱟ ᱤᱭᱩᱱᱤᱵᱷᱟᱨᱥᱤᱴᱤ ᱵᱮᱱᱟᱣ ᱟᱠᱟᱱᱟ, ᱚᱱᱟᱛᱮ 46, ᱱᱚᱣᱟ ᱥᱚᱝᱠᱷᱟ ᱫᱚ ᱥᱮᱴᱮᱨ ᱟᱠᱟᱱᱟ 46 ᱨᱮ᱾ ᱚᱱᱟ ᱪᱷᱟᱰᱟ ᱠᱟᱛᱮ ᱟᱨᱦᱚᱸ IIT ᱞᱮᱠᱟᱱ ᱟᱵᱟᱨ ᱥᱮᱱᱴᱨᱟᱞ ᱤᱭᱩᱱᱤᱵᱷᱟᱨᱥᱤᱴᱤ ᱠᱚ ᱢᱮᱱᱟᱜᱼᱟ ᱱᱚᱣᱟ ᱦᱤᱥᱟᱹᱵ ᱵᱟᱭᱨᱮ ᱨᱮ᱾ ᱛᱚ ᱡᱟᱦᱟᱸ 46 ᱥᱮ 46ᱴᱤ ᱡᱟᱦᱟᱸ ᱤᱭᱩᱱᱤᱵᱷᱟᱨᱥᱤᱴᱤ ᱱᱤᱛᱚᱜ ᱯᱚᱥᱪᱤᱢ ᱵᱚᱝᱜᱚ ᱨᱮ ᱢᱮᱱᱟᱜᱼᱟ, ᱢᱤᱫ ᱡᱷᱚᱞᱚᱠ ᱛᱮ ᱚᱱᱟ ᱠᱚ ᱨᱮᱭᱟᱜ ᱧᱩᱛᱩᱢ ᱠᱚᱧ ᱞᱟᱹᱭ ᱮᱫᱟ, ᱛᱟᱦᱞᱮ ᱡᱟᱦᱟᱸᱭ ᱠᱚᱯᱮ ᱟᱸᱡᱚᱢ ᱮᱫᱟ, ᱟᱸᱡᱚᱢ ᱨᱮ ᱵᱟᱲᱟᱭ ᱨᱮ ᱥᱩᱵᱤᱫᱷᱟᱜ ᱛᱟᱯᱮᱭᱟ᱾ ᱯᱳᱭᱞᱳ ᱨᱮᱜᱮ ᱦᱩᱭᱩᱜ ᱠᱟᱱᱟ ᱮᱰᱟᱢᱟᱥ ᱤᱭᱩᱱᱤᱵᱷᱟᱨᱥᱤᱴᱤ, ᱱᱚᱣᱟ ᱫᱚ ᱵᱟᱨᱟᱥᱟᱛ ᱨᱮ ᱢᱮᱱᱟᱜ ᱟᱠᱟᱫᱟ᱾ ᱚᱱᱟ ᱯᱚᱨᱮ ᱟᱞᱤᱭᱟ ᱤᱭᱩᱱᱤᱵᱷᱟᱨᱥᱤᱴᱤ, ᱱᱚᱣᱟ ᱦᱚᱸ ᱠᱳᱞᱠᱟᱛᱟ ᱨᱮ ᱢᱮᱱᱟᱜ ᱟᱠᱟᱫᱟ, ᱥᱚᱞᱴ ᱞᱮᱠ ᱨᱮ᱾ ᱚᱱᱟ ᱯᱚᱨᱮ ᱮᱢᱤᱴᱤ ᱤᱭᱩᱱᱤᱵᱷᱟᱨᱥᱤᱴᱤ, ᱱᱚᱣᱟ ᱫᱚ ᱯᱨᱟᱭᱵᱷᱮᱴ ᱤᱭᱩᱱᱤᱵᱷᱟᱨᱥᱤᱴᱤ ᱠᱟᱱᱟ, ᱱᱚᱣᱟ ᱫᱚ ᱨᱟᱡᱟᱨᱦᱟᱴ ᱨᱮ ᱢᱮᱱᱟᱜ ᱟᱠᱟᱫᱟ᱾ ᱟᱨ ᱯᱳᱭᱞᱳ ᱨᱮ ᱡᱟᱦᱟᱸᱧ ᱞᱟᱹᱭ ᱠᱮᱫᱟ ᱮᱰᱟᱢᱟᱥ ᱤᱭᱩᱱᱤᱵᱷᱟᱨᱥᱤᱴᱤ, ᱚᱱᱟ ᱦᱚᱸ ᱯᱨᱟᱭᱵᱷᱮᱴ ᱤᱭᱩᱱᱤᱵᱷᱟᱨᱥᱤᱴᱤ᱾ ᱟᱨ ᱟᱞᱤᱭᱟ ᱤᱭᱩᱱᱤᱵᱷᱟᱨᱥᱤᱴᱤ, ᱚᱱᱟ ᱫᱚ ᱦᱩᱭᱩᱜ ᱠᱟᱱᱟ ᱥᱴᱮᱴ ᱤᱭᱩᱱᱤᱵᱷᱟᱨᱥᱤᱴᱤ᱾ 4 ᱱᱟᱢᱵᱟᱨ ᱨᱮ ᱦᱩᱭᱩᱜ ᱠᱟᱱᱟ ᱟᱞᱤᱯᱩᱨ ᱫᱩᱣᱟᱨ ᱤᱭᱩᱱᱤᱵᱷᱟᱨᱥᱤᱴᱤ, 5 ᱱᱟᱢᱵᱟᱨ ᱨᱮ ᱵᱟᱸᱠᱩᱲᱟ ᱤᱭᱩᱱᱤᱵᱷᱟᱨᱥᱤᱴᱤ, 6 ᱨᱮ ᱵᱟᱞᱩᱨᱜᱷᱟᱴ ᱤᱭᱩᱱᱤᱵᱷᱟᱨᱥᱤᱴᱤ, 7 ᱨᱮ ᱵᱤᱫᱷᱟᱱ ᱪᱚᱱᱫᱨᱚ ᱠᱨᱤᱥᱤ ᱵᱤᱥᱥᱚᱵᱤᱫᱽᱫᱟᱞᱚᱭ, ᱚᱱᱟ ᱯᱚᱨᱮ ᱵᱨᱮᱱᱚᱭᱮᱨ ᱤᱭᱩᱱᱤᱵᱷᱟᱨᱥᱤᱴᱤ, ᱠᱳᱪᱵᱤᱦᱟᱨ ᱯᱚᱧᱪᱟᱱᱚᱱ ᱵᱚᱨᱢᱟ ᱤᱭᱩᱱᱤᱵᱷᱟᱨᱥᱤᱴᱤ, ᱫᱚᱠᱠᱷᱤᱱ ᱫᱤᱱᱟᱡᱽᱯᱩᱨ ᱤᱭᱩᱱᱤᱵᱷᱟᱨᱥᱤᱴᱤ, ᱫᱟᱨᱡᱤᱞᱤᱝ ᱦᱤᱞ ᱤᱭᱩᱱᱤᱵᱷᱟᱨᱥᱤᱴᱤ, ᱫᱟᱨᱡᱤᱞᱤᱝ ᱦᱤᱞ ᱤᱭᱩᱱᱤᱵᱷᱟᱨᱥᱤᱴᱤ, ᱚᱱᱟ ᱯᱚᱨᱮ ᱰᱟᱭᱢᱚᱱᱰ ᱦᱟᱨᱵᱟᱨ ᱳᱢᱮᱱ ᱤᱭᱩᱱᱤᱵᱷᱟᱨᱥᱤᱴᱤ, ᱜᱳᱨᱵᱚᱝᱜᱚ ᱤᱭᱩᱱᱤᱵᱷᱟᱨᱥᱤᱴᱤ, ᱡᱷᱟᱲᱜᱨᱟᱢ ᱤᱭᱩᱱᱤᱵᱷᱟᱨᱥᱤᱴᱤ, ᱡᱟᱫᱚᱵᱯᱩᱨ ᱤᱭᱩᱱᱤᱵᱷᱟᱨᱥᱤᱴᱤ, ᱡᱤᱥ ᱤᱭᱩᱱᱤᱵᱷᱟᱨᱥᱤᱴᱤ, ᱠᱚᱱᱱᱟᱥᱨᱤ ᱤᱭᱩᱱᱤᱵᱷᱟᱨᱥᱤᱴᱤ, ᱠᱟᱡᱤ ᱱᱚᱡᱨᱩᱞ ᱤᱭᱩᱱᱤᱵᱷᱟᱨᱥᱤᱴᱤ, ᱢᱳᱞᱟᱱᱟ ᱟᱵᱩᱞ ᱠᱟᱞᱟᱢ ᱟᱡᱟᱫ ᱤᱭᱩᱱᱤᱵᱷᱟᱨᱥᱤᱴᱤ ᱚᱯᱷ ᱴᱮᱠᱱᱳᱞᱚᱡᱤ, ᱢᱚᱦᱟᱛᱢᱟ ᱜᱟᱱᱫᱷᱤ ᱤᱭᱩᱱᱤᱵᱷᱟᱨᱥᱤᱴᱤ, ᱢᱩᱨᱥᱤᱫᱟᱵᱟᱫ ᱤᱭᱩᱱᱤᱵᱷᱟᱨᱥᱤᱴᱤ, ᱱᱮᱛᱟᱡᱤ ᱥᱩᱵᱷᱟᱥ open university, Presidency university, Rabindra Bharati university, Raiganj university, educational and research institute, Rani Rashmoni green university, Sanskrit college and university, ᱥᱤᱠᱚᱢ skill university, Sidhu Kanhu Birsa university, sister Nivedita ᱤᱭᱩᱱᱤᱵᱷᱟᱨᱥᱤᱴᱤ, ᱫᱟ ᱱᱤᱭᱳᱴᱤᱭᱟ university, techno India university, the West Bengal University of Judicial Science, the West Bengal University of Health Science, the West Bengal University of Teachers Training, Education Planning and Administration, University of Burdwan, University of Calcutta, University of Engineering and Management, University of Kalyani, University of North Bengal, Uttarbanga Krishi Biswabidyalaya, Vidyasagar University, Visva Bharati University, West Bengal State University, West Bengal University of Animal and Fishery Science, ᱱᱚᱝᱠᱟ ᱞᱮᱠᱟ 46 ᱤᱭᱩᱱᱤᱵᱷᱟᱨᱥᱤᱴᱤ ᱢᱮᱱᱟᱜ ᱟᱠᱟᱫᱟ᱾ ᱚᱱᱟ ᱪᱷᱟᱰᱟ ᱠᱟᱛᱮ ᱟᱨᱦᱚᱸ IIT ᱥᱮ ᱨᱤᱥᱟᱨᱪ ᱤᱱᱥᱴᱤᱴᱤᱭᱩᱴ ᱠᱚ ᱟᱭᱢᱟ ᱜᱮ ᱢᱮᱱᱟᱜ ᱟᱠᱟᱫᱟ᱾ ᱚᱱᱟ ᱪᱷᱟᱰᱟ ᱠᱟᱛᱮ ᱯᱚᱪᱷᱤᱢ ᱵᱟᱝᱞᱟ ᱨᱮ ᱯᱨᱟᱭ 650ᱴᱤ ᱞᱮᱠᱟ ᱠᱚᱞᱮᱡᱽ ᱢᱮᱱᱟᱜ ᱟᱠᱟᱫᱟ᱾ ᱱᱚᱣᱟ ᱫᱚ ᱡᱮᱱᱟᱨᱮᱞ ᱠᱚᱞᱮᱡᱽ, B.Ed college ᱥᱮ ᱤᱧᱡᱤᱱᱤᱭᱟᱨᱤᱝ, ᱱᱚᱣᱟ ᱠᱚ ᱡᱷᱚᱛᱚ ᱢᱮᱥᱟ ᱠᱟᱛᱮ᱾ ᱦᱟᱭ ᱥᱠᱩᱞ ᱢᱮᱱᱟᱜ ᱟᱠᱟᱫᱟ ᱯᱨᱟᱭ 16,000 ᱞᱮᱠᱟ, ᱟᱨ ᱯᱨᱟᱭᱢᱟᱨᱤ ᱥᱠᱩᱞ ᱢᱮᱱᱟᱜ ᱟᱠᱟᱫᱟ ᱯᱨᱟᱭ 56,000 ᱞᱮᱠᱟ᱾ ᱛᱚ ᱱᱚᱣᱟ ᱠᱚ ᱥᱠᱩᱞ ᱨᱮ ᱥᱮ ᱠᱚᱞᱮᱡᱽ ᱨᱮ ᱯᱟᱲᱦᱟᱜ ᱥᱚᱢᱚᱭ ᱚᱠᱟ ᱞᱮᱠᱟ ᱥᱩᱡᱳᱜᱽ ᱥᱩᱵᱤᱫᱷᱟ ᱢᱮᱱᱟᱜ ᱟᱠᱟᱫᱟ, ᱚᱱᱟ ᱤᱫᱤ ᱠᱟᱛᱮ ᱜᱮ ᱰᱚᱠᱴᱚᱨ ᱱᱤᱨᱢᱚᱞ ᱪᱚᱱᱫᱨᱚ ᱴᱩᱰᱩ ᱜᱟᱞᱢᱟᱨᱟᱣ ᱮ ᱞᱮᱛᱟᱲᱟᱭ᱾ ᱢᱟ ᱱᱤᱨᱢᱚᱞ ᱫᱟ ᱡᱚᱦᱟᱨ, ᱟᱢ ᱜᱟᱞᱢᱟᱨᱟᱣ ᱮᱦᱚᱵ ᱢᱮ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱡᱟᱦᱟᱸ ᱜᱟᱞᱢᱟᱨᱟᱣ, ᱱᱚᱣᱟ ᱡᱟᱦᱟᱸ ᱥᱠᱨᱤᱱ ᱨᱮ ᱧᱮᱞᱚᱜ ᱠᱟᱱᱟ, what after 12th, ᱢᱟᱱᱮ 12 ᱯᱟᱥ ᱠᱟᱛᱮ ᱪᱮᱫ ᱪᱤᱱᱛᱟᱹ ᱵᱷᱟᱵᱽᱱᱟ ᱦᱩᱭᱩᱜᱼᱟ, ᱪᱮᱫ ᱞᱟᱭᱤᱱ ᱛᱮ ᱯᱟᱲᱦᱟᱜ ᱦᱩᱭᱩᱜᱼᱟ, ᱚᱱᱟ ᱵᱟᱵᱚᱫ ᱛᱮ ᱜᱟᱞᱢᱟᱨᱟᱣ᱾ ᱪᱮᱫ ᱟᱹᱰᱤ ᱜᱚᱴᱟᱝ ᱜᱮ ᱞᱟᱭᱤᱱ ᱢᱮᱱᱟᱜᱼᱟ, ᱛᱚ ᱛᱟᱨ ᱢᱚᱫᱽᱫᱷᱮ, ᱛᱟᱨ ᱞᱟᱦᱟ ᱨᱮᱜᱮ ᱱᱤᱡᱮᱨᱟᱜ ᱠᱤᱪᱷᱩ ᱰᱤᱥᱤᱥᱮᱱ ᱦᱟᱛᱟᱣ ᱦᱩᱭᱩᱜᱼᱟ᱾ ᱚᱱᱟ ᱞᱟᱹᱜᱤᱫ ᱛᱮ ᱱᱚᱰᱮ ᱠᱤᱪᱷᱩ ᱠᱚᱥᱪᱟᱱ ᱟᱠᱟᱨ ᱛᱮ ᱢᱮᱱᱟᱜᱼᱟ, ᱠᱤᱪᱷᱩ ᱠᱩᱠᱞᱤ ᱢᱮᱱᱟᱜᱼᱟ ᱡᱮ what I am really going to do, ᱢᱟᱱᱮ ᱤᱧ ᱪᱮᱫ ᱤᱧ ᱪᱤᱠᱟᱹ ᱞᱟᱹᱜᱤᱫᱚᱜ ᱠᱟᱱᱟ, ᱪᱮᱫ, can I really get there, ᱢᱟᱱᱮ ᱤᱧ ᱥᱟᱹᱨᱤᱜᱮ ᱚᱸᱰᱮᱧ ᱧᱟᱢᱟ? What are the risk, ᱟᱨ ᱚᱸᱰᱮ ᱧᱟᱢ ᱞᱮᱠᱷᱟᱱ ᱪᱮᱫ ᱠᱚ ᱢᱟᱱᱮ ᱚᱥᱩᱵᱤᱫᱷᱟ ᱦᱩᱭ ᱫᱟᱲᱮᱭᱟᱜᱼᱟ ᱟᱨᱠᱤ᱾ Am I sure the route, ᱢᱟᱱᱮ ᱚᱱᱟ ᱨᱟᱥᱛᱟ ᱠᱤ ᱵᱷᱟᱜᱤᱭᱟ? ᱟᱨ ᱚᱠᱟᱨᱮ ᱟᱨ ᱛᱤᱱ ᱥᱚᱢᱚᱭ? ᱱᱚᱣᱟ ᱫᱚ ᱤᱧᱟᱹᱜ ᱢᱚᱱᱮᱨᱮ ᱡᱟᱦᱟᱸᱭ ᱠᱮᱱᱰᱤᱰᱮᱴ, ᱡᱟᱦᱟᱸᱭ ᱯᱟᱹᱴᱷᱩᱣᱟᱹ ᱠᱞᱟᱥ 12 ᱮ ᱯᱟᱥ ᱠᱮᱫᱟ, ᱚᱱᱟ ᱯᱚᱨᱮ ᱩᱱᱤ ᱫᱚᱭ ᱚᱱᱟ ᱠᱚ ᱪᱤᱱᱛᱟᱹ ᱵᱷᱟᱵᱽᱱᱟ ᱞᱟᱜᱟᱣ ᱟᱭᱟ᱾ Are my subjects appropriate, ᱢᱟᱱᱮ ᱤᱧᱟᱹᱜ ᱥᱟᱵᱡᱮᱠᱴ ᱥᱮ ᱡᱟᱦᱟᱸ ᱵᱤᱥᱚᱭ, ᱚᱱᱟ ᱠᱤ ᱩᱯᱚᱡᱩᱠᱛᱚ ᱠᱟᱱᱟ ᱤᱧ ᱡᱟᱦᱟᱸ ᱥᱟᱵᱡᱮᱠᱴ ᱛᱤᱧ ᱯᱟᱲᱦᱟᱜᱼᱟ? If I don't make it, then do I have any other option? ᱡᱩᱫᱤ ᱵᱟᱹᱧ ᱫᱟᱲᱮᱭᱟᱜᱼᱟ, ᱡᱮ ᱚᱱᱟ ᱡᱟᱦᱟᱸ ᱤᱧ ᱢᱚᱱᱮ ᱠᱟᱛᱮ ᱡᱟᱦᱟᱸᱧ ᱯᱟᱲᱦᱟᱣ ᱞᱟᱹᱜᱤᱫᱚᱜ ᱠᱟᱱᱟ, ᱡᱩᱫᱤ ᱚᱱᱟ ᱵᱟᱫ ᱠᱟᱛᱮ ᱡᱩᱫᱤ ᱟᱨᱚ ᱚᱱᱟ ᱡᱩᱫᱤ ᱵᱟᱹᱧ ᱫᱟᱲᱮᱭᱟᱫᱟ, ᱛᱟᱦᱚᱞᱮ ᱮᱴᱟᱜ ᱚᱯᱥᱚᱱ ᱠᱤ ᱢᱮᱱᱟᱜᱼᱟ? ᱱᱮᱠᱥᱴ᱾ ᱚᱱᱟ ᱠᱷᱟᱹᱛᱤᱨ ᱛᱮ ᱠᱤᱪᱷᱩ ᱯᱞᱮᱱ ᱞᱟᱜᱟᱜᱼᱟ, ᱠᱤᱪᱷᱩ ᱪᱤᱱᱛᱟᱹ ᱵᱷᱟᱵᱽᱱᱟ ᱞᱟᱜᱟᱜᱼᱟ᱾ ᱚᱱᱟ ᱯᱞᱮᱱ ᱞᱟᱹᱜᱤᱫ ᱛᱮ ᱥᱮ ᱪᱤᱱᱛᱟᱹ ᱵᱷᱟᱵᱽᱱᱟ ᱞᱟᱹᱜᱤᱫ ᱛᱮ ᱱᱚᱰᱮ ᱯᱳᱭᱞᱳ ᱨᱮ ᱡᱟᱦᱟᱸ ᱢᱮᱱᱟᱜᱼᱟ, there are a lot of option and opportunities available, ᱢᱟᱱᱮ ᱟᱹᱰᱤ ᱜᱚᱴᱟᱝ ᱜᱮ ᱚᱯᱥᱚᱱ ᱢᱮᱱᱟᱜᱼᱟ, ᱢᱟᱱᱮ ᱟᱹᱰᱤ ᱜᱚᱴᱟᱝ ᱜᱮ ᱥᱩᱡᱳᱜᱽ ᱥᱩᱵᱤᱫᱷᱟ ᱢᱮᱱᱟᱜᱼᱟ ᱚᱱᱟ ᱞᱟᱹᱜᱤᱫ᱾ ᱟᱨ ᱡᱚᱛᱚ ᱚᱯᱥᱚᱱ ᱜᱮ ᱢᱚᱴᱟᱢᱩᱴᱤ ᱵᱷᱟᱹᱜᱤᱭᱟ᱾ ᱟᱨ ᱚᱱᱟ ᱚᱯᱥᱚᱱ ᱵᱷᱤᱛᱤᱨ ᱨᱮᱜᱮ ᱥᱮ ᱡᱟᱦᱟᱸ ᱞᱟᱭᱤᱱ ᱛᱤᱧ ᱪᱟᱞᱟᱜᱼᱟ, ᱚᱱᱟ ᱞᱟᱭᱤᱱ ᱵᱷᱤᱛᱤᱨ ᱨᱮ ᱚᱱᱟ ᱠᱚ ᱡᱚᱛᱚ ᱢᱚᱴᱟᱢᱩᱴᱤ ᱴᱷᱤᱠ ᱜᱮᱭᱟ ᱟᱨᱠᱤ᱾ ᱚᱱᱟ ᱚᱯᱥᱚᱱ ᱠᱚ ᱡᱚᱛᱚ ᱴᱷᱤᱠ ᱜᱮᱭᱟ᱾ ᱟᱨ ᱚᱱᱟ ᱞᱟᱹᱜᱤᱫ ᱛᱮ ᱡᱟᱦᱟᱸ ᱤᱧᱟᱹᱜ ᱡᱟᱦᱟᱸ ᱠᱮᱨᱤᱭᱟᱨ ᱵᱮᱱᱟᱣ ᱞᱟᱹᱜᱤᱫ ᱛᱮ, ᱱᱮᱠᱥᱴ᱾ ᱡᱟᱦᱟᱸ ᱤᱧ ᱯᱞᱮᱱ, ᱡᱟᱦᱟᱸᱭ ᱠᱮᱱᱰᱤᱰᱮᱴ ᱟᱡ ᱯᱞᱮᱱ ᱞᱟᱜᱟᱣ ᱮᱭᱟ ᱡᱮ ᱢᱚᱴᱟᱢᱩᱴᱤ ᱯᱮᱭᱟ ᱯᱨᱚᱥᱮᱥ ᱢᱮᱱᱟᱜᱼᱟ ᱱᱚᱰᱮ᱾ ᱟᱭᱟᱜ ᱪᱮᱫ ᱜᱳᱞ ᱮ ᱥᱮᱴ ᱛᱟᱭᱟ, ᱟᱭᱟᱜ ᱞᱚᱠᱠᱷᱚ ᱪᱮᱫ, ᱚᱱᱟ ᱟᱭᱟᱜ ᱪᱤᱱᱛᱟᱹ ᱵᱷᱟᱵᱽᱱᱟ ᱞᱟᱜᱟᱣ ᱮᱭᱟ᱾ ᱦᱮᱸ, ᱟᱨ ᱚᱱᱟ ᱥᱟᱶᱛᱮ ᱟᱡ ᱚᱱᱟ ᱪᱤᱱᱛᱟᱹ ᱵᱷᱟᱵᱽᱱᱟ ᱠᱟᱛᱮ ᱟᱡ ᱪᱮᱫ ᱚᱯᱥᱚᱱ ᱛᱮ, ᱪᱮᱫ ᱢᱟᱱᱮ ᱪᱮᱫ ᱞᱟᱭᱤᱱ ᱛᱮ ᱟᱡ ᱮ ᱯᱟᱲᱦᱟᱜᱼᱟ, ᱟᱨ ᱱᱤᱡᱮ ᱜᱮ ᱟᱡ ᱮ ᱡᱟᱪᱟᱭᱚᱜᱼᱟ ᱱᱤᱡᱮ ᱜᱮ᱾ ᱱᱮᱠᱥᱴ᱾ ᱱᱚᱰᱮ ᱯᱩᱱᱭᱟᱹ ᱢᱚᱴᱟᱢᱩᱴᱤ ᱡᱟᱦᱟᱸ ᱠᱮᱨᱤᱭᱟᱨ ᱨᱮᱭᱟᱜ ᱟᱨᱠᱤ, ᱚᱱᱟ ᱚᱯᱥᱚᱱ ᱯᱩᱱᱭᱟᱹ ᱢᱮᱱᱟᱜᱼᱟ ᱱᱚᱰᱮ᱾ ᱟᱨ ᱯᱳᱭᱞᱳ ᱦᱩᱭᱩᱜ ᱠᱟᱱᱟ, ᱡᱟᱦᱟᱸᱭ ᱠᱮᱱᱰᱤᱰᱮᱴ ᱟᱡ ᱵᱩᱡᱽ ᱞᱟᱜᱟᱣ ᱮᱭᱟ, ᱟᱡ ᱚᱱᱟ ᱡᱟᱦᱟᱸ ᱞᱟᱭᱤᱱ ᱛᱮ ᱯᱟᱲᱦᱟᱜ ᱟᱭ, ᱚᱱᱟᱨᱮ ᱛᱤᱱᱟᱹᱜ ᱜᱟᱱ ᱟᱜᱽᱨᱚᱦᱚ ᱢᱮᱱᱟᱜ ᱛᱟᱭᱟ, ᱚᱱᱟ ᱨᱮᱭᱟᱜ ᱢᱩᱞᱞᱚ ᱛᱤᱱᱟᱹᱜ ᱢᱮᱱᱟᱜᱼᱟ, ᱟᱭᱟᱜ ᱥᱠᱤᱞᱥ ᱢᱮᱱᱟᱜᱼᱟ, ᱟᱭᱟᱜ ᱫᱷᱚᱱ ᱥᱚᱢᱯᱚᱛᱤ ᱢᱮᱱᱟᱜᱼᱟ ᱚᱱᱟ ᱯᱟᱲᱦᱟᱣ ᱞᱟᱹᱜᱤᱫ ᱛᱮ, ᱦᱮᱸ, ᱟᱭᱟᱜ ᱠᱤᱪᱷᱩ, ᱟᱭᱟᱜ ᱵᱮᱠᱛᱤᱛᱛᱚ ᱢᱮᱱᱟᱜᱼᱟ, ᱚᱱᱟ ᱦᱤᱥᱟᱹᱵ ᱛᱮ ᱱᱚᱣᱟ ᱠᱚ ᱠᱤᱪᱷᱩ ᱥᱟᱡᱟ ᱢᱮᱱᱟᱜᱼᱟ᱾ ᱟᱨ 2 ᱱᱚᱢᱵᱚᱨ ᱨᱮ ᱦᱩᱭᱩᱜ ᱠᱟᱱᱟ, ᱟᱡ ᱱᱤᱡᱮ ᱛᱮᱜᱮ ᱪᱤᱱᱛᱟᱹ ᱵᱷᱟᱵᱽᱱᱟ ᱞᱟᱜᱟᱣ ᱮᱭᱟ, ᱡᱮ ᱟᱡ ᱱᱤᱡᱮᱨ ᱢᱚᱱᱮ ᱵᱷᱤᱛᱤᱨ ᱨᱮᱜᱮ ᱟᱡ ᱪᱤᱱᱛᱟᱹ ᱠᱟᱛᱮ ᱧᱮᱞᱟᱭ, ᱥᱮ ᱟᱡ ᱱᱤᱡᱮ ᱜᱮ ᱪᱚᱭᱮᱥ ᱞᱟᱜᱟᱣ ᱮᱭᱟ᱾ ᱟᱨ 3 ᱱᱚᱢᱵᱚᱨ ᱦᱩᱭᱩᱜ ᱠᱟᱱᱟ ᱢᱮᱠ ᱪᱚᱭᱮᱥ, ᱟᱡ ᱮ ᱵᱟᱪᱷᱟᱣᱟᱭ ᱚᱠᱟᱴᱟᱜ ᱞᱚᱠᱠᱷᱚ ᱟᱡ ᱮ ᱵᱟᱪᱷᱟᱣᱟᱭ, ᱟᱨ ᱚᱠᱟ ᱞᱮᱠᱟᱛᱮ ᱟᱡ ᱚᱱᱟᱭ ᱪᱤᱱᱛᱟᱹ ᱵᱷᱟᱵᱽᱱᱟ ᱠᱟᱛᱮ ᱚᱱᱟ ᱪᱮᱛᱟᱱ ᱥᱮᱱᱮ ᱞᱟᱦᱟ ᱤᱫᱤᱭᱟ ᱪᱤᱱᱛᱟᱹ ᱵᱷᱟᱵᱽᱱᱟ᱾ ᱟᱨ ᱛᱟᱨᱯᱚᱨᱮ ᱦᱩᱭᱩᱜ ᱠᱟᱱ ᱛᱟᱭᱟ ᱟᱡ ᱢᱟᱱᱮ ᱠᱟᱹᱢᱤ ᱨᱮ ᱟᱬᱜᱚᱱᱟᱭ, put plan into action, learn along the way, achieve goals. ᱟᱨ ᱚᱱᱟ ᱦᱤᱥᱟᱹᱵ ᱛᱮ ᱟᱡ ᱠᱟᱹᱢᱤ ᱨᱮ ᱟᱬᱜᱚ ᱠᱟᱛᱮ ᱚᱱᱟ ᱟᱭᱟᱜ ᱡᱟᱦᱟᱸ ᱞᱚᱠᱠᱷᱚ ᱚᱱᱟ ᱯᱩᱨᱩᱱ ᱛᱟᱭᱟ᱾ ᱱᱮᱠᱥᱴ᱾ ᱟᱨ ᱛᱟᱨ ᱞᱟᱦᱟᱨᱮ ᱡᱮ ᱠᱳᱱᱳ ᱥᱟᱵᱡᱮᱠᱴ ᱡᱩᱫᱤ ᱪᱚᱭᱮᱥ ᱞᱟᱹᱜᱤᱫ ᱛᱮ ᱟᱨᱠᱤ, ᱡᱮ ᱠᱳᱱᱳ ᱥᱟᱵᱡᱮᱠᱴ ᱨᱮ ᱪᱚᱭᱮᱥ ᱟᱭᱟᱜ ᱵᱷᱚᱵᱤᱥᱥᱚᱛ, ᱟᱭᱟᱜ ᱠᱮᱨᱤᱭᱟᱨ ᱵᱮᱱᱟᱣ ᱞᱟᱹᱜᱤᱫ ᱛᱮ ᱟᱡ ᱱᱤᱡᱮ ᱜᱮ ᱵᱩᱡᱽ ᱞᱟᱜᱟᱣ ᱮᱭᱟ, ᱟᱨ ᱱᱤᱡᱮ ᱜᱮ ᱪᱚᱭᱮᱥ ᱦᱚᱸ ᱞᱟᱜᱟᱣ ᱮᱭᱟ, ᱟᱨ ᱱᱤᱡᱮ ᱠᱩᱥᱤ ᱞᱟᱜᱟᱣ ᱮᱭᱟ᱾ ᱦᱮᱸ, ᱟᱨ ᱢᱤᱫᱴᱟᱝ ᱤᱪᱪᱷᱟᱹ ᱫᱚ ᱪᱟᱯᱟᱣ ᱵᱟᱝ ᱜᱟᱱᱚᱜᱼᱟ, ᱡᱚᱛᱚ ᱦᱚᱲ ᱴᱷᱮᱱ ᱤᱪᱪᱷᱟᱹ ᱪᱟᱯᱟᱣ ᱵᱟᱝ ᱜᱟᱱᱚᱜᱼᱟ᱾ ᱟᱨ ᱠᱤᱪᱷᱩ ᱟᱵᱚ ᱜᱟᱨᱡᱮᱱ ᱠᱚ ᱵᱷᱤᱛᱤᱨ ᱨᱮᱦᱚᱸ ᱢᱮᱱᱟᱜ ᱠᱚᱣᱟ, ᱠᱤᱪᱷᱩ ᱜᱟᱨᱡᱮᱱ ᱠᱚ ᱡᱮ ᱞᱟᱹᱭ ᱟᱠᱚ ᱡᱮ ᱜᱟᱨᱡᱮᱱ ᱡᱟᱦᱟᱸ ᱠᱚ ᱞᱟᱹᱭᱟ ᱚᱱᱟ ᱦᱤᱥᱟᱹᱵ ᱛᱮ ᱟᱡᱨᱮᱱ ᱜᱤᱫᱽᱨᱟᱹ ᱦᱚᱸᱠᱚ ᱚᱱᱟ ᱵᱤᱥᱚᱭ ᱱᱤᱭᱮ ᱠᱚ ᱞᱟᱦᱟ ᱪᱟᱞᱟᱜᱼᱟ᱾ ᱱᱮᱠᱥᱴ᱾ ᱟᱨᱚ ᱠᱤᱪᱷᱩ ᱦᱚᱲ ᱫᱚ ᱟᱵᱚ ᱠᱚ ᱛᱟᱞᱟ ᱨᱮᱜᱮ ᱠᱤᱪᱷᱩ ᱟᱭᱳᱼᱵᱟᱵᱟ ᱡᱟᱦᱟᱸ ᱞᱮᱠᱟ ᱠᱚ ᱞᱟᱹᱭᱟ, ᱚᱱᱟ ᱦᱤᱥᱟᱹᱵ ᱛᱮ ᱜᱤᱫᱽᱨᱟᱹ ᱠᱚ ᱵᱷᱚᱨᱛᱤᱜᱼᱟ᱾ ᱟᱨ ᱠᱤᱝᱵᱟ ᱟᱨᱚ ᱡᱟᱦᱟᱸᱭ ᱡᱮ ᱢᱤᱫᱴᱟᱝ ᱟᱡᱨᱮᱱ ᱜᱟᱛᱮ ᱡᱮ ᱱᱚᱣᱟ ᱥᱟᱵᱡᱮᱠᱴ ᱛᱮ ᱵᱷᱚᱨᱛᱤ ᱠᱟᱱᱟ, ᱤᱧ ᱦᱚᱸ ᱛᱟᱦᱚᱞᱮ ᱚᱱᱟ ᱥᱟᱵᱡᱮᱠᱴ ᱛᱤᱧ ᱵᱷᱚᱨᱛᱤᱜᱼᱟ᱾ ᱟᱨᱚ ᱠᱤᱪᱷᱩ ᱦᱚᱲ ᱫᱚ ᱢᱚᱱᱮ ᱵᱷᱤᱛᱤᱨ ᱨᱮ ᱛᱟᱦᱮᱱᱟ ᱡᱮ ᱤᱧ ᱫᱚ ᱢᱮᱰᱤᱠᱮᱞ ᱠᱤᱝᱵᱟ ᱤᱧᱡᱤᱱᱤᱭᱟᱨᱤᱝ ᱯᱟᱲᱦᱟᱜᱼᱟ᱾ ᱦᱮᱸ, ᱟᱨᱚ ᱠᱤᱪᱷᱩ ᱦᱚᱲ ᱫᱚᱠᱚ ᱢᱮᱱᱟ, ᱵᱟᱝ, ᱤᱧ ᱫᱚ ᱵᱤᱫᱮᱥᱤᱧ ᱪᱟᱞᱟᱜᱼᱟ᱾ ᱦᱮᱸ, ᱟᱨᱚ ᱠᱤᱪᱷᱩ ᱦᱚᱲ ᱠᱚ ᱢᱮᱱᱟ ᱡᱮ ᱤᱧ ᱫᱚ ᱪᱟᱹᱠᱨᱤ ᱧᱟᱢ ᱠᱟᱛᱮᱫ ᱠᱮᱨᱤᱭᱟᱨᱤᱧ ᱡᱩᱛ ᱛᱤᱧᱟᱹ ᱟᱨᱠᱤ᱾ ᱱᱚᱰᱮ ᱵᱟᱨᱭᱟ ᱠᱮᱨᱤᱭᱟᱨ ᱢᱮᱱᱟᱜᱼᱟ, ᱵᱟᱨᱭᱟ, ᱢᱟᱱᱮ ᱮᱰᱩᱠᱮᱥᱚᱱ ᱵᱮᱥᱰ ᱠᱮᱨᱤᱭᱟᱨ ᱟᱨ talent based career. Education based career ᱦᱩᱭᱩᱜ ᱠᱟᱱ ᱛᱟᱢᱟ ᱡᱟᱦᱟᱸ ᱫᱚ ᱮᱰᱩᱠᱮᱥᱚᱱ ᱞᱟᱭᱤᱱ, ᱥᱤᱠᱷᱱᱟᱹᱛ ᱞᱟᱭᱤᱱ ᱛᱮ ᱩᱱᱤ ᱪᱟᱞᱟᱜᱼᱟᱭ, ᱡᱮ ᱟᱡ ᱦᱚᱸ ᱯᱚᱨᱮ ᱦᱚᱭᱛᱳ ᱴᱤᱪᱟᱨ ᱦᱩᱭ ᱫᱟᱲᱮᱭᱟᱜᱼᱟᱭ, ᱤᱭᱩᱱᱤᱵᱷᱟᱨᱥᱤᱴᱤ, ᱠᱚᱞᱮᱡᱽ, ᱥᱠᱩᱞ, ᱦᱟᱭ ᱥᱠᱩᱞ, ᱟᱨᱚ ᱠᱤᱝᱵᱟ ᱤᱱᱥᱴᱤᱴᱤᱭᱩᱴ ᱨᱮ ᱟᱨᱚ ᱚᱱᱠᱟᱱᱟᱜ ᱨᱮ ᱦᱩᱭ ᱫᱟᱲᱮᱭᱟᱜᱼᱟᱭ, ᱚᱱᱟ ᱞᱟᱭᱤᱱ ᱛᱮ ᱦᱩᱭ ᱫᱟᱲᱮᱭᱟᱜᱼᱟᱭ᱾ ᱟᱨ ᱴᱮᱞᱮᱱᱴ ᱵᱮᱥᱰ ᱠᱮᱨᱤᱭᱟᱨ, ᱢᱟᱱᱮ ᱥᱠᱤᱞ, ᱟᱭᱟᱜ ᱥᱠᱤᱞ ᱦᱤᱥᱟᱹᱵ ᱛᱮ ᱟᱡ ᱠᱟᱹᱢᱤ ᱫᱟᱲᱮᱭᱟᱜᱼᱟᱭ, ᱚᱱᱠᱟ ᱦᱚᱸ, ᱚᱱᱟ ᱦᱤᱥᱟᱹᱵ ᱛᱮ ᱱᱚᱣᱟ ᱵᱟᱨᱭᱟ ᱠᱮᱨᱤᱭᱟᱨ ᱢᱮᱱᱟᱜᱼᱟ᱾ ᱟᱫᱚ ᱚᱱᱟ ᱠᱮᱨᱤᱭᱟᱨ ᱪᱚᱭᱮᱥ ᱨᱮ ᱡᱟᱦᱟᱸ ᱠᱮᱨᱮᱠᱴᱟᱨ ᱠᱤᱪᱷᱩ ᱢᱮᱱᱟᱜᱼᱟ ᱟᱨᱠᱤ, ᱚᱱᱟ ᱠᱚ ᱦᱩᱭᱩᱜ ᱠᱟᱱ ᱛᱟᱢᱟ, ᱯᱳᱭᱞᱳ ᱦᱩᱭᱩᱜ ᱠᱟᱱᱟ ᱡᱮᱢᱚᱱ ᱤᱱᱴᱟᱨᱮᱥᱴ ᱟᱨᱠᱤ, ᱩᱱᱤ ᱠᱮᱱᱰᱤᱰᱮᱴᱟᱜ ᱤᱱᱴᱟᱨᱮᱥᱴ ᱪᱮᱫ, ᱠᱨᱤᱭᱮᱴᱤᱵᱷ ᱤᱱᱴᱟᱨᱮᱥᱴ ᱛᱟᱦᱮᱱ ᱦᱩᱭᱩᱜ ᱛᱟᱭᱟ, ᱥᱳᱥᱟᱞ ᱤᱱᱴᱟᱨᱮᱥᱴ ᱛᱟᱦᱮᱱ ᱛᱟᱭᱟ, ᱟᱣᱩᱴᱰᱳᱨ ᱮᱠᱴᱤᱵᱷᱤᱴᱤ ᱛᱟᱦᱮᱱ ᱛᱟᱭᱟ, ᱟᱨ ᱥᱟᱭᱮᱱᱴᱤᱯᱷᱤᱠ ᱦᱚᱸ ᱛᱟᱦᱮᱱ ᱛᱟᱭᱟ᱾ ᱵᱷᱮᱞᱩ ᱟᱨ ᱢᱳᱴᱤᱵᱷᱮᱥᱚᱱ ᱚᱱᱟ ᱦᱤᱥᱟᱹᱵ ᱛᱮ, ᱡᱮᱢᱚᱱ ᱥᱤᱠᱩᱨᱤᱴᱤ, ᱡᱚᱵ ᱥᱤᱠᱩᱨᱤᱴᱤ ᱟᱨᱠᱤ, ᱴᱟᱠᱟ, ᱢᱟᱱᱤ, ᱟᱨ ᱮᱴᱟᱜ ᱦᱚᱲᱮ ᱥᱟᱦᱟᱡᱽᱡᱚ ᱫᱟᱲᱮᱭᱟᱠᱚᱣᱟ, ᱟᱨ ᱯᱚᱨᱮ ᱠᱟᱹᱢᱤ ᱛᱟᱞᱟᱛᱮ ᱟᱡ ᱡᱤᱵᱚᱱ ᱦᱚᱸᱭ ᱵᱮᱱᱟᱣ ᱫᱟᱲᱮᱭᱟᱜᱼᱟ ᱥᱮ ᱞᱟᱦᱟ ᱤᱫᱤ ᱫᱟᱲᱮᱭᱟᱜᱼᱟᱭ ᱡᱤᱭᱚᱱ ᱦᱚᱸ᱾ ᱯᱟᱨᱥᱚᱱᱟᱞᱤᱴᱤ, ᱟᱡ ᱡᱮᱢᱚᱱ ᱥᱟᱱᱛᱚ ᱛᱟᱦᱮᱸ ᱫᱟᱲᱮᱭᱟᱜᱼᱟᱭ, ᱥᱤᱨᱤᱭᱟᱥ ᱮ ᱛᱟᱦᱮᱸ ᱫᱟᱲᱮᱭᱟᱜᱼᱟᱭ, ᱟᱭᱟᱜ ᱱᱤᱡᱚᱥᱥᱚ ᱢᱤᱫᱴᱟᱝ ᱪᱤᱱᱛᱟᱹ ᱫᱷᱟᱨᱟ ᱛᱟᱦᱮᱱᱟ᱾ ᱟᱨ ᱱᱚᱰᱮ ᱟᱨ ᱢᱤᱫᱴᱟᱝ ᱦᱩᱭᱩᱜ ᱠᱟᱱᱟ ᱥᱠᱤᱞ, your skill. ᱛᱚ ᱚᱱᱟ ᱥᱠᱤᱞ ᱫᱚ ᱪᱮᱫ ᱞᱮᱠᱟ? ᱚᱨᱜᱟᱱᱟᱭᱡᱤᱝ ᱦᱩᱭ ᱫᱟᱲᱮᱭᱟᱜᱼᱟ, ᱠᱚᱢᱯᱤᱭᱩᱴᱤᱝ ᱦᱩᱭ ᱫᱟᱲᱮᱭᱟᱜᱼᱟ, ᱴᱤᱢ ᱣᱟᱨᱠ ᱦᱩᱭ ᱫᱟᱲᱮᱭᱟᱜᱼᱟ, ᱯᱨᱚᱵᱞᱮᱢ ᱥᱚᱞᱵᱷ ᱫᱟᱲᱮᱭᱟᱜᱼᱟ, ᱚᱱᱟ ᱦᱩᱭ ᱫᱟᱲᱮᱭᱟᱜᱼᱟ, ᱠᱚᱢᱤᱭᱩᱱᱤᱠᱮᱴᱤᱝ ᱦᱩᱭ ᱫᱟᱲᱮᱭᱟᱜᱼᱟ᱾ ᱟᱨ ᱟᱨᱚ ᱠᱤᱪᱷᱩ ᱢᱮᱱᱟᱜᱼᱟ, ᱡᱟᱦᱟᱸ ᱞᱳᱠᱮᱥᱚᱱ, ᱚᱠᱟᱨᱮ, ᱚᱱᱟ ᱦᱚᱸ ᱪᱤᱱᱛᱟᱹ ᱵᱷᱟᱵᱽᱱᱟ ᱞᱟᱜᱟᱜᱼᱟ, ᱚᱱᱟ ᱠᱳᱣᱟᱞᱤᱯᱷᱤᱠᱮᱥᱚᱱ ᱪᱮᱫ ᱦᱩᱭᱩᱜᱼᱟ, ᱟᱨ ᱚᱱᱟ ᱨᱮᱭᱟᱜ ᱠᱚᱱᱴᱟᱠᱴ ᱦᱚᱸ ᱚᱠᱟ ᱞᱮᱠᱟᱛᱮ ᱠᱚᱨᱟᱣ ᱦᱩᱭᱩᱜᱼᱟ᱾ ᱱᱮᱠᱥᱴ᱾ ᱱᱚᱜᱼᱚ ᱱᱟ ᱡᱟᱦᱟᱸ ᱪᱷᱚᱵᱤ ᱨᱮ ᱧᱮᱞᱚᱜ ᱠᱟᱱᱟ ᱟᱨᱠᱤ, ᱦᱮᱸ, ᱱᱚᱰᱮ ᱱᱚᱜᱼᱚ ᱱᱟ ᱪᱷᱚᱵᱤ ᱨᱮ ᱡᱟᱦᱟᱸ ᱠᱚ ᱧᱮᱞᱚᱜ ᱠᱟᱱᱟ, ᱡᱮᱢᱚᱱ ᱢᱮᱰᱤᱠᱮᱞ ᱚᱞ ᱢᱮᱱᱟᱜᱼᱟ, ᱚᱱᱟ ᱠᱚᱢᱚᱱ ᱮᱱᱴᱨᱟᱱᱥ ᱴᱮᱥᱴ ᱢᱟᱫᱽᱫᱷᱚᱢ ᱛᱮ ᱡᱟᱦᱟᱸ ᱵᱷᱚᱨᱛᱤ ᱨᱮᱭᱟᱜ ᱵᱮᱯᱟᱨ ᱢᱮᱱᱟᱜᱼᱟ, ᱤᱧᱡᱤᱱᱤᱭᱟᱨᱤᱝ ᱦᱚᱸ, ᱤᱧᱡᱤᱱᱤᱭᱟᱨᱤᱝ ᱤᱱᱥᱴᱤᱴᱤᱭᱩᱴ ᱡᱮᱢᱚᱱ IIT ᱠᱚ ᱢᱮᱱᱟᱜᱼᱟ, ᱚᱱᱟ ᱠᱚᱨᱮ ᱠᱚᱢᱚᱱ ᱮᱱᱴᱨᱟᱱᱥ ᱴᱮᱥᱴ ᱚᱱᱟ ᱠᱚ ᱢᱮᱱᱟᱜᱼᱟ᱾ ᱟᱨ ᱢᱤᱫᱴᱟᱝ ᱢᱮᱱᱟᱜᱼᱟ Fashion, National Institute of Fashion Technology, ᱩᱱᱠᱩ ᱦᱚᱸ ᱟᱞᱟᱫᱟ ᱟᱠᱚᱣᱟᱜ ᱯᱚᱨᱤᱠᱠᱷᱟ ᱢᱟᱫᱽᱫᱷᱚᱢ ᱛᱮᱠᱚ ᱦᱟᱛᱟᱣ ᱠᱚᱣᱟ᱾ ᱱᱮᱠᱥᱴ᱾ ᱱᱮᱠᱥᱴ᱾ ᱟᱨᱚ ᱪᱤᱱᱛᱟᱹ ᱫᱷᱟᱨᱟ ᱨᱮᱭᱟᱜ, ᱢᱟᱱᱮ ᱡᱟᱦᱟᱸᱭᱟᱜ ᱵᱷᱚᱵᱤᱥᱥᱚᱛ ᱞᱟᱹᱜᱤᱫ ᱛᱮ, ᱡᱟᱦᱟᱱᱟᱜ ᱠᱮᱨᱤᱭᱟᱨ, ᱡᱟᱦᱟᱸᱭ ᱯᱟᱹᱴᱷᱩᱣᱟᱹᱣᱟᱜ ᱠᱮᱨᱤᱭᱟᱨ ᱨᱮᱭᱟᱜ ᱵᱷᱚᱵᱤᱥᱥᱚᱛ ᱞᱟᱹᱜᱤᱫ ᱛᱮ, ᱟᱭᱟᱜ ᱪᱤᱱᱛᱟᱹ ᱫᱷᱟᱨᱟ ᱞᱟᱹᱜᱤᱫ ᱛᱮ ᱱᱚᱰᱮ ᱟᱨᱚ ᱠᱤᱪᱷᱩ, ᱯᱳᱭᱞᱳ ᱨᱮ ᱡᱮᱢᱚᱱ ᱢᱮᱱᱟᱜᱼᱟ ᱥᱤᱞᱮᱠᱥᱚᱱ ᱚᱯᱷ ᱥᱩᱭᱴᱮᱵᱚᱞ ᱠᱮᱨᱤᱭᱟᱨ᱾ ᱟᱨ ᱪᱤᱱᱛᱟᱹ ᱵᱷᱟᱵᱽᱱᱟ ᱞᱟᱜᱟᱣᱟᱭᱟ ᱡᱮ ᱩᱯᱚᱡᱩᱠᱛᱚ ᱪᱮᱫ ᱞᱟᱭᱤᱱ ᱛᱮ ᱤᱧᱤᱧ ᱯᱟᱲᱦᱟᱜᱼᱟ᱾ ᱮᱥᱮᱥᱟ ᱟᱡ ᱱᱤᱡᱮᱛᱮ, ᱟᱡ ᱮ ᱡᱟᱡᱚᱜᱼᱟ ᱱᱤᱡᱮᱛᱮ᱾ ᱟᱨ ᱚᱱᱟ ᱡᱟᱦᱟᱸ ᱨᱮ ᱵᱷᱚᱨᱛᱤᱜ ᱟᱭ, ᱚᱱᱟ ᱤᱱᱥᱴᱤᱴᱤᱭᱩᱴ ᱨᱮᱭᱟᱜ ᱠᱨᱮᱰᱮᱱᱥᱤᱭᱟᱞ ᱦᱚᱸᱭ ᱧᱮᱞᱟᱭ ᱟᱨᱠᱤ᱾ ᱟᱨ ᱛᱟᱨᱯᱚᱨᱮ ᱦᱩᱭᱩᱜ ᱠᱟᱱᱟ ᱚᱱᱟ ᱵᱷᱚᱵᱤᱥᱥᱚᱛ ᱪᱮᱫ ᱥᱩᱡᱳᱜᱽ ᱥᱩᱵᱤᱫᱷᱟ ᱛᱟᱦᱮᱱᱟ᱾ ᱥᱤᱞᱮᱠᱥᱚᱱ ᱚᱯᱷ ᱨᱟᱭᱤᱴ ᱠᱳᱨᱥ, ᱟᱹᱰᱤ ᱨᱚᱠᱚᱢ ᱠᱳᱨᱥ ᱛᱟᱦᱮᱱᱟ ᱠᱚᱞᱮᱡᱽ ᱤᱭᱩᱱᱤᱵᱷᱟᱨᱥᱤᱴᱤ ᱨᱮ, ᱛᱚ ᱚᱱᱟ ᱵᱷᱤᱛᱤᱨ ᱨᱮ ᱟᱡ ᱵᱟᱪᱷᱟᱣ ᱞᱟᱜᱟᱣᱟᱭᱟ ᱟᱨᱠᱤ᱾ ᱟᱨ ᱚᱱᱟ ᱨᱮᱭᱟᱜ ᱪᱮᱫ ᱵᱷᱚᱵᱤᱥᱥᱚᱛ ᱢᱮᱱᱟᱜᱼᱟ, ᱢᱟᱨᱠᱮᱴ ᱨᱮᱯᱩᱴᱮᱥᱚᱱ ᱪᱮᱫ, ᱢᱟᱱᱮ ᱚᱱᱟ ᱪᱮᱫ ᱞᱮᱠᱟ ᱪᱟᱹᱞᱩᱜ ᱠᱟᱱᱟ ᱚᱱᱟ ᱠᱳᱨᱥ ᱟᱨᱠᱤ᱾ ᱟᱨ ᱛᱟᱨᱯᱚᱨᱮ ᱚᱱᱟ ᱨᱮᱭᱟᱜ ᱪᱟᱹᱠᱨᱤ ᱨᱮᱭᱟᱜ ᱪᱮᱫ ᱥᱩᱡᱳᱜᱽ ᱥᱩᱵᱤᱫᱷᱟ ᱢᱮᱱᱟᱜᱼᱟ, ᱚᱱᱟ ᱠᱚᱦᱚᱸ ᱧᱮᱞ ᱞᱟᱜᱟᱭᱟ᱾ ᱥᱤᱞᱮᱠᱥᱚᱱ ᱚᱯᱷ ᱨᱟᱭᱤᱴ ᱠᱚᱞᱮᱡᱽ, ᱯᱳᱭᱞᱳ ᱨᱮ ᱠᱚᱞᱮᱡᱽ ᱞᱤᱥᱴ ᱞᱟᱜᱟᱜᱼᱟ, ᱟᱨ ᱚᱱᱟ ᱚᱠᱟ ᱫᱚ ᱵᱷᱟᱞᱤ, ᱚᱠᱟ ᱫᱚ ᱛᱟᱨ ᱢᱤᱰᱤᱭᱟᱢ ᱠᱚᱞᱮᱡᱽ, ᱚᱠᱟ ᱫᱚ ᱞᱳᱣᱟᱨ ᱞᱮᱵᱮᱞ ᱠᱚᱞᱮᱡᱽ, ᱚᱱᱟ ᱠᱚᱦᱚᱸ ᱱᱤᱡᱮ ᱛᱮᱜᱮ ᱵᱟᱪᱷᱟᱣ ᱞᱟᱜᱟᱭᱟ᱾ ᱛᱟᱨᱯᱚᱨᱮ ᱦᱩᱭᱩᱜ ᱠᱟᱱᱟ ᱚᱱᱟ ᱠᱚᱞᱮᱡᱽ ᱨᱮ ᱪᱮᱫ ᱞᱮᱠᱟᱛᱮ ᱵᱷᱚᱨᱛᱤ ᱦᱩᱭᱩᱜᱼᱟ, ᱚᱱᱟ ᱦᱚᱸ ᱪᱤᱱᱛᱟᱹ ᱵᱷᱟᱵᱽᱱᱟ ᱞᱟᱜᱟᱜᱼᱟ᱾ ᱚᱱᱟ ᱪᱮᱫ, ᱚᱠᱟ ᱚᱠᱟ ᱠᱚᱞᱮᱡᱽ ᱫᱚ ᱮᱰᱢᱤᱥᱚᱱ ᱮᱱᱴᱨᱟᱱᱥ ᱴᱮᱥᱴ ᱦᱩᱭᱩᱜᱼᱟ, ᱚᱠᱟ ᱚᱠᱟ ᱠᱚᱞᱮᱡᱽ ᱫᱚ ᱢᱟᱨᱠᱥ ᱵᱮᱥᱤᱥ ᱦᱚᱸ ᱦᱩᱭᱩᱜᱼᱟ᱾ ᱛᱟᱨᱯᱚᱨᱮ ᱦᱩᱭᱩᱜ ᱠᱟᱱᱟ ᱚᱱᱟ ᱯᱚᱨᱤᱠᱠᱷᱟ ᱞᱟᱹᱜᱤᱫ ᱚᱱᱟ ᱯᱟᱲᱦᱟᱣ ᱞᱟᱜᱟᱜᱼᱟ᱾ ᱛᱟᱨᱯᱚᱨᱮ ᱚᱱᱟ ᱦᱤᱥᱟᱹᱵ ᱛᱮ ᱛᱟᱨ ᱞᱟᱦᱟ ᱥᱮᱨᱢᱟ ᱯᱚᱨᱤᱠᱠᱷᱟ ᱨᱮᱭᱟᱜ ᱡᱩᱫᱤ ᱚᱱᱟ ᱮᱰᱢᱤᱥᱚᱱ ᱴᱮᱥᱴ ᱨᱮᱭᱟᱜ ᱡᱩᱫᱤ ᱠᱚᱥᱪᱟᱱ ᱠᱚ ᱛᱟᱦᱮᱱᱟ, ᱚᱱᱟ ᱠᱚ ᱧᱮᱞᱚᱜᱼᱟ, ᱟᱨ ᱥᱮᱭ ᱦᱤᱥᱟᱹᱵ ᱛᱮ ᱚᱱᱟ ᱮᱯᱞᱤᱠᱮᱥᱚᱱ ᱦᱚᱸ ᱜᱟᱱᱚᱜᱼᱟ᱾ ᱱᱮᱠᱥᱴ᱾ ᱱᱮᱠᱥᱴ᱾ ᱦᱮᱸ, ᱱᱮᱠᱥᱴ᱾ ᱟᱫᱚ ᱵᱤᱵᱷᱤᱱᱱᱚ ᱨᱚᱠᱚᱢ ᱠᱚᱞᱮᱡᱽ ᱨᱮ ᱵᱤᱵᱷᱤᱱᱱᱚ ᱨᱚᱠᱚᱢ ᱥᱟᱵᱡᱮᱠᱴ ᱢᱮᱱᱟᱜᱼᱟ᱾ ᱡᱚᱛᱚ ᱠᱚᱞᱮᱡᱽ ᱨᱮᱫᱚ ᱡᱚᱛᱚ ᱥᱟᱵᱡᱮᱠᱴ ᱥᱚᱢᱟᱱ ᱵᱟᱝ ᱛᱟᱦᱮᱱᱟ᱾ ᱚᱠᱟ ᱠᱚᱞᱮᱡᱽ ᱨᱮ ᱢᱤᱫᱴᱟᱝ ᱥᱟᱵᱡᱮᱠᱴ ᱛᱟᱦᱮᱱᱟ, ᱚᱠᱟ ᱠᱚᱞᱮᱡᱽ ᱨᱮᱫᱚ ᱚᱱᱟ ᱥᱟᱵᱡᱮᱠᱴ ᱦᱚᱭᱛᱳ ᱵᱟᱹᱱᱩᱜᱼᱟ, ᱠᱤᱝᱵᱟ ᱟᱨ ᱢᱤᱫᱴᱟᱝ ᱠᱚᱞᱮᱡᱽ ᱫᱚ ᱢᱮᱱᱟᱜᱼᱟ᱾ ᱚᱱᱟ ᱦᱤᱥᱟᱹᱵ ᱛᱮ ᱠᱤᱪᱷᱩ ᱡᱩᱫᱤ ᱵᱤᱮ ᱰᱤᱜᱽᱨᱤ ᱠᱳᱨᱥ ᱞᱟᱹᱜᱤᱫ ᱛᱮ ᱡᱟᱦᱟᱸ ᱠᱚ ᱥᱟᱵᱡᱮᱠᱴ ᱪᱚᱭᱮᱥ ᱜᱟᱱᱚᱜᱼᱟ, ᱡᱮᱢᱚᱱ ᱯᱳᱭᱞᱳ ᱨᱮ history, economics, political science, psychology, sociology, anthropology, literature, actuarial science, Santali, geography, education, econometrics, philosophy, linguistic, rural development, economics with public finance and trade. ᱱᱚᱜᱼᱚ ᱱᱟ ᱦᱩᱭᱩᱜ ᱠᱟᱱᱟ ᱵᱤᱮ ᱚᱱᱟᱨᱥ ᱯᱟᱲᱦᱟᱣ ᱞᱟᱹᱜᱤᱫ ᱛᱮ ᱥᱮ ᱵᱤᱮ ᱰᱤᱜᱽᱨᱤ ᱞᱟᱹᱜᱤᱫ ᱛᱮ ᱱᱚᱣᱟ ᱠᱚ ᱥᱟᱵᱡᱮᱠᱴ ᱯᱟᱲᱦᱟᱣ ᱞᱟᱜᱟᱜᱼᱟ᱾ ᱟᱨ ᱚᱱᱟ ᱠᱚ ᱥᱟᱵᱡᱮᱠᱴ ᱯᱟᱲᱦᱟᱣ ᱠᱟᱛᱮ ᱛᱟᱦᱞᱮ ᱚᱠᱚᱭ ᱪᱮᱫ ᱮ ᱦᱩᱭ ᱫᱟᱲᱮᱭᱟᱜᱼᱟ? ᱡᱟᱦᱟᱸ ᱠᱚ ᱞᱟᱦᱟᱛᱮ ᱠᱤᱪᱷᱩ ᱠᱷᱚᱱ ᱞᱟᱦᱟ ᱜᱮᱧ ᱞᱟᱹᱭ ᱠᱮᱫᱟ, ᱚᱱᱟ ᱠᱚ ᱥᱟᱵᱡᱮᱠᱴ ᱯᱟᱲᱦᱟᱣ ᱞᱮᱱᱠᱷᱟᱱ ᱚᱠᱚᱭ ᱪᱮᱫ ᱮ ᱦᱩᱭ ᱫᱟᱲᱮᱭᱟᱜᱼᱟ, ᱪᱤᱞᱤ ᱦᱩᱭ ᱫᱟᱲᱮᱭᱟᱜᱼᱟᱭ ᱟᱨᱠᱤ᱾ ᱡᱮᱢᱚᱱ ᱮᱠᱪᱩᱣᱟᱨᱤ, ᱮᱱᱛᱷᱨᱳᱯᱳᱞᱚᱡᱤᱥᱴ ᱦᱩᱭ ᱫᱟᱲᱮᱭᱟᱜᱼᱟ, ᱮᱠᱪᱩᱣᱟᱨᱤ ᱦᱩᱭ ᱫᱟᱲᱮᱭᱟᱜᱼᱟ, ᱮᱱᱛᱷᱨᱳᱯᱳᱞᱚᱡᱤᱥᱴ ᱦᱩᱭ ᱫᱟᱲᱮᱭᱟᱜᱼᱟ, ᱟᱨᱠᱤᱭᱳᱞᱚᱡᱤᱥᱴ ᱦᱩᱭ ᱫᱟᱲᱮᱭᱟᱜᱼᱟ, ᱤᱠᱳᱱᱚᱢᱤᱥᱴ ᱦᱩᱭ ᱫᱟᱲᱮᱭᱟᱜᱼᱟ, ᱮᱰᱩᱠᱮᱥᱚᱱᱤᱥᱴ ᱦᱩᱭ ᱫᱟᱲᱮᱭᱟᱜᱼᱟ, ᱡᱤᱭᱳᱜᱨᱟᱯᱷᱟᱨ ᱦᱚᱸ ᱦᱩᱭ ᱫᱟᱲᱮᱭᱟᱜᱼᱟ, ᱦᱤᱥᱴᱨᱤᱭᱟᱱ ᱦᱚᱸ ᱦᱩᱭ ᱫᱟᱲᱮᱭᱟᱜᱼᱟ, ᱞᱤᱝᱜᱩᱭᱤᱥᱴᱤᱠ ᱦᱚᱸ ᱦᱩᱭ ᱫᱟᱲᱮᱭᱟᱜᱼᱟ, ᱯᱷᱤᱞᱳᱡᱚᱯᱷᱟᱨ ᱦᱚᱸ ᱦᱩᱭ ᱫᱟᱲᱮᱭᱟᱜᱼᱟ, ᱯᱚᱞᱤᱴᱤᱠᱟᱞ ᱥᱟᱭᱮᱱᱴᱤᱥᱴ ᱦᱩᱭ ᱫᱟᱲᱮᱭᱟᱜᱼᱟ, ᱯᱚᱯᱩᱞᱮᱥᱚᱱ ᱥᱟᱭᱮᱱᱴᱤᱥᱴ ᱦᱩᱭ ᱫᱟᱲᱮᱭᱟᱜᱼᱟ, ᱥᱟᱭᱠᱳᱞᱚᱡᱤᱥᱴ ᱦᱩᱭ ᱫᱟᱲᱮᱭᱟᱜᱼᱟ, ᱨᱩᱨᱟᱞ ᱰᱮᱵᱷᱞᱚᱯᱢᱮᱱᱴ ᱯᱨᱚᱯᱷᱮᱥᱚᱱᱟᱞ ᱦᱚᱸ ᱦᱩᱭ ᱫᱟᱲᱮᱭᱟᱜᱼᱟ, ᱟᱨ ᱥᱳᱥᱤᱭᱳᱞᱚᱡᱤᱥᱴ ᱦᱚᱸᱭ ᱦᱩᱭ ᱫᱟᱲᱮᱭᱟᱜᱼᱟ᱾ ᱟᱨᱚ ᱯᱟᱵᱽᱞᱤᱠ ᱮᱰᱢᱤᱱᱤᱥᱴᱨᱮᱥᱚᱱ ᱨᱮᱦᱚᱸ ᱠᱷᱩᱵ ᱟᱹᱰᱤ ᱵᱷᱟᱞᱤ ᱠᱮᱨᱤᱭᱟᱨ ᱢᱮᱱᱟᱜᱼᱟ ᱚᱸᱰᱮ ᱦᱚᱸ᱾ ᱟᱵᱟᱨ ᱱᱚᱣᱟ ᱦᱟᱭᱟᱨ ᱥᱴᱟᱰᱤᱡᱽ ᱨᱮᱦᱚᱸ ᱟᱹᱰᱤ ᱥᱠᱳᱯ ᱢᱮᱱᱟᱜᱼᱟ ᱟᱨᱠᱤ᱾ ᱱᱮᱠᱥᱴ᱾ ᱦᱮᱸ, ᱛᱟᱨᱯᱚᱨᱮ ᱵᱟᱪᱮᱞᱟᱨ ᱚᱯᱷ ᱠᱚᱢᱟᱨᱥ ᱥᱮ ᱵᱟᱪᱮᱞᱟᱨ ᱚᱯᱷ ᱵᱤᱡᱽᱱᱮᱥ ᱮᱰᱢᱤᱱᱤᱥᱴᱨᱮᱥᱚᱱ ᱥᱮ ᱵᱟᱪᱮᱞᱟᱨ ᱚᱯᱷ ᱵᱤᱡᱽᱱᱮᱥ ᱢᱮᱱᱮᱡᱽᱢᱮᱱᱴ, ᱱᱚᱣᱟ ᱠᱳᱨᱥ ᱦᱚᱸ ᱯᱟᱲᱦᱟᱣ ᱞᱟᱜᱟᱜᱼᱟ᱾ ᱟᱫᱚ ᱱᱚᱣᱟ ᱠᱚ ᱠᱳᱨᱥ ᱯᱟᱲᱦᱟᱣ ᱠᱟᱛᱮ ᱪᱮᱫ ᱪᱮᱫ ᱠᱚᱨᱮ ᱯᱟᱲᱦᱟᱣ ᱞᱮᱠᱷᱟᱱ ᱜᱟᱱᱚᱜᱼᱟ, ᱚᱱᱟ ᱨᱮᱭᱟᱜ ᱵᱷᱟᱜᱽ ᱢᱮᱱᱟᱜᱼᱟ ᱱᱚᱣᱟ ᱠᱚ ᱠᱳᱨᱥ, ᱱᱚᱣᱟ ᱠᱳᱨᱥ ᱨᱮ᱾ ᱚᱱᱟ ᱨᱮᱭᱟᱜ ᱵᱤᱵᱷᱤᱱᱱᱚ ᱨᱚᱠᱚᱢ ᱥᱟᱵᱡᱮᱠᱴ ᱢᱮᱱᱟᱜᱼᱟ ᱚᱱᱟ ᱠᱳᱨᱥ ᱢᱚᱫᱽᱫᱷᱮ ᱨᱮᱜᱮ, ᱡᱮᱢᱚᱱ financial accounting and auditing, auditing and cost accounting, banking and finance, taxation, actuarial science, company secretarial practice, foreign trade practice R procedure, chartered accountant, ᱡᱟᱦᱟᱸ ᱫᱚ CA, Institute of Accountants of India, ᱟᱨ ᱡᱟᱦᱟᱸ ᱞᱟᱦᱟ ᱛᱮᱫᱚ ᱠᱚ ᱞᱟᱹᱭᱮᱫ ᱛᱟᱦᱮᱸᱫ Institute of Cost and Works Accountants of India, R company secretary. ᱱᱚᱜᱼᱚ ᱱᱟ ᱠᱚ, ᱱᱚᱣᱟ ᱥᱟᱵᱡᱮᱠᱴ ᱢᱮᱱᱟᱜᱼᱟ ᱱᱚᱣᱟ ᱨᱮ᱾ ᱟᱨᱚ ᱚᱱᱟ ᱠᱚ ᱥᱟᱵᱡᱮᱠᱴ ᱯᱟᱲᱦᱟᱣ ᱞᱮᱱᱠᱷᱟᱱ ᱫᱚ ᱛᱟᱦᱚᱞᱮ ᱪᱮᱫ ᱠᱚ ᱦᱩᱭᱩᱜᱼᱟ? ᱪᱮᱫ ᱠᱚ ᱦᱚᱲ ᱠᱚ ᱛᱮᱭᱟᱨᱚᱜᱼᱟ? ᱪᱮᱫ ᱥᱯᱮᱥᱟᱞᱟᱭᱡᱮᱥᱚᱱ ᱠᱟᱛᱮ? ᱡᱮᱢᱚᱱ ᱮᱠᱟᱣᱩᱱᱴᱮᱱᱴ ᱦᱩᱭ ᱫᱟᱲᱮᱭᱟᱜᱼᱟ, ᱵᱮᱝᱠᱟᱨ ᱦᱩᱭ ᱫᱟᱲᱮᱭᱟᱜᱼᱟ, ᱮᱠᱪᱩᱭᱟᱨᱤ, ᱵᱤᱡᱽᱱᱮᱥ ᱢᱮᱱᱮᱡᱟᱨ ᱦᱩᱭ ᱫᱟᱲᱮᱭᱟᱜᱼᱟ, ᱮᱠᱥᱯᱳᱨᱴ ᱯᱨᱚᱯᱷᱮᱥᱚᱱᱟᱞ, ᱟᱨᱚ ᱮᱢᱟᱱ ᱮᱢᱟᱱ ᱠᱚ ᱦᱩᱭ ᱫᱟᱲᱮᱭᱟᱜᱼᱟ᱾ ᱟᱨ ᱚᱱᱟ ᱦᱚᱸ ᱦᱟᱭᱟᱨ ᱥᱴᱟᱰᱤ ᱞᱟᱹᱜᱤᱫ ᱦᱚᱸ ᱥᱩᱡᱳᱜᱽ ᱥᱩᱵᱤᱫᱷᱟ ᱢᱮᱱᱟᱜᱼᱟ᱾ ᱟᱨ ᱡᱮᱢᱚᱱ ᱱᱚᱰᱮ ᱮᱢ.ᱠᱚᱢ ᱰᱤᱜᱽᱨᱤ ᱦᱚᱸᱭ ᱧᱟᱢ ᱫᱟᱲᱮᱭᱟᱜᱼᱟ, ᱮᱢᱵᱤᱮ ᱦᱚᱸᱭ ᱧᱟᱢ ᱫᱟᱲᱮᱭᱟᱜᱼᱟ, ᱥᱤᱮ ᱰᱤᱜᱽᱨᱤ ᱦᱚᱸᱭ ᱧᱟᱢ ᱫᱟᱲᱮᱭᱟᱜᱼᱟ, ᱪᱟᱨᱴᱟᱨᱰ ᱯᱷᱤᱱᱟᱱᱥᱤᱭᱟᱞ ᱮᱱᱟᱞᱤᱥᱴ, ᱱᱚᱣᱟ ᱦᱚᱸᱭ ᱧᱟᱢ ᱫᱟᱲᱮᱭᱟᱜᱼᱟ, ᱱᱚᱣᱟ ᱰᱤᱜᱽᱨᱤ ᱦᱚᱸ᱾ ᱟᱨᱚ ᱟᱭᱥᱤᱰᱟᱵᱽᱞᱤᱭᱩᱮᱟᱭ, ᱱᱚᱣᱟ ᱦᱚᱸᱭ ᱧᱟᱢ ᱫᱟᱲᱮᱭᱟᱜᱼᱟ, ᱟᱭᱥᱤᱮᱥ, ᱟᱨᱚ ᱮᱢᱟᱱ ᱮᱢᱟᱱ ᱚᱱᱠᱟᱱᱟᱜ ᱠᱚ ᱦᱩᱭ ᱫᱟᱲᱮᱭᱟᱜᱼᱟ ᱟᱨᱠᱤ᱾ ᱱᱚᱣᱟ ᱫᱚ ᱡᱟᱦᱟᱸᱭ ᱠᱚᱢᱟᱨᱥ ᱠᱚ ᱯᱟᱲᱦᱟᱜᱼᱟ ᱩᱱᱠᱩ? ᱦᱮᱸ, ᱵᱤᱠᱚᱢ, ᱵᱤᱠᱚᱢ᱾ ᱱᱚᱣᱟ ᱫᱚ, ᱟᱪᱪᱷᱟ, ᱦᱮᱸ᱾ ᱵᱤᱠᱚᱢ ᱞᱟᱭᱤᱱ, ᱵᱤᱵᱤᱮ ᱟᱨ ᱵᱤᱵᱤᱮᱢ᱾ ᱴᱷᱤᱠ᱾ ᱱᱚᱣᱟ ᱠᱚᱠᱚ ᱦᱩᱭ ᱫᱟᱲᱮᱭᱟᱜᱼᱟ ᱯᱚᱨᱮ ᱟᱨᱠᱤ᱾ ᱵᱷᱳᱠᱮᱥᱚᱱᱟᱞ ᱠᱳᱨᱥ, ᱠᱤᱪᱷᱩ ᱵᱨᱤᱛᱛᱤᱢᱩᱞᱚᱠ ᱠᱳᱨᱥ, ᱵᱷᱳᱠᱮᱥᱚᱱᱟᱞ᱾ ᱱᱚᱣᱟ ᱦᱚᱸ ᱠᱷᱩᱵ ᱜᱩᱨᱩᱛᱛᱚᱯᱩᱨᱱᱚ ᱠᱳᱨᱥ, ᱡᱟᱦᱟᱸ ᱱᱤᱭᱟᱹ ᱱᱮᱥᱱᱟᱞ ᱮᱰᱩᱠᱮᱥᱚᱱ ᱯᱚᱞᱤᱥᱤ ᱨᱮ ᱡᱟᱦᱟᱸ ᱡᱳᱨ ᱮ ᱮᱢ ᱠᱟᱫᱟᱭ ᱵᱷᱳᱠᱮᱥᱚᱱᱟᱞ ᱮᱰᱩᱠᱮᱥᱚᱱ ᱞᱟᱹᱜᱤᱫ ᱛᱮ᱾ ᱡᱚᱛᱚ ᱦᱚᱲ ᱠᱚ ᱥᱮᱬᱟᱭᱟ, ᱱᱤᱡᱮ ᱛᱤ ᱛᱮ ᱠᱟᱹᱢᱤ ᱠᱚ ᱥᱮᱬᱟᱭᱟ, ᱯᱨᱮᱠᱴᱤᱠᱮᱞ ᱳᱨᱤᱭᱮᱱᱴᱮᱰ ᱱᱚᱣᱟ ᱠᱚ ᱥᱟᱵᱡᱮᱠᱴ ᱫᱚ ᱯᱩᱨᱟᱹᱴᱟ ᱴᱳᱴᱟᱞᱤ ᱵᱷᱳᱠᱮᱥᱚᱱᱟᱞ ᱥᱟᱵᱡᱮᱠᱴ ᱫᱚ᱾ ᱡᱮᱢᱚᱱ ᱱᱚᱰᱮ advertising, company secretaryship, computer programming, economic systems, export marketing, market research, direct and indirect taxation, ᱱᱚᱣᱟ ᱠᱚ ᱡᱚᱛᱚ vocational, entrepreneurship, foreign trade financing and procedures, investment analysis and Organization, Portfolio Management, Computer Systems and Application, ᱱᱚᱣᱟ ᱠᱚ ᱠᱳᱨᱥ ᱦᱚᱸ ᱯᱟᱲᱦᱟᱣ ᱜᱟᱱᱚᱜᱼᱟ᱾ ᱱᱚᱣᱟ ᱵᱷᱳᱠᱮᱥᱚᱱᱟᱞ ᱥᱟᱵᱡᱮᱠᱴ, ᱱᱚᱣᱟ ᱠᱚ ᱵᱷᱳᱠᱮᱥᱚᱱᱟᱞ ᱥᱟᱵᱡᱮᱠᱴ, ᱠᱚᱢᱟᱨᱥ ᱨᱮᱭᱟᱜ ᱵᱷᱳᱠᱮᱥᱚᱱᱟᱞ ᱥᱟᱵᱡᱮᱠᱴ ᱠᱟᱱᱟ ᱱᱚᱣᱟ᱾ ᱟᱨᱚ ᱡᱮᱢᱚᱱ ᱟᱨᱴᱥ ᱨᱮᱭᱟᱜ ᱵᱷᱳᱠᱮᱥᱚᱱᱟᱞ ᱥᱟᱵᱡᱮᱠᱴ, ᱟᱨᱴᱥ ᱛᱮ ᱡᱟᱦᱟᱸᱭ ᱠᱚ ᱯᱟᱥ ᱮᱫᱟ ᱦᱟᱭᱟᱨ ᱥᱮᱠᱮᱱᱰᱟᱨᱤ, ᱩᱱᱠᱩ ᱦᱚᱸ ᱵᱷᱳᱠᱮᱥᱚᱱᱟᱞ ᱠᱳᱨᱥ, ᱜᱨᱮᱡᱩᱭᱮᱴ ᱠᱳᱨᱥ ᱠᱟᱱ ᱜᱮᱭᱟ, ᱠᱤᱱᱛᱩ ᱵᱷᱳᱠᱮᱥᱚᱱᱟᱞ ᱠᱳᱨᱥ, ᱚᱱᱟ ᱠᱚ ᱞᱟᱭᱤᱱ ᱡᱮᱢᱚᱱ ᱦᱩᱭᱩᱜ ᱠᱟᱱᱟ Social Work, Mass Communication, Journalism, Investment Analysis, Population Studies, Travel and Tourism, Health Psychology, Planning and Development Studies, Secretarial Practice, Food, Nutrition and Dietetics, ᱱᱚᱣᱟ ᱫᱚ ᱟᱨᱴᱥ ᱠᱷᱚᱱ ᱦᱚᱸᱠᱚ ᱯᱟᱲᱦᱟᱣ ᱫᱟᱲᱮᱭᱟᱜᱼᱟ ᱱᱚᱣᱟ ᱫᱚ᱾ ᱱᱮᱠᱥᱴ᱾ ᱦᱮᱸ, ᱱᱤᱛᱚᱜ ᱦᱩᱭᱩᱜ ᱠᱟᱱᱟ ᱡᱟᱦᱟᱸ ᱥᱟᱭᱮᱱᱥ ᱥᱴᱨᱤᱢ, ᱡᱟᱦᱟᱸᱭ ᱠᱚᱣᱟᱜ ᱯᱷᱤᱡᱤᱠᱥ, ᱠᱮᱢᱮᱥᱴᱨᱤ, ᱢᱮᱛᱷᱟᱢᱮᱴᱤᱠᱥ ᱛᱟᱦᱮᱸ ᱞᱮᱱᱟ, ᱥᱮ ᱡᱟᱦᱟᱸᱭ ᱥᱟᱭᱮᱱᱥ ᱛᱮᱠᱚ ᱯᱟᱥ ᱠᱟᱫᱟ ᱦᱟᱭᱟᱨ ᱥᱮᱠᱮᱱᱰᱟᱨᱤ, ᱩᱱᱠᱩ ᱠᱚ ᱡᱮᱱᱟᱨᱮᱞ ᱠᱳᱨᱥ ᱱᱚᱜᱼᱚ ᱱᱟ ᱠᱚ ᱡᱮᱢᱚᱱ ᱢᱮᱱᱟᱜᱼᱟ, ᱵᱤᱮᱥᱥᱤ, ᱡᱮᱱᱟᱨᱮᱞ ᱵᱤᱮᱥᱥᱤ ᱠᱳᱨᱥ ᱵᱷᱤᱛᱤᱨ ᱨᱮ ᱡᱮᱢᱚᱱ Physics, Chemistry, Mathematics, Geology, Statistics, Biochemistry, Computer Science, ᱟᱨᱚ ᱮᱢᱟᱱ ᱮᱢᱟᱱ, ᱡᱮᱢᱚᱱ ᱟᱨᱚ ᱵᱟᱭᱳᱴᱮᱠᱱᱳᱞᱚᱡᱤ ᱢᱮᱱᱟᱜᱼᱟ, ᱠᱚᱢᱯᱤᱭᱩᱴᱟᱨ ᱥᱟᱭᱮᱱᱥ ᱢᱮᱱᱟᱜᱼᱟ, ᱤᱱᱯᱷᱚᱨᱢᱮᱥᱚᱱ ᱴᱮᱠᱱᱳᱞᱚᱡᱤ ᱢᱮᱱᱟᱜᱼᱟ, ᱤᱞᱮᱠᱴᱨᱚᱱᱤᱠᱥ ᱢᱮᱱᱟᱜᱼᱟ, ᱤᱱᱰᱟᱥᱴᱨᱤᱭᱟᱞ ᱠᱮᱢᱮᱥᱴᱨᱤ ᱢᱮᱱᱟᱜᱼᱟ, ᱯᱚᱞᱤᱢᱟᱨ ᱠᱮᱢᱮᱥᱴᱨᱤ ᱢᱮᱱᱟᱜᱼᱟ, Drugs and Dyes, Operations Research, Environmental Science, Heavy and Fine Chemicals, Computer Programming, ᱱᱚᱣᱟ ᱫᱚ ᱡᱚᱛᱚ ᱥᱟᱭᱮᱱᱥ, ᱯᱤᱭᱳᱨ ᱥᱟᱭᱮᱱᱥ ᱨᱮᱱ ᱜᱮᱠᱚ ᱱᱚᱣᱟ ᱫᱚ ᱫᱟᱣ ᱠᱚ ᱧᱟᱢᱟ, ᱱᱚᱣᱟ ᱵᱤᱮᱥᱥᱤ ᱠᱳᱨᱥ ᱨᱮᱫᱚ᱾ ᱱᱮᱠᱥᱴ᱾ R Degree Diploma in Engineering and Technology, ᱡᱟᱦᱟᱸᱭ ᱥᱟᱭᱮᱱᱥ ᱨᱮᱱ ᱠᱚ, ᱡᱟᱦᱟᱸᱭ ᱥᱟᱭᱮᱱᱥ ᱠᱷᱚᱱ ᱠᱚ ᱯᱟᱥ ᱠᱟᱫᱟ, ᱯᱤᱭᱳᱨ ᱥᱟᱭᱮᱱᱥ ᱟᱨᱠᱤ, ᱢᱮᱛᱷ, ᱯᱷᱤᱡᱤᱠᱥ, ᱠᱮᱢᱮᱥᱴᱨᱤ ᱩᱱᱠᱩᱣᱟᱜ ᱡᱟᱦᱟᱸ ᱥᱟᱵᱡᱮᱠᱴ ᱛᱟᱦᱮᱸ ᱞᱮᱱᱟ, ᱩᱱᱠᱩ ᱠᱚ ᱱᱚᱣᱟ ᱰᱤᱜᱽᱨᱤ ᱠᱤᱝᱵᱟ ᱰᱤᱯᱞᱳᱢᱟ ᱠᱳᱨᱥ ᱦᱩᱭᱩᱜᱼᱟ, ᱵᱟᱱᱟᱨ ᱜᱮ ᱦᱩᱭᱩᱜᱼᱟ, ᱰᱤᱜᱽᱨᱤ ᱠᱳᱨᱥ ᱦᱚᱸ ᱟᱨ ᱰᱤᱯᱞᱳᱢᱟ ᱦᱩᱭ ᱫᱟᱲᱮᱭᱟᱜᱼᱟ᱾ ᱡᱮᱢᱚᱱ electrical engineering, mechanical, electronic, civil, computer science, ᱱᱚᱣᱟ ᱠᱚᱦᱚᱸ, ᱮᱨᱳᱱᱚᱴᱤᱠᱮᱞ ᱮᱱᱰ ᱮᱨᱳᱥᱯᱮᱥ, ᱱᱚᱣᱟ ᱦᱚᱸᱭ ᱯᱟᱲᱦᱟᱣ ᱫᱟᱲᱮᱭᱟᱜᱼᱟ, biochemical, biomedical, biotechnology and biochemical, ᱱᱚᱣᱟ ᱠᱚᱦᱚᱸᱭ ᱯᱟᱲᱦᱟᱣ ᱫᱟᱲᱮᱭᱟᱜᱼᱟ ᱩᱱᱤ᱾ Engineering and industrial biotechnology, chemical technology ᱦᱚᱸᱭ ᱯᱟᱲᱦᱟᱣ ᱫᱟᱲᱮᱭᱟᱜᱼᱟ, ᱰᱮᱭᱨᱤ ᱮᱱᱰ ᱯᱷᱩᱰ, ᱚᱱᱟ ᱦᱚᱸᱭ ᱯᱟᱲᱦᱟᱣ ᱫᱟᱲᱮᱭᱟᱜᱼᱟ, ᱰᱮᱭᱨᱤ ᱤᱧᱡᱤᱱᱤᱭᱟᱨᱤᱝ, ᱤᱨᱤᱜᱮᱥᱚᱱ ᱤᱧᱡᱤᱱᱤᱭᱟᱨᱤᱝ, ᱱᱚᱣᱟ ᱦᱚᱸ, leather, textile, leather technology, textile engineering, ᱱᱚᱣᱟ ᱠᱚᱦᱚᱸᱭ ᱯᱟᱲᱦᱟᱣ ᱫᱟᱲᱮᱭᱟᱜᱼᱟ᱾ Manufacturing science engineering, marine engineering ᱡᱟᱦᱟᱸ ᱠᱚ ᱢᱮᱛᱟᱜ ᱠᱟᱱᱟ, ᱴᱮᱞᱤᱠᱚᱢᱤᱭᱩᱱᱤᱠᱮᱥᱚᱱ, ᱱᱚᱣᱟ ᱦᱚᱸᱭ ᱯᱟᱲᱦᱟᱣ ᱫᱟᱲᱮᱭᱟᱜᱼᱟ, ᱢᱮᱴᱟᱞᱟᱨᱡᱤ, ᱱᱚᱣᱟ ᱦᱚᱸᱭ ᱯᱟᱲᱦᱟᱣ ᱫᱟᱲᱮᱭᱟᱜᱼᱟ, ᱢᱟᱭᱱᱤᱝ ᱦᱚᱸᱭ ᱯᱟᱲᱦᱟᱣ ᱫᱟᱲᱮᱭᱟᱜᱼᱟ, ocean engineering and naval architecture, petrochemical, petroleum, pharmaceutical and printing, ᱱᱚᱣᱟ ᱠᱚᱦᱚᱸᱭ, ᱱᱚᱣᱟ ᱫᱚ ᱵᱟᱱᱟᱨ ᱜᱮ ᱰᱤᱜᱽᱨᱤ ᱰᱤᱯᱞᱳᱢᱟ ᱯᱟᱲᱦᱟᱣ ᱫᱟᱲᱮᱭᱟᱜᱼᱟ ᱱᱚᱣᱟ ᱠᱳᱨᱥ ᱨᱮ᱾ ᱵᱟᱱᱟᱨ ᱰᱤᱜᱽᱨᱤ ᱦᱚᱸ ᱧᱟᱢ ᱫᱟᱲᱮᱭᱟᱜᱼᱟ, ᱰᱤᱯᱞᱳᱢᱟ ᱦᱚᱸᱭ ᱯᱟᱲᱦᱟᱣ ᱫᱟᱲᱮᱭᱟᱜᱼᱟ, ᱵᱟᱱᱟᱨ ᱜᱮ ᱥᱟᱭᱮᱱᱥ ᱨᱮᱱ ᱪᱷᱟᱛᱨᱚ᱾ ᱱᱮᱠᱥᱴ᱾ ᱱᱮᱠᱥᱴ᱾ ᱱᱚᱣᱟ ᱯᱚᱨᱮ᱾ ᱦᱮᱸ, ᱛᱟᱦᱞᱮ ᱚᱱᱟ ᱠᱚ ᱠᱳᱨᱥ ᱨᱮ ᱪᱮᱫ ᱞᱮᱠᱟᱛᱮ ᱵᱷᱚᱨᱛᱤ ᱦᱩᱭᱩᱜᱼᱟ, ᱮᱰᱢᱤᱥᱚᱱ ᱦᱩᱭᱩᱜᱼᱟ ᱪᱮᱫ ᱞᱮᱠᱟ ᱠᱟᱛᱮ? ᱰᱤᱜᱽᱨᱤ ᱠᱤᱝᱵᱟ ᱰᱤᱯᱞᱳᱢᱟ? ᱡᱮᱢᱚᱱ ᱵᱤᱵᱷᱤᱱᱱᱚ ᱤᱧᱡᱤᱱᱤᱭᱟᱨᱤᱝ ᱠᱚᱞᱮᱡᱽ ᱢᱮᱱᱟᱜᱼᱟ, ᱟᱹᱰᱤ ᱨᱚᱠᱚᱢ ᱢᱮᱱᱟᱜᱼᱟ, ᱨᱤᱡᱤᱭᱚᱱᱟᱞ ᱤᱧᱡᱤᱱᱤᱭᱟᱨᱤᱝ ᱠᱚᱞᱮᱡᱽ ᱢᱮᱱᱟᱜᱼᱟ, IIT ᱢᱮᱱᱟᱜᱼᱟ᱾ ᱚᱱᱟ ᱠᱚ ᱵᱷᱚᱨᱛᱤ ᱞᱟᱹᱜᱤᱫ ᱛᱮ ᱡᱟᱦᱟᱸ ᱮᱱᱴᱨᱟᱱᱥ ᱴᱮᱥᱴ ᱠᱚ ᱢᱮᱱᱟᱜᱼᱟ, ᱚᱱᱟᱨᱮ ᱯᱟᱥ ᱦᱩᱭᱩᱜᱼᱟ, ᱚᱱᱟᱨᱮ ᱨᱮᱝᱠ ᱦᱩᱭᱩᱜᱼᱟ, ᱚᱱᱟ ᱢᱟᱫᱽᱫᱷᱚᱢ ᱛᱮ ᱚᱱᱟᱨᱮ ᱪᱟᱞᱟᱜ ᱦᱩᱭᱩᱜᱼᱟ᱾ ᱟᱨᱚ ᱠᱤᱪᱷᱩ ᱡᱟᱭᱜᱟ ᱨᱮ ᱵᱚᱭᱮᱥ ᱠᱚ ᱩᱞᱞᱮᱠᱷᱟ ᱡᱮ ᱢᱤᱱᱤᱢᱟᱢ ᱫᱚ 17 ᱵᱚᱪᱷᱚᱨ, ᱠᱤᱪᱷᱩ ᱠᱤᱪᱷᱩ ᱠᱚᱞᱮᱡᱽ ᱤᱭᱩᱱᱤᱵᱷᱟᱨᱥᱤᱴᱤ ᱨᱮ, ᱟᱨ ᱠᱤᱪᱷᱩ ᱠᱤᱪᱷᱩ ᱠᱚᱞᱮᱡᱽ ᱤᱭᱩᱱᱤᱵᱷᱟᱨᱥᱤᱴᱤ ᱟᱠᱚ ᱱᱤᱡᱚᱥᱥᱚ ᱢᱚᱛᱚ ᱠᱚ ᱵᱚᱭᱮᱥ ᱠᱚ ᱴᱷᱤᱠᱟ, ᱢᱤᱱᱤᱢᱟᱢ ᱮᱡᱽ᱾ ᱦᱮᱸ᱾ ᱟᱨᱚ ᱰᱤᱯᱞᱳᱢᱟ ᱟᱨ ᱥᱟᱨᱴᱤᱯᱷᱤᱠᱮᱴ ᱠᱳᱨᱥ᱾ ᱰᱤᱯᱞᱳᱢᱟ ᱫᱚ ᱡᱟᱦᱟᱸ 2 ᱵᱚᱪᱷᱚᱨ ᱨᱮᱭᱟᱜ, ᱟᱨ ᱥᱟᱨᱴᱤᱯᱷᱤᱠᱮᱴ ᱠᱳᱨᱥ ᱫᱚ ᱡᱟᱦᱟᱸ 1 ᱵᱚᱪᱷᱚᱨ ᱨᱮᱭᱟᱜ, ᱚᱱᱟ ᱠᱚᱦᱚᱸ ᱱᱚᱣᱟ ᱡᱟᱦᱟᱸ ᱤᱧᱡᱤᱱᱤᱭᱟᱨᱤᱝ ᱞᱟᱭᱤᱱ ᱜᱮ, ᱥᱟᱭᱮᱱᱥ ᱨᱮᱱ ᱜᱤᱫᱽᱨᱟᱹ ᱠᱚ ᱯᱟᱲᱦᱟᱣ ᱫᱟᱲᱮᱭᱟᱜᱼᱟ ᱱᱚᱣᱟ ᱨᱮᱫᱚ, ᱡᱮᱢᱚᱱ electrochemical technology, foundry and forge technology, leather, footwear technology, paint, varnish technology, architectural draftsmanship, pharmacy. Pharmacy ᱯᱟᱲᱦᱟᱣ ᱨᱮᱫᱚ ᱡᱟᱦᱟᱸᱭ ᱠᱚ ᱯᱷᱟᱨᱢᱟᱥᱤ ᱠᱚ ᱯᱟᱲᱦᱟᱜᱼᱟ, ᱩᱱᱠᱩ ᱫᱚ ᱠᱞᱟᱥ 12 ᱨᱮ ᱵᱟᱭᱳᱞᱚᱡᱤ ᱫᱚ ᱛᱟᱦᱮᱱ ᱜᱮ ᱞᱟᱹᱠᱛᱤ ᱠᱟᱱᱟ᱾ Rolling, steel making technology, product design technology, ᱱᱚᱜᱼᱚ ᱱᱟ ᱠᱚ ᱠᱚ ᱯᱟᱲᱦᱟᱣ ᱫᱟᱲᱮᱭᱟᱜᱼᱟ᱾ ᱰᱤᱯᱞᱳᱢᱟ ᱦᱚᱸ, ᱡᱟᱦᱟᱸ ᱫᱚ 2 ᱵᱚᱪᱷᱚᱨ, ᱟᱨ ᱥᱟᱨᱴᱤᱯᱷᱤᱠᱮᱴ ᱠᱳᱨᱥ ᱡᱟᱦᱟᱸ ᱫᱚ 1 ᱵᱚᱪᱷᱚᱨ᱾ ᱱᱮᱠᱥᱴ᱾ ᱱᱚᱣᱟ ᱯᱚᱨᱮ ᱯᱚᱨᱮᱱᱟᱜ᱾ ᱱᱮᱠᱥᱴ᱾ ᱦᱮᱸ, ᱡᱟᱦᱟᱸ ᱯᱚᱞᱤᱴᱮᱠᱱᱤᱠ ᱥᱮ ᱟᱨᱠᱤ, 3 ᱵᱚᱪᱷᱚᱨ ᱨᱮᱭᱟᱜ ᱯᱚᱞᱤᱴᱮᱠᱱᱤᱠ᱾ ᱟᱵᱚ ᱳᱭᱮᱥᱴ ᱵᱮᱝᱜᱚᱞ ᱨᱮ ᱢᱮᱱᱟᱜᱼᱟ, ᱡᱟᱦᱟᱸ ᱫᱚ State Directorate of Technical Education and Training under ᱨᱮ ᱡᱟᱦᱟᱸ ᱛᱤᱱᱟᱹᱜ ᱯᱚᱞᱤᱴᱮᱠᱱᱤᱠ ᱠᱚᱞᱮᱡᱽ ᱠᱚ ᱢᱮᱱᱟᱜᱼᱟ, ᱚᱱᱟᱨᱮ ᱡᱟᱦᱟᱸ ᱠᱳᱣᱟᱞᱤᱯᱷᱤᱠᱮᱥᱚᱱ, ᱢᱟᱱᱮ ᱡᱟᱦᱟᱸ ᱢᱟᱫᱽᱫᱷᱚᱢᱤᱠ ᱠᱤᱝᱵᱟ ᱠᱞᱟᱥ 12 ᱠᱷᱚᱱ ᱦᱚᱸ ᱪᱟᱞᱟᱣ ᱜᱟᱱᱚᱜᱼᱟ᱾ ᱯᱷᱤᱡᱤᱠᱥ, ᱠᱮᱢᱮᱥᱴᱨᱤ ᱟᱨ ᱢᱮᱛᱷᱟᱢᱮᱴᱤᱠᱥ ᱫᱚ ᱛᱟᱦᱮᱱ ᱜᱮ ᱞᱟᱜᱟᱜᱼᱟ᱾ ᱟᱨ ᱡᱟᱦᱟᱸ ᱯᱚᱨᱤᱠᱠᱷᱟ ᱦᱩᱭᱩᱜᱼᱟ, ᱮᱱᱴᱨᱟᱱᱥ ᱯᱚᱨᱤᱠᱠᱷᱟ ᱦᱩᱭᱩᱜᱼᱟ, ᱚᱱᱟ ᱨᱮᱭᱟᱜ ᱢᱟᱨᱠᱥ ᱵᱮᱥᱤᱥ ᱛᱮ ᱪᱟᱞᱟᱜᱼᱟᱭ ᱟᱨᱠᱤ᱾ ᱟᱨᱚ ᱡᱟᱦᱟᱸ ᱱᱚᱱ ᱤᱧᱡᱤᱱᱤᱭᱟᱨᱤᱝ ᱥᱟᱵᱡᱮᱠᱴ, ᱡᱮᱢᱚᱱ ceramics, printing, production, chemical technology, ᱱᱚᱣᱟ ᱠᱚᱦᱚᱸ ᱯᱟᱲᱦᱟᱣ ᱜᱟᱱᱚᱜᱼᱟ᱾ ᱱᱚᱱ ᱤᱧᱡᱤᱱᱤᱭᱟᱨᱤᱝ ᱥᱟᱵᱡᱮᱠᱴ ᱱᱚᱣᱟ ᱯᱚᱞᱤᱴᱮᱠᱱᱤᱠ ᱨᱮᱜᱮ, ᱯᱚᱞᱤᱴᱮᱠᱱᱤᱠ ᱠᱚᱞᱮᱡᱽ ᱠᱚᱨᱮ ᱱᱚᱣᱟ ᱠᱚᱦᱚᱸ ᱢᱮᱱᱟᱜᱼᱟ᱾ ᱱᱮᱠᱥᱴ᱾ ᱱᱚᱣᱟ ᱯᱚᱨᱮ ITI᱾ ITI ᱨᱮᱦᱚᱸ ᱵᱟᱨ ᱨᱚᱠᱚᱢ ᱥᱟᱵᱡᱮᱠᱴ ᱠᱚ ᱯᱟᱲᱦᱟᱣ ᱠᱚᱣᱟ, ᱡᱮᱢᱚᱱ ᱤᱧᱡᱤᱱᱤᱭᱟᱨᱤᱝ ᱥᱟᱵᱡᱮᱠᱴ ᱟᱨ ᱱᱚᱱ ᱤᱧᱡᱤᱱᱤᱭᱟᱨᱤᱝ ᱥᱟᱵᱡᱮᱠᱴ᱾ ᱚᱱᱟ ᱟᱨᱚ ᱜᱚᱵᱷᱢᱮᱱᱴ ᱨᱮᱦᱚᱸ ᱢᱮᱱᱟᱜᱼᱟ, ᱯᱨᱟᱭᱵᱷᱮᱴ ᱨᱮᱦᱚᱸ ᱢᱮᱱᱟᱜᱼᱟ᱾ ᱟᱨ ᱱᱚᱣᱟ ᱫᱚ 1 ᱵᱚᱪᱷᱚᱨ ᱠᱷᱚᱱ 2 ᱵᱚᱪᱷᱚᱨ᱾ 1 ᱵᱚᱪᱷᱚᱨ ᱠᱷᱚᱱ 2 ᱵᱚᱪᱷᱚᱨ ᱚᱱᱟ ᱠᱳᱨᱥ ᱨᱮᱭᱟᱜ ᱥᱤᱰᱩᱞ ᱴᱟᱭᱤᱢ᱾ ᱟᱨ ᱵᱤᱵᱷᱤᱱᱱᱚ ᱜᱚᱵᱷᱢᱮᱱᱴ ᱯᱨᱟᱭᱵᱷᱮᱴ ᱠᱚᱞᱮᱡᱽ ᱨᱮᱦᱚᱸ ᱵᱷᱚᱨᱛᱤ ᱫᱟᱲᱮᱭᱟᱜᱼᱟ, ᱱᱚᱣᱟ ᱦᱚᱸ ᱢᱤᱫᱴᱟᱝ ᱥᱩᱡᱳᱜᱽ ᱢᱮᱱᱟᱜᱼᱟ᱾ ᱯᱚᱨᱮᱱᱟᱜ᱾ ᱦᱮᱸ, ᱟᱨᱚ ᱱᱤᱛᱚᱜ ᱫᱚ ᱦᱩᱭᱩᱜ ᱠᱟᱱᱟ ᱯᱷᱤᱡᱤᱠᱥ, ᱠᱮᱢᱮᱥᱴᱨᱤ ᱟᱨ ᱵᱟᱭᱳᱞᱚᱡᱤ ᱡᱟᱦᱟᱸᱭ ᱠᱚᱣᱟᱜ ᱛᱟᱦᱮᱸ ᱞᱮᱱᱟ HS ᱨᱮ, ᱩᱱᱠᱩ ᱫᱚ ᱱᱚᱣᱟ ᱠᱚ ᱥᱟᱵᱡᱮᱠᱴ ᱠᱚ ᱯᱟᱲᱦᱟᱣ ᱫᱟᱲᱮᱭᱟᱜᱼᱟ᱾ ᱡᱮᱱᱟᱨᱮᱞ ᱥᱟᱭᱮᱱᱥ ᱠᱳᱨᱥ ᱡᱟᱦᱟᱸ ᱠᱚ, ᱡᱮᱢᱚᱱ ᱡᱩᱞᱚᱡᱤ, ᱵᱳᱴᱟᱱᱤ, ᱢᱟᱭᱠᱨᱳᱵᱟᱭᱳᱞᱚᱡᱤ, ᱵᱟᱭᱳᱠᱮᱢᱤᱥᱴᱨᱤ᱾ ᱱᱚᱰᱮ ᱫᱚ ᱚᱝᱠᱚ ᱫᱚ ᱵᱟᱝ ᱞᱟᱜᱟᱜ ᱠᱟᱱᱟ, ᱱᱚᱣᱟ ᱠᱚ ᱥᱟᱵᱡᱮᱠᱴ ᱨᱮᱫᱚ, ᱱᱚᱣᱟ ᱠᱚ ᱠᱳᱨᱥ ᱨᱮᱫᱚ ᱚᱝᱠᱚ ᱫᱚ ᱵᱟᱝ ᱞᱟᱜᱟᱜ ᱠᱟᱱᱟ᱾ ᱟᱨᱚ ᱡᱮᱢᱚᱱ ᱱᱚᱰᱮ ᱵᱟᱭᱳᱴᱮᱠᱱᱳᱞᱚᱡᱤ ᱦᱚᱸᱭ ᱯᱟᱲᱦᱟᱣ ᱫᱟᱲᱮᱭᱟᱜᱼᱟ, ᱦᱚᱨᱴᱤᱠᱟᱞᱪᱟᱨ ᱮ ᱯᱟᱲᱦᱟᱣ ᱫᱟᱲᱮᱭᱟᱜᱼᱟ, ᱢᱮᱨᱤᱱ ᱥᱟᱭᱮᱱᱥ ᱮ ᱯᱟᱲᱦᱟᱣ ᱫᱟᱲᱮᱭᱟᱜᱼᱟ, ᱮᱱᱵᱷᱟᱨᱢᱮᱱᱴᱟᱞ ᱥᱟᱭᱮᱱᱥ ᱮ ᱯᱟᱲᱦᱟᱣ ᱫᱟᱲᱮᱭᱟᱜᱼᱟ, ᱯᱷᱩᱰ ᱯᱨᱚᱰᱟᱠᱥᱚᱱ, preservation and post harvest technology, ᱚᱱᱟ ᱦᱚᱸᱭ ᱯᱟᱲᱦᱟᱣ ᱫᱟᱲᱮᱭᱟᱜᱼᱟ, ᱯᱷᱤᱥᱟᱨᱤ ᱵᱟᱭᱳᱞᱚᱡᱤ ᱦᱚᱸᱭ ᱯᱟᱲᱦᱟᱣ ᱫᱟᱲᱮᱭᱟᱜᱼᱟ᱾ ᱟᱨᱚ ᱮᱴᱟᱜ ᱨᱚᱠᱚᱢᱟᱜ ᱚᱱᱟ ᱠᱳᱨᱥ ᱡᱟᱦᱟᱸ ᱢᱮᱱᱟᱜᱼᱟ, ᱡᱮᱢᱚᱱ ᱤᱱᱰᱟᱥᱴᱨᱤᱭᱟᱞ ᱵᱟᱭᱳᱠᱮᱢᱤᱥᱴᱨᱤ, ᱚᱱᱟ ᱦᱚᱸᱭ ᱯᱟᱲᱦᱟᱣ ᱫᱟᱲᱮᱭᱟᱜᱼᱟ, ᱮᱯᱞᱟᱭᱤᱰ ᱱᱤᱭᱩᱴᱨᱤᱥᱚᱱ ᱦᱚᱸᱭ ᱯᱟᱲᱦᱟᱣ ᱫᱟᱲᱮᱭᱟᱜᱼᱟ, ᱦᱮᱞᱛᱷ ᱤᱱᱯᱷᱚᱨᱢᱮᱥᱚᱱ ᱮᱰᱢᱤᱱᱤᱥᱴᱨᱮᱥᱚᱱ, ᱚᱱᱟ ᱦᱚᱸᱭ ᱯᱟᱲᱦᱟᱣ ᱫᱟᱲᱮᱭᱟᱜᱼᱟ, ᱟᱨ ᱡᱮᱱᱮᱴᱤᱠᱥ ᱛᱮᱦᱚᱸᱭ ᱯᱟᱲᱦᱟᱣ ᱫᱟᱲᱮᱭᱟᱜᱼᱟ᱾ ᱱᱩᱠᱩ ᱫᱚ ᱦᱩᱭᱩᱜ ᱠᱟᱱᱟ ᱵᱟᱭᱳ ᱥᱟᱭᱮᱱᱥ, ᱡᱟᱦᱟᱸᱭ ᱯᱷᱤᱡᱤᱠᱥ, ᱠᱮᱢᱮᱥᱴᱨᱤ ᱟᱨ ᱵᱟᱭᱳᱞᱚᱡᱤ ᱛᱟᱦᱮᱸ ᱞᱮᱱᱠᱷᱟᱱ ᱱᱚᱣᱟ ᱠᱚᱠᱚ ᱯᱟᱲᱦᱟᱣ ᱫᱟᱲᱮᱭᱟᱜᱼᱟ᱾ ᱱᱮᱠᱥᱴ᱾ ᱢᱮᱰᱤᱠᱮᱞ ᱟᱨ ᱯᱮᱨᱟᱢᱮᱰᱤᱠᱮᱞ ᱥᱟᱭᱮᱱᱥ ᱠᱳᱨᱥ, ᱡᱮᱢᱚᱱ ᱡᱟᱦᱟᱸ ᱠᱚᱵᱚᱱ ᱵᱟᱲᱟᱭᱟ, MBBS, BHMS, BAMS, BUMS, BDS, Veterinary Science and Animal Husbandry, Physiotherapy, Nuclear Medicine Technology, Respiratory Therapy Technology, Prosthesis and Orthotics, Audiology, Speech Therapy, Occupational Therapy, Optometry. ᱱᱚᱜᱼᱚ ᱱᱟ ᱠᱚ MBBS, BHMS, BAMS, ᱚᱱᱟ ᱠᱚᱦᱚᱸ᱾ ᱟᱨ ᱱᱚᱣᱟ ᱨᱮᱭᱟᱜ ᱮᱰᱢᱤᱥᱚᱱ ᱪᱮᱫ ᱞᱮᱠᱟ ᱠᱟᱛᱮ ᱦᱩᱭᱩᱜᱼᱟ, ᱡᱟᱦᱟᱸ ᱢᱮᱰᱤᱠᱮᱞ ᱠᱚᱞᱮᱡᱽ ᱠᱚᱨᱮ ᱡᱟᱦᱟᱸ ᱮᱱᱴᱨᱟᱱᱥ ᱴᱮᱥᱴ ᱦᱩᱭᱩᱜᱼᱟ, ᱡᱮᱢᱚᱱ ᱚᱞ ᱤᱱᱰᱤᱭᱟ ᱵᱮᱥᱤᱥ ᱱᱤᱴ, ᱟᱵᱚ ᱳᱭᱮᱥᱴ ᱵᱮᱝᱜᱚᱞ ᱨᱮ ᱱᱤᱴ ᱛᱮᱜᱮ ᱠᱚ ᱦᱟᱛᱟᱣ ᱠᱚᱣᱟ ᱡᱚᱛᱚ ᱢᱮᱰᱤᱠᱮᱞ ᱠᱚᱞᱮᱡᱽ ᱞᱟᱹᱜᱤᱫ ᱛᱮ᱾ ᱟᱨ ᱱᱩᱠᱩ CBSE board ᱦᱚᱸᱠᱚ ᱠᱚᱨᱟᱣ ᱜᱮᱭᱟ ᱟᱠᱚᱣᱟᱜ ᱮᱱᱴᱨᱟᱱᱥ ᱮᱠᱡᱟᱢ ᱱᱚᱣᱟ ᱵᱤᱵᱷᱤᱱᱱᱚ ᱨᱚᱠᱚᱢ ᱢᱮᱰᱤᱠᱮᱞ ᱠᱚᱞᱮᱡᱽ ᱨᱮ ᱵᱷᱚᱨᱛᱤ ᱞᱟᱹᱜᱤᱫ ᱛᱮ᱾ ᱟᱨᱚ ᱱᱤᱡᱮᱥᱥᱚ ᱢᱤᱫᱴᱟᱝ ᱟᱨᱢ ᱯᱷᱳᱨᱥ ᱢᱮᱰᱤᱠᱮᱞ ᱠᱚᱞᱮᱡᱽ ᱯᱩᱱᱮ ᱨᱮ ᱢᱮᱱᱟᱜᱼᱟ, ᱩᱱᱠᱩ ᱦᱚᱸᱠᱚ ᱱᱤᱡᱮ ᱚᱸᱰᱮ ᱦᱚᱸᱠᱚ ᱯᱟᱲᱦᱟᱣ ᱠᱚᱣᱟ᱾ ᱟᱨ ᱠᱤᱱᱛᱩ ᱩᱱᱠᱩᱣᱟᱜ ᱢᱤᱫᱴᱟᱝ ᱥᱚᱨᱛᱚ ᱛᱟᱦᱮᱱᱟ, ᱟᱠᱚ ᱟᱨᱢᱤ ᱨᱮ ᱠᱟᱹᱢᱤ ᱞᱟᱜᱟᱜᱼᱟ, ᱠᱤᱪᱷᱩ ᱫᱤᱱ ᱠᱟᱹᱢᱤ ᱞᱟᱜᱟᱜᱼᱟ ᱠᱚᱱᱴᱨᱟᱠᱪᱩᱭᱟᱞ᱾ ᱱᱮᱠᱥᱴ᱾ ᱟᱫᱟᱨ ᱢᱮᱰᱤᱠᱮᱞ ᱞᱟᱭᱤᱱ, ᱱᱚᱣᱟ ᱟᱫᱟᱨᱥ ᱱᱟᱨᱥᱤᱝ ᱡᱮᱢᱚᱱ, ᱯᱷᱟᱨᱢᱟᱥᱤ ᱦᱚᱸ, ᱚᱯᱴᱤᱥᱤᱭᱟᱱ ᱦᱚᱸ, ᱵᱷᱮᱠᱥᱤᱱᱮᱴᱚᱨ ᱦᱚᱸ, ᱰᱟᱨᱠ ᱨᱩᱢ ᱮᱥᱤᱥᱴᱮᱱᱴ, ᱨᱮᱰᱤᱭᱳᱜᱨᱟᱯᱷᱟᱨᱥ, ᱞᱮᱵᱚᱨᱮᱴᱚᱨᱤ ᱴᱮᱠᱱᱤᱥᱤᱭᱟᱱ, ᱥᱮᱱᱤᱴᱟᱨᱤ ᱤᱱᱥᱯᱮᱠᱴᱚᱨ᱾ ᱰᱤᱯᱞᱳᱢᱟ ᱠᱳᱨᱥ ᱦᱤᱥᱟᱹᱵ ᱛᱮᱜᱮ ᱱᱚᱣᱟ ᱠᱚ, ᱰᱤᱯᱞᱳᱢᱟ ᱦᱚᱸ ᱢᱮᱱᱟᱜᱼᱟ ᱠᱤᱪᱷᱩ, ᱟᱨᱚ ᱱᱚᱣᱟ BSc nursing, pharmacy, ᱱᱚᱣᱟ ᱤᱭᱟᱹ ᱦᱚᱸ ᱢᱮᱱᱟᱜᱼᱟ, ᱵᱟᱪᱮᱞᱟᱨ ᱰᱤᱜᱽᱨᱤ ᱦᱚᱸ ᱢᱮᱱᱟᱜᱼᱟ᱾ ᱱᱚᱣᱟ ᱠᱚᱨᱮ ᱦᱚᱸᱠᱚ ᱯᱟᱲᱦᱟᱣ ᱫᱟᱲᱮᱭᱟᱜᱼᱟ ᱟᱨᱠᱤ᱾ ᱱᱮᱠᱥᱴ᱾ Home science, home science and related courses. Home science ᱡᱟᱦᱟᱸ ᱠᱳᱨᱥ ᱠᱚ ᱢᱮᱱᱟᱜᱼᱟ, ᱵᱤᱵᱷᱤᱱᱱᱚ ᱠᱚᱞᱮᱡᱽ ᱠᱚᱨᱮ ᱦᱚᱸᱠᱚ ᱯᱟᱲᱦᱟᱣ ᱠᱟᱱᱟ, ᱠᱚᱞᱮᱡᱽ ᱤᱭᱩᱱᱤᱵᱷᱟᱨᱥᱤᱴᱤ ᱨᱮ᱾ ᱚᱱᱟ ᱠᱚ ᱨᱮᱭᱟᱜ ᱥᱟᱵᱡᱮᱠᱴ ᱫᱚ ᱦᱩᱭᱩᱜ ᱠᱟᱱᱟ ᱡᱮᱢᱚᱱ ᱠᱞᱤᱱᱤᱠᱮᱞ ᱱᱤᱭᱩᱴᱨᱤᱥᱚᱱ, ᱰᱟᱭᱮᱴᱮᱴᱤᱠᱥ, home science, food science, nutrition, family resource management, clothing, textile, extension and education, human development. ᱱᱚᱜᱼᱚ ᱱᱟ ᱠᱚ ᱦᱳᱢ ᱥᱟᱭᱮᱱᱥ ᱟᱱᱰᱟᱨ ᱨᱮ ᱱᱚᱜᱼᱚ ᱱᱟ ᱠᱚ ᱥᱟᱵᱡᱮᱠᱴ ᱯᱟᱲᱦᱟᱜ ᱠᱟᱱᱟ᱾ ᱱᱮᱠᱥᱴ᱾ ᱮᱰᱩᱠᱮᱥᱚᱱ᱾ ᱦᱮᱸ, ᱱᱚᱣᱟ ᱦᱩᱭᱩᱜ ᱠᱟᱱᱟ ᱡᱮᱢᱚᱱ ᱱᱟᱨᱥᱟᱨᱤ ᱟᱨ ᱯᱨᱟᱭᱢᱟᱨᱤ ᱴᱤᱪᱟᱨᱥ ᱞᱟᱹᱜᱤᱫ ᱛᱮᱫᱚ 2 ᱵᱚᱪᱷᱚᱨ ᱨᱮᱭᱟᱜ ᱡᱟᱦᱟᱸ ᱠᱳᱨᱥ ᱠᱚᱨᱟᱣ ᱫᱟᱭ ᱥᱴᱮᱴ ᱜᱚᱵᱷᱚᱨᱱᱢᱮᱱᱴ, ᱡᱟᱦᱟᱸ Department of Primary Education in various state, ᱯᱨᱟᱭᱢᱟᱨᱤ ᱮᱰᱩᱠᱮᱥᱚᱱ ᱞᱟᱹᱜᱤᱫ ᱟᱨᱠᱤ, ᱡᱟᱦᱟᱸ ᱠᱚ ᱰᱤᱮᱰ ᱠᱚ, ᱰᱤᱮᱞᱰ ᱠᱚ, ᱚᱱᱟ ᱠᱚ ᱯᱟᱲᱦᱟᱣ ᱞᱟᱹᱜᱤᱫ ᱛᱮ᱾ ᱚᱱᱟ ᱫᱚ ᱚᱠᱚᱭ HS ᱯᱟᱥ ᱯᱚᱨᱮ ᱜᱮ ᱚᱱᱟ ᱠᱚ ᱵᱷᱚᱨᱛᱤ ᱫᱟᱲᱮᱭᱟᱜᱼᱟᱭ ᱟᱨᱠᱤ, ᱯᱨᱟᱭᱢᱟᱨᱤ ᱴᱤᱪᱟᱨᱥ ᱟᱨ ᱱᱟᱨᱥᱟᱨᱤ ᱯᱨᱟᱭᱢᱟᱨᱤ ᱴᱤᱪᱟᱨᱥ ᱞᱟᱹᱜᱤᱫ ᱛᱮ᱾ ᱟᱨ ᱞᱟᱭᱵᱨᱮᱨᱤ ᱥᱟᱭᱮᱱᱥ ᱦᱚᱸᱭ ᱯᱟᱲᱦᱟᱣ ᱫᱟᱲᱮᱭᱟᱜᱼᱟ, ᱥᱟᱨᱴᱤᱯᱷᱤᱠᱮᱴ ᱠᱳᱨᱥ ᱟᱨ ᱠᱤᱝᱵᱟ ᱰᱤᱯᱞᱳᱢᱟ ᱠᱳᱨᱥ᱾ ᱟᱨᱚ ᱟᱹᱰᱤ ᱨᱚᱠᱚᱢ ᱠᱳᱨᱥ ᱠᱚ ᱵᱤᱵᱷᱤᱱᱱᱚ ᱤᱭᱩᱱᱤᱵᱷᱟᱨᱥᱤᱴᱤ ᱠᱚᱨᱮ ᱦᱚᱸᱠᱚ ᱯᱟᱲᱦᱟᱣ ᱠᱚᱣᱟ ᱟᱨᱠᱤ᱾ ᱱᱮᱠᱥᱴ, ᱟᱨᱠᱤᱴᱮᱠᱪᱟᱨ᱾ ᱡᱟᱦᱟᱸ ᱟᱨᱠᱤᱴᱮᱠᱪᱟᱨ, ᱱᱚᱣᱟ ᱫᱚ ᱥᱟᱭᱮᱱᱥ ᱥᱴᱨᱤᱢ ᱠᱷᱚᱱ ᱠᱚ ᱪᱟᱞᱟᱜᱼᱟ, ᱥᱟᱭᱮᱱᱥ ᱠᱷᱚᱱ ᱠᱚ ᱪᱟᱞᱟᱜᱼᱟ᱾ B.Arch, Bachelor of Arts Architecture, Master of Architecture, higher education ᱦᱚᱸ ᱢᱮᱱᱟᱜᱼᱟ᱾ ᱟᱨ ᱵᱤᱵᱷᱤᱱᱱᱚ ᱜᱚᱵᱷᱚᱨᱱᱢᱮᱱᱴ ᱠᱚᱞᱮᱡᱽ ᱠᱚᱨᱮ, ᱯᱨᱟᱭᱵᱷᱮᱴ ᱠᱚᱞᱮᱡᱽ ᱨᱮᱦᱚᱸ ᱠᱚ ᱯᱟᱲᱦᱟᱣ ᱠᱚᱣᱟ᱾ ᱱᱮᱠᱥᱴ, ᱱᱮᱠᱥᱴ᱾ ᱦᱮᱸ, ᱱᱤᱛᱚᱜ ᱫᱚ ᱦᱩᱭᱩᱜ ᱠᱟᱱᱟ ᱦᱳᱴᱮᱞ ᱤᱱᱰᱟᱥᱴᱨᱤ, ᱦᱳᱴᱮᱞ ᱢᱮᱱᱮᱡᱽᱢᱮᱱᱴ, ᱡᱟᱦᱟᱸ ᱫᱚ ᱠᱮᱴᱟᱨᱤᱝ, ᱱᱤᱭᱩᱴᱨᱤᱥᱚᱱ, ᱦᱳᱴᱮᱞ ᱢᱮᱱᱮᱡᱽᱢᱮᱱᱴ ᱠᱚ ᱯᱟᱲᱦᱟᱣ ᱫᱟᱲᱮᱭᱟᱜᱼᱟ᱾ ᱵᱤᱵᱷᱤᱱᱱᱚ ᱯᱨᱟᱭᱵᱷᱮᱴ ᱦᱳᱴᱮᱞ ᱢᱮᱱᱮᱡᱽᱢᱮᱱᱴ ᱡᱟᱦᱟᱸ ᱠᱚ ᱠᱚᱞᱮᱡᱽ ᱠᱚᱨᱮ ᱢᱮᱱᱟᱜᱼᱟ, ᱚᱱᱟ ᱠᱚᱨᱮ ᱦᱚᱸᱠᱚ ᱯᱟᱲᱦᱟᱣ ᱫᱟᱲᱮᱭᱟᱜᱼᱟ᱾ ᱡᱮᱢᱚᱱ ᱚᱱᱟ ᱠᱚ ᱥᱟᱵᱡᱮᱠᱴ ᱦᱩᱭᱩᱜ ᱠᱟᱱᱟ hotel management, catering, nutrition, private college ᱜᱮ ᱵᱮᱥᱤ᱾ ᱚᱸᱰᱮ ᱦᱚᱸ ᱰᱤᱯᱞᱳᱢᱟ ᱠᱚ ᱯᱟᱲᱦᱟᱣ ᱫᱟᱲᱮ ᱠᱚᱣᱟ᱾ ᱟᱨ ᱰᱤᱯᱞᱳᱢᱟ ᱨᱮ ᱡᱮᱢᱚᱱ ᱚᱱᱟ ᱥᱯᱮᱥᱟᱞᱟᱭᱡᱮᱥᱚᱱ ᱠᱤᱪᱷᱩ ᱛᱟᱦᱮᱱᱟ, front office, food and beverage, housekeeping, catering. ᱟᱨᱚ ᱱᱚᱰᱮ ᱰᱤᱯᱞᱳᱢᱟ ᱫᱚ ᱦᱩᱭᱩᱜ ᱠᱟᱱᱟ 3 ᱵᱚᱪᱷᱚᱨ ᱨᱮᱭᱟᱜ ᱱᱚᱣᱟ ᱫᱚ᱾ ᱟᱨ 10+2, ᱱᱚᱰᱮ ᱫᱚ ᱟᱨᱴᱥ ᱠᱷᱚᱱ ᱦᱚᱸ ᱜᱟᱱᱚᱜᱼᱟ, ᱥᱟᱭᱮᱱᱥ ᱠᱷᱚᱱ ᱦᱚᱸ ᱜᱟᱱᱚᱜᱼᱟ᱾ 50% ᱟᱨᱴᱥ ᱠᱷᱚᱱ ᱫᱚ ᱢᱤᱱᱤᱢᱟᱢ, ᱥᱟᱭᱮᱱᱥ ᱠᱷᱚᱱ ᱜᱮ 10+2, 50% ᱢᱟᱨᱠᱥ ᱞᱟᱜᱟᱜᱼᱟ, ᱯᱷᱤᱡᱤᱠᱥ, ᱠᱮᱢᱮᱥᱴᱨᱤ ᱟᱨ ᱢᱮᱛᱷᱟᱢᱮᱴᱤᱠᱥ᱾ ᱯᱳᱭᱞᱳ ᱨᱮ ᱡᱟᱦᱟᱸᱧ ᱞᱟᱹᱭ ᱠᱟᱫᱟ ᱞᱟᱦᱟᱨᱮ, ᱡᱮ ᱠᱮᱨᱤᱭᱟᱨ ᱵᱟᱨ ᱨᱚᱠᱚᱢ ᱠᱮᱨᱤᱭᱟᱨ ᱢᱮᱱᱟᱜᱼᱟ᱾ ᱢᱤᱫᱴᱟᱝ ᱦᱩᱭᱩᱜ ᱮᱰᱩᱠᱮᱥᱚᱱᱟᱞ ᱵᱮᱥᱰ ᱠᱮᱨᱤᱭᱟᱨ ᱟᱨ talent based career. Talent based ᱧᱮᱞ ᱢᱮ, ᱱᱚᱰᱮ ᱯᱮᱴ ᱜᱨᱩᱢᱤᱝ, ᱱᱚᱣᱟ ᱢᱤᱫᱴᱟᱝ ᱠᱳᱨᱥ ᱢᱮᱱᱟᱜᱼᱟ, ᱦᱮᱭᱟᱨ ᱥᱴᱟᱭᱞᱤᱝ, ᱮᱨᱳᱢᱟᱛᱷᱮᱨᱟᱯᱤ, ᱱᱚᱣᱟ ᱫᱚ ᱦᱩᱭᱩᱜ ᱠᱟᱱᱟ talent based, tarot reading, video jockey, Reiki practitioner, makeup artist, cosmetologist, choreographer, singer, ᱢᱤᱭᱩᱡᱤᱠ, ᱰᱤᱥᱠ ᱡᱚᱠᱤ, ᱱᱚᱣᱟ ᱠᱚ course, hair styling, video jockey, tarot reading, video jockey, reiki practitioner, ᱱᱚᱣᱟ ᱠᱚ ᱠᱳᱨᱥ ᱦᱚᱸᱠᱚ ᱯᱟᱲᱦᱟᱣ ᱫᱟᱲᱮᱭᱟᱜᱼᱟ᱾ ᱱᱚᱣᱟ ᱠᱚ ᱠᱳᱨᱥ ᱦᱩᱭᱩᱜ ᱠᱟᱱᱟ ᱴᱮᱞᱮᱱᱴ ᱵᱮᱥᱰ, ᱡᱮᱢᱚᱱ ᱥᱤᱝᱜᱟᱨ, ᱢᱤᱭᱩᱡᱤᱠ ᱞᱟᱭᱤᱱ ᱛᱮ, ᱠᱳᱨᱤᱭᱳᱜᱨᱟᱯᱷᱟᱨ ᱞᱟᱭᱤᱱ ᱛᱮ᱾ ᱱᱮᱠᱥᱴ᱾ ᱡᱮᱢᱚᱱ ᱟᱨᱚ ᱢᱚᱰᱮᱞᱤᱝ ᱠᱳᱨᱥ ᱠᱚ, ᱯᱷᱮᱥᱮᱱ ᱢᱚᱰᱮᱞᱤᱝ, ᱞᱟᱦᱟ ᱛᱮᱱᱟᱜ ᱛᱟᱭᱚᱢ ᱢᱮ᱾ ᱦᱮᱸ᱾ ᱱᱚᱣᱟ ᱯᱷᱮᱥᱮᱱ ᱢᱚᱰᱮᱞᱤᱝ, ᱢᱮᱜᱟᱡᱤᱱ ᱞᱟᱹᱜᱤᱫ ᱛᱮ ᱯᱷᱮᱥᱮᱱ ᱠᱳᱨᱥ ᱱᱚᱣᱟ ᱠᱚ, ᱟᱨ ᱠᱮᱴᱟᱞᱚᱜ, ᱮᱰᱤᱴᱳᱨᱤᱭᱟᱞ, ᱯᱨᱤᱱᱴ ᱢᱚᱰᱮᱞᱤᱝ, ᱱᱚᱣᱟ ᱠᱚ ᱠᱳᱨᱥ ᱠᱚ ᱯᱟᱲᱦᱟᱣ ᱫᱟᱲᱮᱭᱟᱜᱼᱟ᱾ ᱠᱮᱴᱟᱞᱚᱜ ᱢᱚᱰᱮᱞᱤᱝ ᱦᱤᱥᱟᱹᱵ ᱛᱮᱦᱚᱸ ᱱᱚᱣᱟ ᱠᱚ ᱠᱳᱨᱥ ᱮ ᱯᱟᱲᱦᱟᱣ ᱫᱟᱲᱮᱭᱟᱜᱼᱟ᱾ ᱠᱚᱢᱟᱨᱥᱤᱭᱟᱞ ᱯᱨᱤᱱᱴᱤᱝ ᱢᱚᱰᱮᱞᱤᱝ ᱮ ᱯᱟᱲᱦᱟᱣ ᱫᱟᱲᱮᱭᱟᱜᱼᱟ᱾ ᱨᱟᱱᱣᱮ ᱢᱚᱰᱮᱞᱤᱝ, ᱨᱮᱢᱯ ᱢᱚᱰᱮᱞᱤᱝ, ᱱᱚᱣᱟ ᱠᱚ ᱠᱳᱨᱥ ᱠᱚᱦᱚᱸ ᱥᱩᱡᱳᱜᱽ ᱥᱩᱵᱤᱫᱷᱟ ᱢᱮᱱᱟᱜᱼᱟ ᱯᱟᱲᱦᱟᱣ ᱞᱟᱹᱜᱤᱫ ᱛᱮ᱾ ᱱᱮᱠᱥᱴ᱾ ᱱᱮᱠᱥᱴ᱾ ᱠᱟᱹᱴᱤᱡ ᱱᱮᱴ ᱰᱤᱥᱴᱟᱨᱵ ᱮᱫᱟᱭ, ᱧᱮᱞ ᱫᱟᱹᱧ᱾ ᱴᱷᱤᱠ ᱜᱮᱭᱟ᱾ ᱦᱮᱸ, ᱱᱮᱠᱥᱴ᱾ ᱦᱮᱸ᱾ ᱟᱫᱚ UPSC ᱨᱮᱭᱟᱜ ᱡᱟᱦᱟᱸ ᱠᱚ ᱯᱚᱨᱤᱠᱠᱷᱟ ᱠᱚ ᱦᱩᱭ ᱫᱟᱲᱮᱭᱟᱜᱼᱟ, ᱡᱮᱢᱚᱱ special class railway apprenticeship examination, ᱚᱱᱟ ᱠᱚᱨᱮ ᱠᱚ ᱫᱩᱲᱩᱵ ᱫᱟᱲᱮᱭᱟᱜᱼᱟ᱾ ᱟᱨ ᱚᱱᱟ ᱠᱚᱨᱮ ᱦᱚᱸᱠᱚ ᱫᱩᱲᱩᱵ ᱫᱟᱲᱮᱭᱟᱜᱼᱟ, ᱠᱤᱱᱛᱩ ᱚᱱᱟ ᱮᱡᱽ ᱦᱚᱸ ᱛᱟᱦᱮᱱᱟ ᱢᱤᱫᱴᱟᱝ 17 ᱠᱷᱚᱱ 21 ᱵᱚᱪᱷᱚᱨ ᱫᱷᱟᱹᱨᱤᱡ᱾ ᱦᱮᱸ᱾ ᱡᱮᱢᱚᱱ ᱥᱟᱵᱡᱮᱠᱴ ᱠᱚ ᱛᱟᱦᱮᱸ ᱫᱟᱲᱮᱭᱟᱜᱼᱟ ᱚᱱᱟᱨᱮ ᱢᱮᱛᱷᱟᱢᱮᱴᱤᱠᱥ, ᱯᱷᱤᱡᱤᱠᱥ, ᱠᱮᱢᱮᱥᱴᱨᱤ, ᱱᱚᱣᱟ ᱠᱚ subject as one of the subject are also eligible to compete. ᱠᱤᱝᱵᱟ ᱚᱱᱟ ᱠᱚ ᱵᱷᱤᱛᱤᱨ ᱨᱮ ᱱᱚᱣᱟ ᱠᱚ ᱥᱟᱵᱡᱮᱠᱴ ᱡᱚᱛᱚ ᱛᱟᱦᱮᱱ ᱨᱮᱦᱚᱸ ᱴᱷᱤᱠ ᱜᱮᱭᱟ, ᱠᱤᱝᱵᱟ ᱚᱱᱟ ᱠᱚ ᱵᱷᱤᱛᱤᱨ ᱨᱮ ᱢᱤᱫᱴᱟᱝ ᱥᱟᱵᱡᱮᱠᱴ ᱛᱟᱦᱮᱸ ᱯᱚᱨᱤᱠᱠᱷᱟᱭ ᱮᱢ ᱫᱟᱲᱮᱭᱟᱜᱼᱟ ᱱᱚᱣᱟ ᱨᱮᱞᱣᱮ ᱰᱤᱯᱟᱨᱴᱢᱮᱱᱴ ᱨᱮ᱾ ᱦᱮᱸ, ᱟᱨᱚ ᱟᱨ ᱡᱟᱦᱟᱸ ᱠᱚ ᱯᱚᱨᱤᱠᱠᱷᱟ ᱯᱮᱴᱟᱨᱱ ᱚᱱᱟ ᱠᱚᱨᱮ ᱦᱩᱭᱩᱜᱼᱟ, ᱡᱮ ᱤᱝᱞᱤᱥ, ᱢᱮᱛᱷᱟᱢᱮᱴᱤᱠᱥ ᱵᱟᱨᱭᱟ paper, physics, chemistry, general knowledge, psychological test, ᱱᱚᱣᱟ ᱠᱚ ᱦᱩᱭᱩᱜᱼᱟ, ᱱᱚᱣᱟ ᱠᱚ ᱯᱚᱨᱤᱠᱠᱷᱟ᱾ ᱱᱮᱠᱥᱴ᱾ ᱯᱚᱨᱮ, ᱯᱚᱨᱮᱱᱟᱜ slide. National Defence Academy Examination. ᱱᱚᱰᱮ ᱫᱚ ᱵᱟᱝ ᱨᱟᱠᱟᱵ ᱠᱟᱱᱟ᱾ ᱟᱪᱪᱷᱟ, ᱟᱪᱪᱷᱟ᱾ ᱦᱮᱡ ᱠᱟᱱᱟ, ᱪᱟᱞᱟᱜ ᱢᱤᱫ ᱜᱷᱟᱹᱲᱤᱡ ᱯᱚᱨᱮ᱾ ᱦᱮᱸ, ᱦᱮᱡ ᱠᱟᱱᱟ, ᱦᱮᱡ᱾ ᱱᱮᱵᱷᱤ ᱨᱮ ᱦᱚᱸᱠᱚ ᱯᱟᱲᱦᱟᱣ ᱫᱟᱲᱮᱭᱟᱜᱼᱟ, ᱱᱮᱥᱱᱟᱞ ᱰᱤᱯᱷᱮᱱᱥ ᱮᱠᱟᱰᱮᱢᱤ ᱮᱠᱡᱟᱢᱤᱱᱮᱥᱚᱱ᱾ ᱚᱱᱟ ᱟᱨᱚ ᱵᱚᱪᱷᱚᱨ ᱨᱮ ᱵᱟᱨ ᱫᱷᱟᱣ ᱯᱚᱨᱤᱠᱠᱷᱟ ᱦᱩᱭᱩᱜᱼᱟ, ᱢᱮ ᱟᱨ ᱱᱚᱵᱷᱮᱢᱵᱚᱨ ᱨᱮ᱾ ᱟᱨ ᱚᱝᱠᱚ ᱪᱮᱛᱟᱱ ᱜᱮ ᱯᱚᱨᱤᱠᱠᱷᱟ, ᱡᱮᱱᱟᱨᱮᱞ ᱮᱵᱤᱞᱤᱴᱤ ᱟᱨᱠᱤ᱾ ᱟᱨ ᱱᱚᱰᱮ ᱫᱚ ᱦᱩᱭᱩᱜ ᱠᱟᱱᱟ ᱠᱮᱨᱮᱠᱴᱟᱨ ᱠᱤᱪᱷᱩ ᱛᱟᱦᱮᱱᱟ, ᱠᱨᱟᱭᱴᱮᱨᱤᱭᱟ, ᱡᱟᱦᱟᱸ ᱟᱱᱢᱮᱨᱤᱰ ᱢᱮᱞ ᱠᱮᱱᱰᱤᱰᱮᱴ 10+2, 12 ᱯᱟᱥ ᱠᱟᱛᱮ ᱠᱚ ᱤᱭᱟᱹ ᱫᱟᱲᱮᱭᱟᱜᱼᱟ, ᱟᱨᱢᱤ, ᱱᱮᱵᱷᱤ, ᱮᱭᱟᱨ ᱯᱷᱳᱨᱥ᱾ ᱟᱨᱢᱤ ᱫᱚ ᱱᱮᱵᱷᱤ, ᱟᱱᱢᱮᱨᱤᱰ ᱢᱮᱞ᱾ ᱟᱨ ᱮᱠᱡᱤᱠᱤᱭᱩᱴᱤᱵᱷ ᱵᱨᱟᱧᱪ ᱟᱨᱚ ᱢᱮᱱᱟᱜᱼᱟ, ᱚᱱᱟᱨᱮ ᱟᱨᱚ ᱠᱤᱪᱷᱩ ᱠᱳᱨᱥ ᱢᱮᱱᱟᱜᱼᱟ᱾ ᱚᱱᱟ ᱨᱮᱫᱚ ᱚᱱᱟ ᱢᱮᱛᱷᱟᱢᱮᱴᱤᱠᱥ, ᱯᱷᱤᱡᱤᱠᱥ, ᱠᱮᱢᱮᱥᱴᱨᱤ ᱚᱱᱟ ᱥᱟᱵᱡᱮᱠᱴ ᱞᱟᱜᱟᱜᱼᱟ᱾ ᱦᱮᱸ, ᱟᱨᱚ ᱱᱤᱡᱮ ᱦᱚᱸ ᱥᱟᱨᱵᱷᱤᱥ ᱥᱤᱞᱮᱠᱥᱚᱱ ᱵᱳᱨᱰ ᱢᱟᱫᱽᱫᱷᱚᱢ ᱛᱮ, ᱤᱱᱴᱟᱨᱵᱷᱤᱭᱩ ᱢᱟᱫᱽᱫᱷᱚᱢ ᱛᱮ ᱟᱠᱚ ᱠᱚ ᱦᱟᱛᱟᱣ ᱠᱚᱣᱟ ᱚᱸᱰᱮ ᱱᱮᱥᱱᱟᱞ ᱰᱤᱯᱷᱮᱱᱥ ᱮᱠᱟᱰᱮᱢᱤ ᱨᱮ, ᱯᱩᱱᱮ ᱨᱮ᱾ ᱟᱨ ᱚᱸᱰᱮ ᱠᱷᱚᱱ ᱱᱮᱥᱱᱟᱞ ᱰᱤᱯᱷᱮᱱᱥ ᱮᱠᱟᱰᱮᱢᱤ 3 ᱵᱚᱪᱷᱚᱨ ᱚᱸᱰᱮ ᱯᱟᱲᱦᱟᱣ ᱠᱟᱛᱮ, ᱛᱟᱨᱯᱚᱨᱮ 1 ᱵᱚᱪᱷᱚᱨ ᱨᱮ ᱚᱸᱰᱮ ᱢᱤᱞᱤᱴᱟᱨᱤ ᱱᱮᱵᱷᱟᱞ, ᱡᱟᱦᱟᱸ ᱱᱚᱣᱥᱮᱱᱟ ᱟᱨᱠᱤ, ᱟᱨ ᱱᱚᱰᱮ ᱮᱭᱟᱨ ᱯᱷᱳᱨᱥ ᱨᱮᱦᱚᱸ ᱠᱚᱨᱟᱣ ᱜᱟᱱᱚᱜᱼᱟ ᱟᱨᱠᱤ᱾ ᱱᱮᱠᱥᱴ᱾ ᱡᱟᱦᱟᱸᱭ ᱵᱟᱭᱳᱞᱚᱡᱤᱠᱮᱞ ᱥᱟᱭᱮᱱᱥ ᱮ ᱯᱟᱲᱦᱟᱣ ᱠᱮᱫᱟ, ᱜᱨᱮᱡᱩᱭᱮᱥᱚᱱ ᱠᱮᱫᱟᱭ ᱟᱨᱠᱤ, ᱜᱨᱮᱡᱩᱭᱮᱥᱚᱱ ᱯᱚᱨᱮ ᱩᱱᱤ ᱡᱟᱦᱟᱸᱭ ᱥᱯᱮᱥᱟᱞᱤᱥᱴ ᱮ ᱦᱩᱭ ᱫᱟᱲᱮᱭᱟᱜᱼᱟ ᱟᱨᱠᱤ, ᱡᱮᱢᱚᱱ ᱮᱜᱽᱨᱤᱠᱟᱞᱪᱟᱨᱤᱥᱴ ᱮ ᱦᱩᱭ ᱫᱟᱲᱮᱭᱟᱜᱼᱟ, ᱵᱟᱭᱳᱠᱮᱢᱤᱥᱴᱨᱤ ᱦᱩᱭ ᱫᱟᱲᱮᱭᱟᱜᱼᱟ, ᱵᱟᱭᱳ ᱤᱱᱯᱷᱚᱨᱢᱮᱴᱤᱠᱥ ᱦᱩᱭ ᱫᱟᱲᱮᱭᱟᱜᱼᱟ, ᱵᱟᱭᱳᱴᱮᱠᱱᱳᱞᱚᱡᱤᱥᱴ ᱦᱩᱭ ᱫᱟᱲᱮᱭᱟᱜᱼᱟ, ᱰᱮᱭᱨᱤ ᱴᱮᱠᱱᱳᱞᱚᱡᱤᱥᱴ, ᱮᱱᱰ ᱯᱚᱞᱤᱴᱤ ᱥᱩᱯᱟᱨᱵᱷᱟᱭᱡᱟᱨ ᱦᱩᱭ ᱫᱟᱲᱮᱭᱟᱜᱼᱟ, ᱮᱱᱵᱷᱟᱨᱢᱮᱱᱴᱟᱞᱤᱥᱴ ᱦᱩᱭ ᱫᱟᱲᱮᱭᱟᱜᱼᱟ, ᱯᱷᱤᱥᱟᱨᱤ ᱥᱟᱭᱮᱱᱥ ᱦᱩᱭ ᱫᱟᱲᱮᱭᱟᱜᱼᱟ, ᱯᱷᱚᱨᱮᱥᱴᱨᱤ ᱣᱟᱭᱤᱞᱰ ᱞᱟᱭᱤᱯᱷ ᱦᱩᱭ ᱫᱟᱲᱮᱭᱟᱜᱼᱟ, ᱵᱟᱭᱳᱞᱚᱡᱤᱠᱟᱞ ᱡᱟᱦᱟᱸ ᱥᱟᱭᱮᱱᱥ ᱯᱟᱲᱦᱟᱣ ᱠᱟᱛᱮ ᱟᱨᱠᱤ, ᱡᱟᱦᱟᱸ ᱨᱮ ᱢᱮᱛᱷ ᱵᱟᱝ ᱞᱟᱜᱟᱜᱼᱟ ᱟᱨᱠᱤ, ᱢᱮᱛᱷᱟᱢᱮᱴᱤᱠᱥ᱾ ᱦᱚᱨᱴᱤᱠᱟᱞᱪᱟᱨᱤᱥᱴ ᱦᱩᱭ ᱫᱟᱲᱮᱭᱟᱜᱼᱟ, ᱦᱚᱨᱴᱤᱠᱟᱞᱪᱟᱨ ᱮ ᱯᱟᱲᱦᱟᱣ ᱫᱟᱲᱮᱭᱟᱜᱼᱟ, ᱯᱷᱚᱨᱮᱥᱴᱨᱤ ᱮ ᱯᱟᱲᱦᱟᱣ ᱫᱟᱲᱮᱭᱟᱜᱼᱟ, ᱢᱮᱨᱤᱱ ᱥᱟᱭᱮᱱᱥ ᱮ ᱯᱟᱲᱦᱟᱣ ᱫᱟᱲᱮᱭᱟᱜᱼᱟ, ᱢᱟᱭᱠᱨᱳᱵᱟᱭᱳᱞᱚᱡᱤ ᱯᱟᱲᱦᱟᱣ ᱫᱟᱲᱮᱭᱟᱜᱼᱟ, ᱮᱱᱵᱷᱟᱨᱢᱮᱱᱴᱟᱞ ᱥᱟᱭᱮᱱᱥ, ᱱᱚᱣᱟ ᱠᱚ ᱡᱚᱛᱚ ᱠᱳᱨᱥ ᱮ ᱯᱟᱲᱦᱟᱣ ᱫᱟᱲᱮᱭᱟᱜᱼᱟ᱾ ᱵᱟᱭᱳᱞᱚᱡᱤ, ᱡᱟᱦᱟᱸ ᱫᱚ ᱢᱮᱛᱷ ᱵᱟᱝ ᱞᱟᱜᱟᱜᱼᱟ᱾ ᱦᱮᱸ, ᱤᱧᱡᱤᱱᱤᱭᱟᱨᱤᱝ ᱮᱱᱰ ᱴᱮᱠᱱᱳᱞᱚᱡᱤ᱾ ᱛᱟᱦᱚᱞᱮ ᱱᱩᱭ ᱫᱚ ᱢᱮᱛᱷ ᱦᱚᱸ ᱞᱟᱜᱟᱜᱼᱟ, ᱯᱷᱤᱡᱤᱠᱥ, ᱠᱮᱢᱮᱥᱴᱨᱤ, ᱚᱱᱟ ᱠᱚᱦᱚᱸ ᱞᱟᱜᱟᱜᱼᱟ᱾ ᱛᱟᱦᱚᱞᱮ ᱱᱩᱭ ᱱᱚᱣᱟ ᱠᱚ ᱠᱳᱨᱥ ᱮ ᱯᱟᱲᱦᱟᱣ ᱫᱟᱲᱮᱭᱟᱜᱼᱟ, aerospace engineer, automobile engineer, biomedical engineer ᱯᱟᱲᱦᱟᱣ ᱫᱟᱲᱮᱭᱟᱜᱼᱟ, broadcast technician, chemical engineer, civil engineer, computer engineer, electrical engineer, electronics engineer, ᱱᱚᱣᱟ ᱠᱚᱦᱚᱸ ᱠᱳᱨᱥ ᱮ ᱯᱟᱲᱦᱟᱣ ᱫᱟᱲᱮᱭᱟᱜᱼᱟ᱾ ᱱᱮᱠᱥᱴ᱾ ᱦᱮᱸ, ᱚᱱᱟ ᱨᱮᱭᱟᱜ ᱛᱚᱸᱜᱮ ᱜᱮ ᱤᱧᱡᱤᱱᱤᱭᱟᱨᱤᱝ ᱴᱮᱠᱱᱳᱞᱚᱡᱤ ᱨᱮᱭᱟᱜ ᱜᱮ, ᱡᱮᱢᱚᱱ ᱤᱱᱰᱟᱥᱴᱨᱤᱭᱟᱞ ᱤᱧᱡᱤᱱᱤᱭᱟᱨ ᱦᱩᱭ ᱫᱟᱲᱮᱭᱟᱜᱼᱟᱭ, ᱢᱮᱨᱤᱱ ᱤᱧᱡᱤᱱᱤᱭᱟᱨ ᱦᱩᱭ ᱫᱟᱲᱮᱭᱟᱜᱼᱟᱭ, ᱢᱮᱠᱟᱱᱤᱠᱮᱞ ᱤᱧᱡᱤᱱᱤᱭᱟᱨ ᱦᱩᱭ ᱫᱟᱲᱮᱭᱟᱜᱼᱟᱭ, ᱢᱟᱭᱱᱤᱝ ᱤᱧᱡᱤᱱᱤᱭᱟᱨ ᱦᱩᱭ ᱫᱟᱲᱮᱭᱟᱜᱼᱟᱭ, ᱟᱨ ᱢᱮᱴᱟᱞᱟᱨᱡᱤᱥᱴ ᱦᱚᱸᱭ ᱦᱩᱭ ᱫᱟᱲᱮᱭᱟᱜᱼᱟ, ᱱᱮᱵᱷᱟᱞ ᱟᱨᱠᱤᱴᱮᱠᱴ ᱦᱩᱭ ᱫᱟᱲᱮᱭᱟᱜᱼᱟ, ᱯᱨᱚᱰᱟᱠᱥᱚᱱ ᱤᱧᱡᱤᱱᱤᱭᱟᱨ, ᱴᱮᱞᱤᱠᱚᱢᱤᱭᱩᱱᱤᱠᱮᱥᱚᱱ ᱤᱧᱡᱤᱱᱤᱭᱟᱨ ᱦᱚᱸᱭ ᱦᱩᱭ ᱫᱟᱲᱮᱭᱟᱜᱼᱟ᱾ ᱱᱮᱠᱥᱴ᱾ ᱯᱚᱨᱮᱱᱟᱜ᱾ ᱱᱮᱠᱥᱴ᱾ ᱦᱮᱸ, ᱦᱮᱸ, ᱡᱟᱦᱟᱸ ᱵᱤᱠᱚᱢ, ᱵᱤᱵᱤᱮ ᱥᱮ ᱵᱤᱠᱚᱢ, ᱵᱤᱵᱤᱮᱢ ᱯᱟᱲᱦᱟᱣ ᱠᱟᱛᱮᱫ ᱡᱟᱦᱟᱸ ᱠᱚ ᱦᱩᱭ ᱫᱟᱲᱮᱭᱟᱜᱼᱟ, ᱮᱠᱪᱩᱣᱟᱨᱤ ᱦᱩᱭ ᱫᱟᱲᱮᱭᱟᱜᱼᱟᱭ, ᱵᱮᱝᱠᱟᱨ ᱦᱩᱭ ᱫᱟᱲᱮᱭᱟᱜᱼᱟᱭ, ᱪᱟᱨᱴᱟᱨᱰ ᱮᱠᱟᱣᱩᱱᱴᱮᱱᱴ ᱦᱩᱭ ᱫᱟᱲᱮᱭᱟᱜᱼᱟᱭ, ᱪᱟᱨᱴᱟᱨᱰ ᱯᱷᱤᱱᱟᱱᱥᱤᱭᱟᱞ ᱮᱱᱟᱞᱤᱥᱴ ᱦᱩᱭ ᱫᱟᱲᱮᱭᱟᱜᱼᱟᱭ, ᱤᱠᱳᱱᱚᱢᱤᱥᱴ ᱦᱩᱭ ᱫᱟᱲᱮᱭᱟᱜᱼᱟᱭ, ᱤᱠᱩᱭᱤᱴᱤ ᱨᱤᱥᱟᱨᱪ ᱮᱱᱟᱞᱤᱥᱴ ᱦᱩᱭ ᱫᱟᱲᱮᱭᱟᱜᱼᱟᱭ, ᱯᱷᱚᱨᱮᱱ ᱮᱠᱥᱪᱮᱧᱡᱽ, ᱡᱟᱦᱟᱸ ᱫᱚ ᱯᱷᱚᱨᱮᱠᱥ, ᱟᱨ ᱥᱚᱨᱴ ᱛᱮ ᱮᱯᱷᱮᱠᱥ ᱰᱤᱞᱟᱨ ᱦᱩᱭ ᱫᱟᱲᱮᱭᱟᱜᱼᱟ, ᱤᱱᱵᱷᱮᱥᱴᱢᱮᱱᱴ ᱵᱮᱝᱠᱟᱨ ᱦᱩᱭ ᱫᱟᱲᱮᱭᱟᱜᱼᱟ, ᱥᱴᱚᱠ ᱵᱨᱳᱠᱟᱨ ᱦᱩᱭ ᱫᱟᱲᱮᱭᱟᱜᱼᱟ, ᱵᱷᱮᱧᱪᱟᱨ ᱠᱮᱯᱤᱴᱟᱞᱤᱥᱴ ᱦᱩᱭ ᱫᱟᱲᱮᱭᱟᱜᱼᱟ᱾ ᱱᱚᱣᱟ ᱠᱚ ᱦᱩᱭ ᱫᱟᱲᱮᱭᱟᱜᱼᱟ᱾ ᱱᱚᱣᱟ ᱡᱟᱦᱟᱸ ᱵᱤᱠᱚᱢ, ᱯᱷᱤᱱᱟᱱᱥ ᱟᱨ ᱮᱠᱟᱣᱩᱱᱴᱥ ᱞᱟᱭᱤᱱ ᱡᱩᱫᱤ ᱯᱟᱲᱦᱟᱜ ᱟᱭ, ᱛᱟᱦᱚᱞᱮ ᱱᱚᱣᱟ ᱠᱚ ᱦᱩᱭ ᱫᱟᱲᱮᱭᱟᱜᱼᱟ᱾ ᱱᱮᱠᱥᱴ᱾ ᱢᱮᱱᱮᱡᱽᱢᱮᱱᱴ ᱨᱮ᱾ ᱡᱟᱦᱟᱸ ᱢᱮᱱᱮᱡᱽᱢᱮᱱᱴ ᱯᱟᱲᱦᱟᱣ ᱠᱟᱛᱮᱫ, ᱢᱮᱱᱮᱡᱽᱢᱮᱱᱴ ᱞᱟᱭᱤᱱ ᱨᱮ ᱡᱟᱦᱟᱸ ᱯᱟᱲᱦᱟᱣ ᱠᱟᱛᱮᱫ, ᱡᱮᱢᱚᱱ ᱦᱳᱴᱮᱞ ᱢᱮᱱᱮᱡᱽᱢᱮᱱᱴ ᱠᱚ, ᱱᱚᱣᱟ ᱠᱚ, ᱥᱮ BBM ᱯᱟᱲᱦᱟᱣ ᱠᱟᱛᱮᱫ, ᱡᱮᱢᱚᱱ ᱵᱨᱮᱱᱰ ᱢᱮᱱᱮᱡᱟᱨ ᱦᱩᱭ ᱫᱟᱲᱮᱭᱟᱜᱼᱟ, ᱵᱤᱡᱽᱱᱮᱥ ᱰᱮᱵᱷᱞᱚᱯᱢᱮᱱᱴ ᱢᱮᱱᱮᱡᱟᱨ ᱦᱩᱭ ᱫᱟᱲᱮᱭᱟᱜᱼᱟ, ᱵᱤᱡᱽᱱᱮᱥ ᱢᱮᱱᱮᱡᱟᱨ ᱦᱩᱭ ᱫᱟᱲᱮᱭᱟᱜᱼᱟ, ᱤᱵᱷᱮᱱᱴ ᱢᱮᱱᱮᱡᱟᱨ ᱦᱩᱭ ᱫᱟᱲᱮᱭᱟᱜᱼᱟ, ᱮᱠᱥᱯᱳᱨᱴ ᱢᱮᱱᱮᱡᱟᱨ ᱦᱩᱭ ᱫᱟᱲᱮᱭᱟᱜᱼᱟ, ᱦᱤᱭᱩᱢᱮᱱ ᱨᱤᱥᱳᱨᱥ ᱰᱮᱵᱷᱞᱚᱯᱢᱮᱱᱴ ᱦᱩᱭ ᱫᱟᱲᱮᱭᱟᱜᱼᱟ, ᱢᱮᱱᱮᱡᱽᱢᱮᱱᱴ ᱠᱚᱱᱥᱟᱞᱴᱮᱱᱴ ᱦᱩᱭ ᱫᱟᱲᱮᱭᱟᱜᱼᱟ, ᱢᱟᱨᱠᱮᱴ ᱨᱤᱥᱟᱨᱪ ᱮᱠᱡᱤᱠᱤᱭᱩᱴᱤᱵᱷ ᱦᱩᱭ ᱫᱟᱲᱮᱭᱟᱜᱼᱟ, operation and logistic manager, retail manager, rural manager, sales and marketing manager, technical manager. ᱱᱚᱣᱟ ᱫᱚ ᱦᱩᱭᱩᱜ ᱠᱟᱱᱟ ᱡᱚᱛᱚ ᱚᱱᱟ ᱯᱷᱤᱱᱟᱱᱥ ᱞᱟᱭᱤᱱ ᱯᱟᱲᱦᱟᱣ ᱞᱮᱠᱷᱟᱱ ᱱᱚᱣᱟ ᱠᱚ ᱦᱩᱭ ᱫᱟᱲᱮᱭᱟᱜᱼᱟ ᱟᱨᱠᱤ᱾ BCom line ᱥᱮ BBM line, Bachelor of Business Management line ᱨᱮ ᱯᱟᱲᱦᱟᱣ ᱞᱮᱠᱷᱟᱱ ᱱᱚᱣᱟ ᱠᱚ ᱦᱩᱭ ᱫᱟᱲᱮᱭᱟᱜᱼᱟ᱾ ᱱᱮᱠᱥᱴ, ᱢᱤᱰᱤᱭᱟ ᱮᱱᱰ ᱠᱚᱢᱤᱭᱩᱱᱤᱠᱮᱥᱚᱱ, ᱱᱚᱣᱟ ᱞᱟᱭᱤᱱ ᱛᱮᱦᱚᱸ ᱯᱟᱲᱦᱟᱣ ᱫᱟᱲᱮᱭᱟᱜᱼᱟ᱾ ᱛᱟᱦᱚᱞᱮ ᱪᱤᱞᱤ ᱦᱩᱭ ᱫᱟᱲᱮᱭᱟᱜᱼᱟ ᱱᱚᱣᱟ ᱞᱟᱭᱤᱱ ᱯᱟᱲᱦᱟᱣ ᱠᱟᱛᱮ? ᱥᱤᱱᱮᱢᱟᱴᱳᱜᱨᱟᱯᱷᱟᱨ, ᱠᱞᱟᱭᱮᱱᱴ ᱥᱟᱨᱵᱷᱤᱥ ᱮᱠᱡᱤᱠᱤᱭᱩᱴᱤᱵᱷ ᱦᱩᱭ ᱫᱟᱲᱮᱭᱟᱜᱼᱟ, ᱠᱚᱯᱤ ᱨᱟᱭᱴᱟᱨ ᱦᱩᱭ ᱫᱟᱲᱮᱭᱟᱜᱼᱟ, ᱯᱷᱤᱞᱢ ᱮᱰᱤᱴᱤᱝ ᱮ ᱦᱩᱭ ᱫᱟᱲᱮᱭᱟᱜᱼᱟ, ᱡᱟᱨᱱᱟᱞᱤᱥᱴ ᱦᱩᱭ ᱫᱟᱲᱮᱭᱟᱜᱼᱟ, ᱢᱤᱰᱤᱭᱟ ᱯᱞᱮᱱᱟᱨ ᱦᱩᱭ ᱫᱟᱲᱮᱭᱟᱜᱼᱟ, ᱯᱟᱵᱽᱞᱤᱠ ᱨᱤᱞᱮᱥᱚᱱ ᱮᱠᱡᱤᱠᱤᱭᱩᱴᱤᱵᱷ ᱦᱩᱭ ᱫᱟᱲᱮᱭᱟᱜᱼᱟ, ᱯᱟᱵᱽᱞᱤᱥᱤᱝ ᱮᱠᱡᱤᱠᱤᱭᱩᱴᱤᱵᱷ ᱦᱩᱭ ᱫᱟᱲᱮᱭᱟᱜᱼᱟ, ᱵᱷᱤᱡᱩᱣᱟᱞᱟᱭᱡᱟᱨ ᱦᱩᱭ ᱫᱟᱲᱮᱭᱟᱜᱼᱟ᱾ ᱱᱮᱠᱥᱴ, ᱦᱮᱸ, ᱦᱚᱥᱯᱤᱴᱟᱞᱤᱴᱤ᱾ ᱦᱚᱥᱯᱤᱴᱟᱞᱤᱴᱤ ᱡᱟᱦᱟᱸ ᱮᱭᱟᱨ ᱦᱳᱥᱴᱮᱥ, ᱚᱱᱟ ᱦᱩᱭ ᱫᱟᱲᱮᱭᱟᱜᱼᱟ᱾ ᱜᱮᱥᱴ ᱨᱤᱞᱮᱥᱚᱱ ᱮᱠᱡᱤᱠᱤᱭᱩᱴᱤᱵᱷ ᱦᱩᱭ ᱫᱟᱲᱮᱭᱟᱜᱼᱟ᱾ ᱱᱚᱣᱟ ᱞᱟᱭᱤᱱ ᱛᱮ ᱯᱟᱲᱦᱟᱣ ᱞᱮᱠᱷᱟᱱ hospitality line, hotel management, travel tourism professional, ᱚᱱᱟ ᱠᱚ ᱞᱟᱭᱤᱱ ᱛᱮᱦᱚᱸ ᱯᱟᱲᱦᱟᱣ ᱠᱟᱛᱮ ᱦᱩᱭ ᱫᱟᱲᱮᱭᱟᱜᱼᱟ᱾ ᱦᱮᱞᱛᱷ ᱠᱮᱭᱟᱨ, ᱰᱟᱠᱛᱟᱨ ᱦᱩᱭ ᱫᱟᱲᱮᱭᱟᱜᱼᱟ, ᱠᱟᱨᱰᱤᱭᱳᱞᱚᱡᱤᱥᱴ ᱦᱩᱭ ᱫᱟᱲᱮᱭᱟᱜᱼᱟ, ᱰᱮᱱᱴᱤᱥᱴ ᱦᱩᱭ ᱫᱟᱲᱮᱭᱟᱜᱼᱟ, ᱮᱱᱰᱳᱠᱨᱤᱱᱳᱞᱚᱡᱤᱥᱴ ᱦᱩᱭ ᱫᱟᱲᱮᱭᱟᱜᱼᱟ, ᱱᱟᱨᱥ ᱦᱩᱭ ᱫᱟᱲᱮᱭᱟᱜᱼᱟ, ᱱᱤᱭᱩᱴᱨᱤᱥᱚᱱᱤᱥᱴ ᱦᱩᱭ ᱫᱟᱲᱮᱭᱟᱜᱼᱟ, ᱰᱟᱭᱮᱴᱤᱥᱤᱭᱟᱱ ᱦᱩᱭ ᱫᱟᱲᱮᱭᱟᱜᱼᱟ, occupational therapist, physiotherapist, plastic surgeon, speech therapist, ᱱᱚᱣᱟ ᱠᱚ ᱦᱮᱞᱛᱷ ᱠᱮᱭᱟᱨ ᱯᱟᱲᱦᱟᱣ ᱠᱟᱛᱮ ᱦᱩᱭ ᱫᱟᱲᱮᱭᱟᱜᱼᱟ᱾ Information technology, ᱤᱱᱯᱷᱚᱨᱢᱮᱥᱚᱱ ᱴᱮᱠᱱᱳᱞᱚᱡᱤ ᱦᱚᱸ ᱯᱟᱲᱦᱟᱣ ᱫᱟᱲᱮᱭᱟᱜᱼᱟ᱾ ᱛᱟᱦᱚᱞᱮ ᱡᱮᱢᱚᱱ ᱤᱱᱯᱷᱚᱨᱢᱮᱥᱚᱱ ᱴᱮᱠᱱᱳᱞᱚᱡᱤᱥᱴ ᱦᱩᱭ ᱫᱟᱲᱮᱭᱟᱜᱼᱟ, ᱢᱮᱰᱤᱠᱮᱞ ᱴᱨᱟᱱᱥᱠᱨᱤᱯᱥᱚᱱᱤᱥᱴ ᱦᱩᱭ ᱫᱟᱲᱮᱭᱟᱜᱼᱟ, ᱱᱮᱴᱣᱟᱨᱠ ᱮᱰᱢᱤᱱᱤᱥᱴᱨᱮᱴᱚᱨ ᱦᱩᱭ ᱫᱟᱲᱮᱭᱟᱜᱼᱟ, ᱥᱚᱯᱷᱴᱣᱮᱭᱟᱨ ᱤᱧᱡᱤᱱᱤᱭᱟᱨ ᱦᱩᱭ ᱫᱟᱲᱮᱭᱟᱜᱼᱟ, ᱥᱤᱥᱴᱮᱢ ᱟᱨᱠᱤᱴᱮᱠᱴ ᱦᱚᱸᱭ ᱦᱩᱭ ᱫᱟᱲᱮᱭᱟᱜᱼᱟ᱾ ᱱᱮᱠᱥᱴ᱾ ᱱᱚᱰᱮ ᱫᱚ ᱚᱠᱟ ᱚᱠᱟ ᱠᱳᱨᱥ ᱛᱤᱱᱟᱹᱜ ᱵᱚᱪᱷᱚᱨ ᱞᱟᱜᱟᱜᱼᱟ, ᱡᱟᱦᱟᱸ ᱠᱚ ᱜᱟᱞᱢᱟᱨᱟᱣ ᱦᱩᱭᱱᱟ, ᱚᱱᱟ ᱠᱚ ᱠᱳᱨᱥ ᱠᱚ ᱛᱤᱱᱟᱹᱜ ᱵᱚᱪᱷᱚᱨ ᱨᱮᱭᱟᱜ ᱠᱳᱨᱥ ᱦᱩᱭ ᱫᱟᱲᱮᱭᱟᱜᱼᱟ, ᱢᱮᱱᱟᱜ ᱟᱠᱟᱫᱟ᱾ ᱚᱱᱟ ᱠᱚᱜᱮ ᱱᱚᱣᱟ ᱠᱚᱜᱮ ᱚᱱᱟ ᱴᱮᱵᱤᱞ ᱨᱮ, ᱱᱚᱰᱮ ᱤᱭᱟᱹ ᱨᱮ ᱢᱮᱱᱟᱜᱼᱟ᱾ ᱵᱤᱵᱷᱤᱱᱱᱚ ᱠᱳᱨᱥ ᱛᱤᱱᱟᱹᱜ ᱵᱚᱪᱷᱚᱨ ᱨᱮᱭᱟᱜ ᱠᱟᱱᱟ, ᱡᱚᱛᱚ ᱜᱮ ᱢᱮᱱᱟᱜᱼᱟ᱾ ᱠᱞᱟᱥ 12 ᱠᱷᱚᱱ ᱱᱚᱰᱮ ᱡᱮᱢᱚᱱ ᱚᱱᱟ ᱞᱟᱛᱟᱨ ᱥᱮᱱ ᱢᱮᱱᱟᱜᱼᱟ, ᱚᱠᱟ ᱫᱚ physics, chemistry, math, biology, physics, chemistry, math, biology ᱛᱟᱦᱮᱸ ᱞᱮᱱᱠᱷᱟᱱ ᱪᱮᱫ ᱠᱚ ᱯᱟᱲᱦᱟᱣ ᱜᱟᱱᱚᱜᱼᱟ, ᱟᱨ ᱯᱷᱤᱡᱤᱠᱥ, ᱠᱮᱢᱮᱥᱴᱨᱤ, ᱵᱟᱭᱳᱞᱚᱡᱤ ᱛᱟᱦᱮᱸ ᱞᱮᱱᱠᱷᱟᱱ ᱪᱮᱫ ᱠᱚ ᱠᱳᱨᱥ ᱯᱟᱲᱦᱟᱣ ᱞᱟᱜᱟᱜᱼᱟ ᱟᱨ ᱛᱤᱱᱟᱹᱜ ᱵᱚᱪᱷᱚᱨ, ᱚᱱᱟ ᱠᱚᱜᱮ ᱢᱮᱱᱟᱜᱼᱟ ᱱᱚᱣᱟ ᱨᱮ, ᱱᱚᱣᱟ ᱰᱟᱭᱟᱜᱨᱟᱢ ᱨᱮ᱾ ᱱᱮᱠᱥᱴ᱾ ᱯᱚᱨᱮᱱᱟᱜ᱾ ᱮᱰᱢᱤᱥᱚᱱ᱾ ᱮᱰᱢᱤᱥᱚᱱ ᱡᱟᱦᱟᱸ ᱯᱨᱚᱥᱤᱰᱤᱭᱳᱨ ᱠᱚ ᱢᱮᱱᱟᱜᱼᱟ ᱟᱨᱠᱤ, ᱡᱟᱦᱟᱸ ᱮᱞᱤᱡᱤᱵᱤᱞᱤᱴᱤ, ᱡᱮ ᱠᱞᱟᱥ 12 ᱫᱚ ᱯᱟᱥ ᱜᱮ ᱦᱩᱭᱩᱜᱼᱟ, ᱢᱟᱨᱠᱥ 50% ᱫᱚ ᱞᱟᱜᱟᱜ ᱜᱮᱭᱟ᱾ ᱟᱨ ᱮᱱᱴᱨᱟᱱᱥ ᱴᱮᱥᱴ ᱠᱚ ᱦᱩᱭᱩᱜᱼᱟ, ᱡᱮᱢᱚᱱ ᱱᱤᱴ ᱯᱚᱨᱤᱠᱠᱷᱟᱛᱮ ᱡᱟᱦᱟᱸ ᱫᱚ ᱚᱞ ᱤᱱᱰᱤᱭᱟ ᱞᱮᱵᱮᱞ ᱢᱮᱰᱤᱠᱮᱞ ᱠᱚᱞᱮᱡᱽ ᱨᱮ ᱥᱮ ᱟᱨᱚ ᱮᱢᱟᱱ ᱮᱢᱟᱱ ᱠᱳᱨᱥ ᱦᱚᱸ ᱢᱮᱱᱟᱜᱼᱟ, ᱢᱮᱰᱤᱠᱮᱞ ᱥᱟᱶᱛᱮ ᱟᱨᱚ ᱠᱳᱨᱥ ᱦᱚᱸ ᱢᱮᱱᱟᱜᱼᱟ, ᱡᱟᱦᱟᱸ ᱫᱚ National Eligibility cum Entrance Test, NEET, ᱟᱨ ᱤᱧᱡᱤᱱᱤᱭᱟᱨ ᱞᱟᱹᱜᱤᱫ ᱛᱮ ᱡᱚᱭᱮᱱᱴ ᱮᱱᱴᱨᱟᱱᱥ ᱮᱠᱡᱟᱢᱤᱱᱮᱥᱚᱱ᱾ ᱦᱮᱸ, ᱱᱚᱜᱼᱚᱭ ᱱᱟ CLAT, ᱠᱞᱟᱴ, ᱱᱚᱣᱟ ᱫᱚ ᱦᱩᱭᱩᱜ ᱠᱟᱱᱟ ᱠᱚᱢᱚᱱ ᱞᱚ ᱮᱰᱢᱤᱥᱚᱱ ᱴᱮᱥᱴ᱾ ᱠᱚᱢᱚᱱ ᱞᱚ ᱮᱰᱢᱤᱥᱚᱱ ᱴᱮᱥᱴ, ᱞᱚ ᱞᱟᱭᱤᱱ ᱛᱮ ᱡᱟᱦᱟᱸ ᱠᱚ ᱯᱟᱲᱦᱟᱜᱼᱟ ᱟᱨᱠᱤ᱾ ᱟᱪᱪᱷᱟ᱾ ᱚᱱᱟ ᱠᱚ ᱡᱮᱠᱥᱯᱳ, ᱯᱚᱞᱤᱴᱮᱠᱱᱤᱠ ᱡᱟᱦᱟᱸ᱾ ᱯᱚᱞᱤᱴᱮᱠᱱᱤᱠ, ᱱᱚᱰᱮ Joint Entrance, West Bengal Polytechnic Entrance Test. ᱟᱪᱪᱷᱟ᱾ ᱟᱨ ᱟᱨᱚ ᱮᱢᱚᱱ, ᱡᱮᱢᱚᱱ HS ᱨᱮ ᱢᱟᱨᱠᱥ ᱵᱮᱥᱤᱥ ᱛᱮᱦᱚᱸ ᱦᱩᱭᱩᱜᱼᱟ ᱯᱚᱨᱤᱠᱠᱷᱟ, ᱮᱰᱢᱤᱥᱚᱱ ᱦᱩᱭᱩᱜᱼᱟ ᱠᱚᱞᱮᱡᱽ ᱤᱭᱩᱱᱤᱵᱷᱟᱨᱥᱤᱴᱤ ᱠᱚᱨᱮ᱾ ᱟᱵᱟᱨ ᱠᱤᱪᱷᱩ ᱤᱭᱩᱱᱤᱵᱷᱟᱨᱥᱤᱴᱤ ᱤᱱᱥᱴᱤᱴᱤᱭᱩᱴ ᱠᱤᱝᱵᱟ ᱠᱤᱪᱷᱩ ᱠᱚᱞᱮᱡᱽ ᱟᱠᱚ ᱱᱤᱡᱚᱥᱥᱚ ᱢᱚᱛᱚ ᱠᱚ ᱨᱤᱴᱮᱱ ᱴᱮᱥᱴ ᱠᱚ ᱠᱚᱨᱟᱣᱟ, ᱨᱤᱴᱮᱱ ᱯᱚᱨᱤᱠᱠᱷᱟ ᱦᱩᱭᱩᱜᱼᱟ, ᱚᱱᱟ ᱢᱟᱫᱽᱫᱷᱚᱢ ᱛᱮᱦᱚᱸ ᱠᱚ ᱠᱚᱨᱟᱣᱟ᱾ ᱱᱮᱠᱥᱴ᱾ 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 4PS᱾ ᱦᱟᱯᱮ, ᱟᱹᱣᱨᱤ ᱦᱤᱡᱩᱜᱼᱟ᱾ ᱦᱮᱸ᱾ ᱟᱪᱪᱷᱟ᱾ ᱱᱚᱰᱮ ᱫᱚ ᱦᱩᱭᱩᱜ ᱠᱟᱱᱟ 4 ᱯᱚᱭᱮᱱᱴᱥ ᱟᱨᱠᱤ ᱱᱚᱣᱟ᱾ ᱱᱚᱣᱟ ᱦᱩᱭᱩᱜ ᱠᱟᱱᱟ ᱡᱟᱦᱟᱸ ᱟᱢᱟᱜ ᱠᱩᱠᱢᱩ, ᱡᱟᱦᱟᱸᱢ ᱵᱤᱥᱟᱹᱥᱟᱜᱼᱟ ᱟᱨᱠᱤ, ᱟᱢ ᱚᱱᱟ ᱠᱳᱨᱥ ᱫᱚ ᱠᱚᱢᱯᱞᱤᱴ ᱜᱮ ᱞᱟᱜᱟᱣ ᱢᱮᱭᱟ, ᱟᱢᱟᱜ ᱦᱚᱸ ᱠᱩᱠᱢᱩ ᱚᱱᱟ ᱡᱟᱛᱮ ᱥᱟᱹᱨᱤᱜ ᱞᱟᱹᱜᱤᱫ ᱟᱢ ᱥᱮᱨᱚᱠᱚᱢ ᱠᱷᱚᱢᱚᱛᱟ ᱫᱚᱦᱚ ᱞᱟᱜᱟᱜᱼᱟ ᱟᱨᱠᱤ᱾ ᱟᱫᱚ ᱡᱟᱦᱟᱸ 4 ᱯᱚᱭᱮᱱᱴᱥ ᱟᱨᱠᱤ, ᱯᱟᱨᱯᱟᱥ, 4P ᱡᱟᱦᱟᱸ, ᱚᱱᱟ ᱫᱚ purpose, passion, possibilities and power. ᱟᱢᱟᱜ ᱡᱟᱦᱟᱸ ᱠᱩᱠᱢᱩ ᱥᱟᱹᱨᱤ ᱞᱟᱹᱜᱤᱫ ᱛᱮ ᱱᱚᱣᱟ ᱟᱢ ᱪᱤᱱᱛᱟᱹ ᱵᱷᱟᱵᱽᱱᱟ ᱫᱚᱦᱚ ᱞᱟᱜᱟᱣ ᱢᱮᱭᱟ᱾ ᱟᱨ ᱱᱚᱰᱮ ᱦᱩᱭᱩᱜ ᱠᱟᱱᱟ ᱟᱢᱟᱜ ᱡᱟᱦᱟᱸ ᱠᱩᱠᱢᱩ, ᱚᱱᱟᱜᱮ ᱟᱢᱟᱜ ᱡᱤᱵᱚᱱ᱾ ᱟᱨ ᱟᱢᱟᱜ ᱠᱩᱠᱢᱩ ᱥᱟᱹᱨᱤ ᱞᱟᱹᱜᱤᱫ ᱛᱮ ᱟᱢᱟᱜ ᱢᱚᱱᱮᱨᱮ ᱡᱳᱨ ᱮᱢ ᱞᱟᱜᱟᱜᱼᱟ᱾ ᱟᱨ ᱟᱢ ᱛᱤᱦᱤᱧ ᱡᱟᱦᱟᱸᱢ ᱠᱩᱠᱢᱩᱭᱟ, ᱡᱟᱦᱟᱸ ᱥᱟᱹᱨᱤᱭᱟᱢ, ᱚᱱᱟ ᱤᱪᱪᱷᱟᱹ ᱦᱚᱸ ᱫᱚᱦᱚ ᱞᱟᱜᱟᱜᱼᱟ᱾ ᱚᱱᱟ ᱠᱩᱠᱢᱩ ᱥᱟᱹᱨᱤ ᱞᱟᱹᱜᱤᱫ ᱛᱮ ᱟᱢᱟᱜ ᱠᱷᱚᱢᱚᱛᱟ ᱦᱚᱸ ᱫᱚᱦᱚ ᱞᱟᱜᱟᱜᱼᱟ, ᱤᱪᱪᱷᱟᱹ ᱦᱚᱸ ᱫᱚᱦᱚ ᱞᱟᱜᱟᱜᱼᱟ᱾ ᱱᱮᱠᱥᱴ᱾ ᱦᱮᱸ, ᱠᱮᱨᱤᱭᱟᱨ ᱪᱚᱭᱮᱥ ᱟᱨ ᱞᱟᱭᱤᱯᱷ ᱪᱚᱭᱮᱥ᱾ ᱟᱢ ᱡᱩᱫᱤ ᱠᱮᱨᱤᱭᱟᱨᱮᱢ ᱡᱟᱦᱟᱸᱢ ᱵᱟᱪᱷᱟᱣᱟ, ᱚᱱᱟ ᱜᱮ ᱦᱩᱭᱩᱜ ᱠᱟᱱᱟ ᱟᱢᱟᱜ ᱡᱤᱵᱚᱱ ᱨᱮᱭᱟᱜ ᱪᱚᱭᱮᱥ᱾ ᱟᱨ ᱱᱚᱣᱟ ᱵᱟᱪᱷᱟᱣ ᱞᱟᱹᱜᱤᱫ ᱛᱮ, ᱡᱟᱦᱟᱸ ᱠᱮᱨᱤᱭᱟᱨ ᱵᱟᱪᱷᱟᱣ ᱞᱟᱹᱜᱤᱫ ᱛᱮ, ᱚᱱᱟ ᱫᱚ ᱟᱢ ᱫᱚ ᱥᱤᱨᱤᱭᱟᱥᱞᱤ ᱜᱮᱢ ᱵᱟᱪᱷᱟᱣᱟ ᱟᱨ ᱴᱷᱤᱠ ᱜᱮ ᱠᱚᱨᱟᱣ ᱤᱫᱤ ᱞᱟᱜᱟᱣ ᱢᱮᱭᱟ᱾ ᱱᱚᱰᱮ ᱮᱞᱮᱱᱚᱨ ᱨᱩᱡᱽᱵᱷᱮᱞᱴ ᱮ ᱞᱟᱹᱭ ᱠᱟᱜ ᱞᱮᱠᱟ, "The purpose of life, after all, is to live it, to test experience to the utmost, to reach out eagerly and without fear for newer and rich experience." ᱡᱤᱵᱚᱱ ᱨᱮ ᱟᱪᱪᱷᱟ, ᱟᱹᱰᱤ ᱟᱹᱰᱤ ᱥᱟᱨᱦᱟᱣ ᱱᱤᱨᱢᱚᱞ ᱫᱟ, ᱰᱚᱠᱴᱚᱨ ᱱᱤᱨᱢᱚᱞ ᱠᱩᱢᱟᱨ ᱴᱩᱰᱩ᱾ ᱟᱹᱰᱤ ᱢᱚᱡᱽ ᱠᱮᱨᱤᱭᱟᱨ ᱛᱮᱭᱟᱨ ᱵᱟᱠᱷᱨᱟᱛᱮ ᱟᱭᱢᱟ ᱞᱮᱠᱟᱱ ᱠᱟᱛᱷᱟᱭ ᱞᱟᱹᱭ ᱟᱸᱡᱚᱢᱟᱫ ᱵᱚᱱᱟ, ᱡᱮ ᱠᱞᱟᱥ 12 ᱯᱟᱥ ᱠᱟᱛᱮ ᱪᱮᱫ ᱪᱮᱫ ᱥᱩᱡᱳᱜᱽ ᱢᱮᱱᱟᱜᱼᱟ, ᱱᱚᱣᱟ ᱚᱠᱟᱴᱟᱜ ᱞᱟᱭᱤᱱ ᱨᱮ ᱪᱮᱫ ᱪᱮᱫ ᱪᱟᱹᱠᱨᱤ ᱨᱮᱭᱟᱜ ᱥᱩᱡᱳᱜᱽ ᱠᱤᱝᱵᱟ ᱱᱤᱡᱮᱨᱟᱜ ᱡᱟᱸᱜᱟ ᱛᱮ ᱛᱤᱸᱜᱩ ᱠᱮᱴᱮᱡ ᱨᱮᱭᱟᱜ ᱥᱩᱡᱳᱜᱽ, ᱱᱚᱝᱠᱟ ᱞᱮᱠᱟᱱᱟᱜ ᱫᱤᱥ ᱦᱩᱫᱤᱥ ᱵᱟᱠᱷᱨᱟ ᱟᱹᱰᱤ ᱫᱟᱢᱟᱱ ᱜᱟᱞᱢᱟᱨᱟᱣ ᱰᱚᱠᱴᱚᱨ ᱱᱤᱨᱢᱚᱞ ᱠᱩᱢᱟᱨ ᱴᱩᱰᱩ ᱟᱵᱚ ᱠᱚ ᱥᱟᱢᱟᱝ ᱨᱮᱭ ᱫᱚᱦᱚ ᱠᱮᱫᱟ᱾ ᱚᱱᱟ ᱠᱷᱟᱹᱛᱤᱨ ᱟᱹᱰᱤ ᱟᱭᱢᱟ ᱟᱭᱢᱟ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱫᱚ ᱢᱤᱫᱴᱮᱱ ᱠᱩᱠᱞᱤᱧ ᱫᱚᱦᱚᱭᱟ ᱴᱩᱰᱩ ᱜᱚᱢᱠᱮ ᱴᱷᱮᱱ, ᱡᱮ ᱟᱵᱚᱨᱮᱱ ᱟᱹᱛᱩ ᱚᱲᱟᱜ ᱨᱮ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱩᱱᱠᱩ ᱡᱩᱫᱤ ᱱᱚᱝᱠᱟ ᱞᱮᱠᱟᱱ ᱠᱩᱠᱢᱩ ᱠᱚᱠᱚ ᱧᱮᱞᱟ, ᱛᱟᱦᱚᱞᱮ ᱪᱮᱫ ᱞᱮᱠᱟ ᱯᱨᱤᱯᱟᱨᱮᱥᱚᱱ ᱦᱟᱛᱟᱣ ᱦᱩᱭᱩᱜ ᱛᱟᱠᱚᱣᱟ? ᱪᱮᱫ ᱞᱮᱠᱟ ᱠᱟᱛᱮ ᱯᱨᱤᱯᱟᱨᱮᱥᱚᱱ ᱦᱟᱛᱟᱣ ᱞᱮᱠᱷᱟᱱ ᱟᱠᱚᱣᱟᱜ ᱠᱩᱠᱢᱩ ᱠᱚ ᱯᱩᱨᱟᱹᱣ ᱫᱟᱲᱮᱭᱟᱜᱼᱟ? ᱱᱚᱣᱟ ᱤᱫᱤ ᱠᱟᱛᱮ ᱠᱷᱟᱴᱚ ᱢᱟᱪᱷᱟ ᱢᱤᱫ ᱵᱟᱨ ᱠᱟᱛᱷᱟ ᱞᱟᱹᱭ ᱞᱟᱹᱜᱤᱫ᱾ ᱟᱵᱚ ᱟᱹᱛᱩ ᱫᱤᱥᱚᱢ ᱨᱮᱱ ᱡᱟᱦᱟᱸ ᱥᱠᱩᱞ ᱠᱚ ᱢᱮᱱᱟᱜᱼᱟ, ᱥᱮ ᱡᱮ ᱢᱟᱹᱭ ᱛᱟᱠᱚ ᱵᱟᱹᱵᱩ ᱛᱟᱠᱚ ᱢᱮᱱᱟᱜ ᱠᱚᱣᱟ, ᱟᱫᱚ ᱢᱮᱠᱥᱤᱢᱟᱢ ᱜᱮ ᱯᱷᱟᱥᱴ ᱡᱮᱱᱟᱨᱮᱥᱚᱱ᱾ ᱟᱫᱚ ᱱᱚᱰᱮ ᱫᱚ ᱡᱟᱦᱟᱸ ᱥᱠᱩᱞ ᱨᱮᱱ ᱴᱤᱪᱟᱨ ᱠᱚ ᱢᱮᱱᱟᱜ ᱠᱚᱣᱟ, ᱤᱧᱟᱹᱜ ᱢᱚᱱᱮ ᱛᱮᱫᱚ ᱞᱟᱹᱭᱟ, ᱥᱠᱩᱞ ᱨᱮᱱ ᱴᱤᱪᱟᱨ ᱢᱮᱱᱟᱜ ᱠᱚᱣᱟ, ᱩᱱᱠᱩ ᱴᱷᱤᱠ ᱴᱷᱟᱠ ᱡᱩᱫᱤ ᱜᱤᱫᱟᱹᱨ ᱠᱚ ᱜᱟᱭᱤᱰ ᱠᱚᱣᱟ ᱟᱨᱠᱤ, ᱟᱪᱪᱷᱟ᱾ ᱟᱨ ᱛᱟᱦᱚᱞᱮ ᱩᱱᱠᱩ ᱜᱤᱫᱽᱨᱟᱹ ᱦᱚᱸ ᱴᱷᱤᱠ ᱞᱟᱭᱤᱱ ᱨᱮᱠᱚ ᱪᱟᱞᱟᱜᱼᱟ᱾ ᱟᱫᱚ ᱡᱟᱦᱟᱸᱭ ᱨᱮᱱ ᱟᱭᱳᱼᱵᱟᱵᱟ ᱠᱚ, ᱡᱟᱦᱟᱸᱭ ᱥᱮᱠᱮᱱᱰ ᱡᱮᱱᱟᱨᱮᱥᱚᱱ ᱠᱤᱝᱵᱟ ᱛᱷᱟᱨᱰ ᱡᱮᱱᱟᱨᱮᱥᱚᱱ, ᱩᱱᱠᱩ ᱢᱟᱛᱚ ᱠᱚ ᱵᱟᱲᱟᱭ ᱜᱮ, ᱟᱭᱳᱼᱵᱟᱵᱟ ᱦᱚᱸᱠᱚ ᱵᱟᱲᱟᱭᱟ ᱩᱱᱠᱩ ᱫᱚ᱾ ᱟᱨ ᱠᱤᱱᱛᱩ ᱛᱟᱹᱣ ᱨᱮᱦᱚᱸ ᱥᱠᱩᱞ ᱨᱮᱱ ᱴᱤᱪᱟᱨ ᱠᱚᱣᱟᱜ ᱦᱚᱸ ᱟᱹᱰᱤ ᱞᱟᱹᱠᱛᱤᱭᱟᱱ ᱜᱮᱭᱟ᱾ ᱟᱨ ᱥᱟᱶᱛᱮ ᱱᱤᱛᱚᱜ ᱫᱚ ᱟᱵᱚ ᱫᱚ ᱡᱚᱛᱚ ᱦᱚᱲ ᱜᱮᱵᱚᱱ ᱵᱟᱲᱟᱭᱮᱫᱟ, ᱱᱤᱛᱚᱜ ᱢᱳᱵᱟᱭᱤᱞ ᱢᱮᱱᱟᱜ ᱛᱟᱵᱚᱱᱟ ᱡᱚᱛᱚᱣᱟᱜ ᱛᱤ ᱨᱮᱜᱮ᱾ ᱵᱤᱵᱷᱤᱱᱱᱚ ᱨᱚᱠᱚᱢ ᱠᱳᱨᱥ ᱠᱚᱵᱚᱱ ᱥᱟᱨᱪ ᱞᱮᱠᱷᱟᱱ ᱜᱮ, ᱥᱮ ᱚᱠᱟ ᱤᱭᱩᱱᱤᱵᱷᱟᱨᱥᱤᱴᱤ ᱨᱮᱭᱟᱜ, ᱡᱮᱢᱚᱱ ᱟᱢᱮᱢ ᱞᱟᱹᱭ ᱠᱮᱫᱟ 44ᱴᱤ ᱤᱭᱩᱱᱤᱵᱷᱟᱨᱥᱤᱴᱤ ᱢᱮᱱᱟᱜᱼᱟ, ᱟᱨᱚ ᱠᱚᱞᱮᱡᱽ ᱢᱮᱱᱟᱜᱼᱟ, ᱥᱠᱩᱞ ᱢᱮᱱᱟᱜᱼᱟ, 46, ᱱᱤᱛᱚᱜ 46ᱴᱤ ᱦᱩᱭ ᱠᱟᱱᱟ᱾ 46ᱴᱤ ᱤᱭᱩᱱᱤᱵᱷᱟᱨᱥᱤᱴᱤ᱾ ᱛᱚ ᱚᱱᱟ ᱳᱭᱮᱵᱥᱟᱭᱤᱴ ᱦᱚᱸ ᱢᱮᱱᱟᱜᱼᱟ, ᱚᱲᱟᱜ ᱠᱷᱚᱱ ᱜᱮ ᱥᱮ ᱢᱳᱵᱟᱭᱤᱞ ᱠᱷᱚᱱ ᱜᱮᱵᱚᱱ ᱧᱮᱞ ᱫᱟᱲᱮᱭᱟᱜᱼᱟ ᱪᱮᱫ ᱠᱳᱨᱥ ᱠᱚ ᱢᱮᱱᱟᱜᱼᱟ, ᱪᱮᱫ ᱞᱮᱠᱟ ᱵᱟᱹᱱᱩᱜᱼᱟ᱾ ᱦᱮᱸ, ᱟᱨ ᱤᱭᱩᱱᱤᱵᱷᱟᱨᱥᱤᱴᱤ ᱨᱮᱱᱟᱜ ᱧᱩᱛᱩᱢ ᱚᱞ ᱠᱟᱛᱮ ᱥᱟᱨᱪ ᱞᱮᱠᱷᱟᱱ ᱜᱮ᱾ ᱦᱮᱸ, ᱥᱟᱨᱪ ᱞᱮᱠᱷᱟᱱ ᱜᱮ ᱱᱤᱛᱚᱜ ᱫᱚ᱾ ᱟᱨ ᱱᱤᱛᱚᱜ ᱫᱚ ᱤᱭᱩᱱᱤᱵᱷᱟᱨᱥᱤᱴᱤ ᱳᱭᱮᱥᱴ ᱵᱮᱝᱜᱚᱞ, ᱥᱩᱫᱷᱩ ᱤᱭᱩᱱᱤᱵᱷᱟᱨᱥᱤᱴᱤ ᱚᱞ ᱞᱮᱠᱷᱟᱱ ᱜᱮ ᱯᱚᱨ ᱯᱚᱨ ᱤᱭᱩᱱᱤᱵᱷᱟᱨᱥᱤᱴᱤ ᱦᱤᱡᱩᱜ ᱠᱟᱱᱟ᱾ ᱦᱮᱸ, ᱟᱪᱪᱷᱟ, ᱚᱱᱟ ᱠᱚ᱾ ᱟᱨ ᱥᱟᱶᱛᱮ ᱠᱚᱞᱮᱡᱽ ᱳᱭᱮᱥᱴ ᱵᱮᱝᱜᱚᱞ ᱵᱟᱭᱨᱮ ᱨᱮᱦᱚᱸ ᱛᱚ ᱱᱚᱣᱟ ᱥᱩᱡᱳᱜᱽ ᱫᱚ ᱢᱮᱱᱟᱜᱼᱟ᱾ ᱦᱮᱸ, ᱳᱭᱮᱥᱴ ᱵᱮᱝᱜᱚᱞ ᱵᱟᱦᱨᱮ ᱨᱮ ᱢᱮᱱᱟᱜᱼᱟ᱾ ᱳᱭᱮᱥᱴ ᱵᱮᱝᱜᱚᱞ ᱵᱟᱦᱨᱮ ᱨᱮ ᱥᱩᱡᱳᱜᱽ ᱵᱷᱟᱞᱤ ᱜᱮ ᱢᱮᱱᱟᱜᱼᱟ, ᱵᱷᱟᱞᱤ ᱵᱷᱟᱞᱤ ᱤᱭᱩᱱᱤᱵᱷᱟᱨᱥᱤᱴᱤ ᱢᱮᱱᱟᱜᱼᱟ᱾ ᱟᱨᱚ ᱠᱤᱪᱷᱩ ᱱᱚᱰᱮ ᱠᱤᱪᱷᱩ, ᱟᱨ ᱠᱤᱪᱷᱩ ᱡᱤᱱᱤᱥ ᱫᱚ ᱟᱨᱚ ᱢᱮᱱᱟᱜᱼᱟ, ᱵᱚᱦᱩ ᱨᱚᱠᱚᱢ ᱠᱳᱨᱥ ᱢᱮᱱᱟᱜᱼᱟ, ᱡᱟᱦᱟᱸ ᱫᱚ ᱤᱱᱴᱤᱜᱨᱮᱴᱮᱰ ᱠᱳᱨᱥ᱾ ᱟᱪᱪᱷᱟ, ᱟᱪᱪᱷᱟ, ᱚᱱᱟ ᱠᱚ ᱤᱫᱤ ᱠᱟᱛᱮ ᱦᱚᱸ ᱛᱟᱭᱚᱢ ᱫᱟᱨᱟᱢ, ᱦᱮᱸ, ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ ᱚᱱᱟ ᱠᱚ ᱠᱳᱨᱥ ᱤᱫᱤ ᱠᱟᱛᱮ᱾ ᱦᱮᱸ, ᱚᱱᱠᱟ ᱟᱹᱰᱤ ᱜᱟᱱ ᱠᱳᱨᱥ ᱜᱮ ᱢᱮᱱᱟᱜᱼᱟ᱾ ᱟᱹᱰᱤ ᱜᱟᱱ ᱠᱳᱨᱥ, ᱟᱹᱰᱤ ᱜᱚᱴᱟᱝ ᱜᱮ ᱢᱚᱴᱟᱢᱩᱴᱤ ᱠᱚᱵᱷᱟᱨ ᱦᱩᱭ ᱠᱟᱱᱟ, ᱟᱨᱚ ᱟᱹᱰᱤ ᱜᱮ ᱢᱮᱱᱟᱜᱼᱟ᱾ ᱟᱨᱚ ᱠᱟᱹᱴᱤᱡ, ᱟᱨᱚ ᱟᱹᱰᱤ ᱜᱮ ᱢᱮᱱᱟᱜᱼᱟ, ᱡᱮᱢᱚᱱ Indian Institute of Science Education Research, ᱱᱚᱣᱟ ᱠᱚᱨᱮ ᱫᱚ BS MS ᱢᱤᱫ ᱥᱟᱶ ᱛᱮᱜᱮ 5 ᱵᱚᱪᱷᱚᱨ ᱨᱮᱭᱟᱜ ᱠᱳᱨᱥ, ᱵᱟᱪᱮᱞᱟᱨ ᱰᱤᱜᱽᱨᱤ ᱦᱚᱸ ᱟᱨ ᱢᱟᱥᱴᱟᱨ ᱰᱤᱜᱽᱨᱤ ᱢᱤᱫ ᱥᱟᱶ ᱛᱮᱜᱮ ᱠᱚ ᱮᱢᱟ ᱠᱚᱣᱟ᱾ ᱟᱪᱪᱷᱟ, ᱟᱪᱪᱷᱟ᱾ ᱱᱚᱰᱮ ᱠᱚᱞᱞᱟᱱᱤ ᱨᱮᱦᱚᱸ ᱢᱮᱱᱟᱜᱼᱟ᱾ ᱟᱨ ᱯᱟᱸᱪᱴᱤ ᱢᱮᱱᱟᱜᱼᱟ ᱡᱟᱹᱱᱤᱡ ᱠᱷᱟᱱ ᱱᱚᱣᱟ᱾ ᱟᱨᱚ NIT ᱠᱚ ᱢᱮᱱᱟᱜᱼᱟ, ᱤᱧᱡᱤᱱᱤᱭᱟᱨ ᱠᱚᱞᱮᱡᱽ, IIT ᱠᱚ ᱢᱮᱱᱟᱜᱼᱟ ᱱᱚᱣᱟ ᱠᱚᱨᱮ᱾ ᱟᱵᱟᱨ ᱵᱤᱵᱷᱤᱱᱱᱚ ᱨᱚᱠᱚᱢ ᱠᱳᱨᱥ, ᱱᱟᱣᱟ ᱱᱟᱣᱟ ᱠᱳᱨᱥ ᱦᱤᱡᱩᱜ ᱠᱟᱱᱟ᱾ ᱟᱵᱚ ᱳᱭᱮᱥᱴ ᱵᱮᱝᱜᱚᱞ ᱤᱭᱩᱱᱤᱵᱷᱟᱨᱥᱤᱴᱤ ᱨᱮᱦᱚᱸ ᱵᱚᱦᱩ ᱨᱚᱠᱚᱢ ᱠᱳᱨᱥ ᱢᱮᱱᱟᱜᱼᱟ᱾ ᱟᱨᱚ ᱠᱤᱪᱷᱩ ᱠᱳᱨᱥ ᱢᱮᱱᱟᱜᱼᱟ ᱡᱟᱦᱟᱸ ᱯᱨᱟᱭᱵᱷᱮᱴ ᱠᱚᱞᱮᱡᱽ ᱠᱚᱨᱮ ᱦᱚᱸ᱾ ᱟᱨ ᱦᱩᱭᱩᱜ ᱠᱟᱱᱟ ᱠᱤᱪᱷᱩ ᱜᱚᱵᱷᱢᱮᱱᱴ, ᱠᱤᱪᱷᱩ ᱠᱚᱢ ᱯᱚᱭᱥᱟ ᱛᱮ ᱦᱩᱭᱩᱜᱼᱟ, ᱟᱨᱚ ᱡᱟᱦᱟᱸ ᱠᱚ ᱥᱮᱞᱯᱷ ᱯᱷᱤᱱᱟᱱᱥᱤᱝ, ᱡᱟᱦᱟᱸ ᱱᱤᱡᱮ ᱴᱟᱠᱟ ᱮᱢ ᱦᱩᱭᱩᱜᱼᱟ, ᱡᱟᱦᱟᱸ ᱥᱮᱢᱤᱥᱴᱟᱨ ᱯᱷᱤ ᱠᱚ ᱱᱤᱡᱮ ᱜᱮ ᱰᱷᱮᱨ ᱜᱮ ᱞᱟᱜᱟᱜᱼᱟ ᱚᱱᱟ ᱫᱚ᱾ ᱟᱪᱪᱷᱟ, ᱟᱪᱪᱷᱟ᱾ ᱟᱨ ᱮᱢᱱᱤ ᱡᱟᱦᱟᱸ ᱢᱮᱱᱟᱜᱼᱟ, ᱚᱱᱟ ᱨᱮᱢᱟ ᱛᱚ ᱠᱚᱢ ᱧᱚᱜ ᱜᱮ ᱴᱟᱠᱟ᱾ ᱛᱚ ᱢᱚᱴᱟᱢᱩᱴᱤ ᱱᱤᱛᱚᱜ ᱠᱚ ᱪᱮᱥᱴᱟᱭᱟ ᱡᱟᱛᱮ ᱛᱤᱸᱜᱩ ᱠᱮᱴᱮᱡ ᱫᱟᱲᱮᱭᱟᱜ ᱱᱤᱡᱮ ᱦᱚᱸ᱾ ᱮᱢᱚᱱ ᱢᱤᱫᱴᱟᱝ ᱠᱳᱨᱥ ᱤᱧ ᱵᱟᱪᱷᱟᱣᱟ, ᱢᱟᱱᱮ ᱤᱧᱤᱧ ᱯᱷᱩᱞᱯᱷᱤᱞᱟ ᱚᱱᱟ ᱠᱳᱨᱥ, ᱢᱩᱪᱟᱹᱫᱟᱹᱧ, ᱟᱨ ᱚᱱᱠᱟᱱᱟᱜ ᱠᱳᱨᱥ ᱯᱟᱲᱦᱟᱣ ᱠᱟᱛᱮ ᱜᱮ᱾ ᱟᱹᱰᱤ ᱟᱹᱰᱤ ᱥᱟᱨᱦᱟᱣ᱾ ᱛᱮᱦᱮᱧ ᱱᱚᱝᱠᱟᱱ ᱫᱟᱢᱟᱱ ᱫᱤᱥ ᱦᱩᱫᱤᱥ ᱟᱵᱚᱨᱮᱱ ᱯᱟᱹᱴᱷᱩᱣᱟᱹ ᱠᱚ ᱞᱟᱹᱜᱤᱫ ᱮᱢ ᱥᱟᱵ ᱨᱟᱠᱟᱵ ᱠᱮᱫᱟ᱾ ᱟᱥᱟᱭᱮᱫᱟᱹᱧ ᱱᱚᱣᱟ ᱜᱟᱞᱢᱟᱨᱟᱣ ᱟᱠᱷᱲᱟ ᱡᱟᱦᱟᱸᱭ ᱠᱚᱠᱚ ᱧᱮᱞ ᱠᱮᱫᱟ, ᱩᱱᱠᱩ ᱫᱚ ᱟᱠᱚᱣᱟᱜ ᱦᱚᱨ ᱠᱚ ᱯᱟᱸᱡᱟ ᱧᱟᱢ ᱫᱟᱲᱮᱭᱟᱜᱼᱟ᱾ ᱟᱨ ᱱᱚᱰᱮ ᱫᱤᱥᱟᱹ ᱫᱚᱦᱚ ᱨᱮᱭᱟᱜ ᱠᱟᱛᱷᱟ ᱱᱚᱣᱟ ᱠᱟᱱᱟ, ᱯᱟᱲᱦᱟᱣ ᱠᱟᱛᱮ ᱡᱮᱞᱮᱠᱟ ᱪᱟᱹᱠᱨᱤ ᱵᱟᱹᱠᱨᱤ ᱨᱮᱭᱟᱜ ᱥᱩᱡᱳᱜᱽ ᱢᱮᱱᱟᱜᱼᱟ, ᱚᱱᱠᱟ ᱞᱮᱠᱟᱜᱮ ᱯᱟᱲᱦᱟᱣ ᱠᱟᱛᱮ ᱱᱤᱡᱮᱨᱟᱜ ᱵᱮᱠᱛᱤᱜᱚᱛᱚ ᱩᱫᱽᱫᱳᱜᱽ ᱛᱮ ᱟᱵᱟᱨ ᱵᱮᱵᱽᱥᱟ ᱵᱟᱱᱤᱡᱽᱡᱚ ᱨᱮᱭᱟᱜ ᱦᱚᱸ ᱢᱤᱫᱴᱮᱱ ᱟᱹᱰᱤ ᱢᱟᱨᱟᱝ ᱥᱠᱳᱯ ᱢᱮᱱᱟᱜ ᱟᱠᱟᱫᱟ, ᱚᱱᱠᱟ ᱞᱮᱠᱟᱱᱟᱜ ᱯᱷᱤᱞᱰ ᱢᱮᱱᱟᱜ ᱟᱠᱟᱫᱟ᱾ ᱢᱟ ᱮᱱᱠᱷᱟᱱ ᱱᱤᱡᱮ ᱦᱚᱸ ᱱᱚᱣᱟ ᱠᱳᱨᱥ ᱯᱟᱲᱦᱟᱣ ᱠᱟᱛᱮ ᱱᱤᱡᱮ ᱦᱚᱸᱢ ᱟᱹᱥᱩᱞ ᱫᱟᱲᱮᱭᱟᱜᱼᱟ᱾ ᱦᱮᱸ, ᱦᱮᱸ᱾ ᱱᱤᱡᱮ ᱛᱮᱦᱚᱸ ᱥᱚᱱᱤᱨᱵᱷᱚᱨ ᱮᱢ ᱦᱩᱭ ᱫᱟᱲᱮᱭᱟᱜᱼᱟ᱾ ᱴᱷᱤᱠ᱾ ᱢᱟ ᱮᱱᱠᱷᱟᱱ ᱴᱩᱰᱩ ᱜᱚᱢᱠᱮ ᱡᱚᱦᱟᱨ, ᱛᱮᱦᱮᱧ ᱫᱚ ᱱᱚᱰᱮ ᱜᱮᱞᱟᱝ ᱢᱩᱪᱟᱹᱫᱟ᱾ ᱦᱮᱸ, ᱡᱚᱦᱟᱨ ᱜᱮ, ᱡᱚᱦᱟᱨ᱾